ᱥᱚᱨᱮᱱ ᱤᱯᱤᱞ, ᱟᱭᱢᱟ ᱫᱩᱞᱟᱹᱞ ᱚᱯᱷᱤᱥᱤᱭᱟᱞ᱾ ᱫᱟᱫᱟ ᱚᱠᱟᱨᱮ? ᱚ, ᱦᱚᱸᱜᱼᱚ ᱱᱚᱛᱮ ᱵᱟᱹᱭᱦᱟᱹᱲ ᱥᱮᱫ ᱛᱮ ᱡᱟᱦᱟᱸ ᱨᱳᱰ ᱥᱮᱱ ᱟᱠᱟᱱ ᱛᱟᱞᱮᱭᱟ ᱱᱚᱜᱼᱚ ᱱᱚᱝᱠᱟ᱾ ᱟᱨ ᱱᱤᱛ ᱜᱷᱟᱹᱲᱤᱡ ᱜᱮ ᱱᱟᱥᱮᱱᱟᱜ ᱮ ᱥᱮᱨᱢᱟ ᱡᱟᱹᱲᱤ ᱠᱚ ᱦᱩᱭᱮᱱ ᱠᱷᱟᱱ, ᱟᱫᱚ ᱱᱚᱛᱮ ᱦᱟᱸᱜ ᱤᱧ ᱩᱰᱩᱠ ᱠᱟᱱ ᱛᱟᱵᱚᱱᱟ ᱟᱨ ᱥᱟᱶᱛᱮ ᱞᱟᱭᱤᱵᱷ ᱛᱟᱨᱟᱭᱮᱫ ᱛᱟᱵᱚᱱᱟ᱾ ᱦᱚᱸᱜᱼᱚ ᱱᱚᱝᱠᱟ ᱟᱞᱮ ᱫᱤᱥᱚᱢ ᱨᱮᱭᱟᱜ ᱵᱟᱹᱫᱽ ᱵᱟᱹᱭᱦᱟᱹᱲ ᱠᱚᱫᱚ ᱦᱚᱸᱜᱼᱚ ᱱᱚᱝᱠᱟᱱᱟ᱾ ᱱᱟᱯᱟᱭ ᱜᱮ ᱢᱮᱱᱟᱜ ᱵᱤᱱᱟ ᱪᱮ? ᱦᱮᱸ, ᱟᱹᱰᱤ ᱢᱚᱡᱽ ᱜᱮᱭᱟᱞᱮ᱾ ᱥᱟᱱᱟᱢ ᱠᱚᱜᱮᱞᱮ ᱱᱟᱯᱟᱭ ᱜᱮᱭᱟ᱾ ᱟᱨ ᱟᱯᱮ ᱜᱮ ᱪᱮᱫ ᱞᱮᱠᱟ ᱢᱮᱱᱟᱜ ᱯᱮᱭᱟ ᱦᱟᱸᱜ? ᱟᱫᱚ ᱵᱟᱠᱚ ᱦᱤᱡᱩᱜ ᱠᱟᱱᱛᱮ ᱚᱰᱤᱭᱮᱱᱥ ᱠᱚ, ᱚᱱᱟ ᱛᱮᱜᱮ ᱛᱟᱲᱟᱢ ᱤᱫᱤᱭᱮᱫᱟ, ᱚᱱᱛᱮ ᱠᱟᱹᱴᱤᱡ ᱱᱟᱥᱮᱱᱟᱜ ᱤᱧ ᱪᱟᱞᱟᱜ ᱠᱟᱱᱟ᱾ ᱟᱨ ᱱᱤᱛᱚᱜ ᱢᱟ ᱚᱠᱚᱭ ᱦᱚᱸ ᱦᱟᱸᱜ ᱚᱱᱠᱟ ᱵᱟᱹᱱᱩᱜ ᱠᱚᱣᱟ, ᱱᱚᱣᱟ ᱨᱳᱰ ᱦᱚᱸ ᱯᱩᱨᱟᱹ ᱯᱷᱟᱸᱠᱟ ᱜᱮᱭᱟ᱾ ᱟᱨ ᱱᱚᱜᱼᱚ ᱱᱚᱝᱠᱟ ᱜᱮ᱾ ᱟᱨ ᱥᱮᱨᱢᱟ ᱡᱟᱹᱲᱤ ᱢᱟ ᱦᱟᱢᱮᱥᱟ ᱜᱮ ᱦᱩᱭᱩᱜ ᱠᱟᱱ ᱜᱮᱭᱟ, ᱫᱤᱱᱟᱹᱢ ᱫᱤᱱ ᱡᱟᱹᱯᱩᱫ ᱞᱮᱠᱟ ᱠᱟᱫᱟᱭ᱾ ᱩᱫᱚᱭ ᱢᱟᱨᱟᱱᱰᱤ, ᱥᱟᱹᱜᱩᱱ ᱡᱚᱦᱟᱨ ᱫᱟᱫᱟ᱾ ᱦᱮᱸ, ᱥᱟᱹᱜᱩᱱ ᱡᱚᱦᱟᱨ᱾ ᱟᱭᱢᱟ ᱫᱤᱱ ᱛᱟᱭᱱᱚᱢ ᱩᱫᱚᱭ ᱢᱟᱨᱟᱱᱰᱤ᱾ ᱟᱨ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱢᱮᱭᱟ? ᱥᱟᱶᱛᱮ ᱯᱷᱮᱢᱮᱞᱤ ᱠᱚᱦᱚᱸ ᱪᱮᱫ ᱞᱮᱠᱟ ᱢᱮᱱᱟᱜ ᱠᱚᱣᱟ? ᱟᱹᱰᱤ ᱟᱹᱰᱤ ᱥᱟᱨᱦᱟᱣ ᱞᱟᱭᱤᱵᱷ ᱨᱮ ᱡᱚᱭᱮᱱ ᱞᱟᱹᱜᱤᱫ ᱛᱮ᱾ ᱟᱨ ᱚᱱᱠᱟ ᱥᱚᱢᱚᱭ ᱠᱚᱦᱚᱸ ᱵᱟᱝ ᱧᱟᱢᱚᱜ ᱠᱟᱱᱛᱮ ᱞᱟᱭᱤᱵᱷ ᱠᱚᱨᱮ ᱦᱚᱸ ᱵᱟᱹᱧ ᱦᱤᱡᱩᱜ ᱠᱟᱱ ᱛᱟᱵᱚᱱᱟ᱾ ᱟᱨ ᱱᱚᱛᱮ ᱪᱮᱫ ᱠᱚ ᱞᱟᱹᱭᱟ ᱠᱚ, ᱫᱤᱱᱟᱹᱢ ᱜᱮ ᱦᱟᱸᱜ ᱟᱞᱮ ᱱᱚᱛᱮ ᱢᱟᱭ ᱡᱟᱹᱯᱩᱫ ᱫᱟᱭ᱾ ᱱᱤᱛ ᱜᱷᱟᱹᱲᱤᱡ ᱜᱮ ᱱᱟᱥᱮᱱᱟᱜ ᱚᱱᱟ ᱠᱚᱨᱮ ᱫᱟᱜ ᱜᱚᱫ ᱠᱮᱫᱟᱭ᱾ ᱱᱚᱜᱼᱚ ᱱᱚᱝᱠᱟ ᱨᱳᱰ ᱠᱚᱨᱮ ᱦᱚᱸ ᱱᱟᱥᱮᱱᱟᱜ ᱵᱤᱨ ᱪᱟᱣ ᱠᱟᱱᱟ, ᱚᱱᱟ ᱠᱚᱫᱚ ᱵᱤᱨ ᱠᱟᱱᱟ ᱦᱟᱸᱜ᱾ ᱟᱨ ᱟᱞᱮ ᱟᱛᱳ ᱠᱟᱱ ᱛᱟᱞᱮᱭᱟ, ᱱᱚᱛᱮ ᱫᱚ ᱚᱱᱟ ᱚᱱᱛᱮ ᱪᱟᱞᱟᱣ ᱠᱟᱱᱟ ᱚᱱᱮ᱾ ᱟᱨ ᱱᱚᱣᱟ ᱫᱚ ᱯᱩᱨᱟᱹ ᱯᱷᱟᱸᱠᱟ ᱜᱮᱭᱟ ᱦᱟᱸᱜ, ᱯᱩᱨᱟᱹ ᱯᱷᱟᱸᱠᱟ᱾ ᱱᱚᱣᱟ ᱠᱚᱨᱮ ᱫᱚ ᱵᱟᱹᱭᱦᱟᱹᱲ ᱠᱟᱱᱟ᱾ ᱟᱨ ᱱᱤᱛ ᱜᱷᱟᱹᱲᱤᱡ ᱫᱚ ᱱᱚᱣᱟ ᱠᱚᱨᱮ ᱫᱚ ᱱᱮᱴᱣᱟᱨᱠ ᱟᱹᱰᱤ ᱱᱟᱯᱟᱭ ᱜᱮ ᱥᱟᱯᱟᱭ᱾ ᱫᱟᱫᱟ, ᱵᱟᱦᱟ ᱠᱤᱥᱠᱩ ᱫᱚ ᱟᱯᱮ ᱠᱷᱚᱱ ᱛᱤᱱᱟᱹᱜ ᱥᱟᱺᱜᱤᱧ ᱨᱮ? ᱵᱟᱦᱟ ᱠᱤᱥᱠᱩ ᱫᱚ ᱦᱩᱭᱩᱜ ᱠᱟᱱᱟ, ᱟᱞᱮ ᱢᱟ, ᱩᱱᱠᱩ ᱫᱚ ᱮᱴᱟᱜ ᱰᱤᱥᱴᱤᱠ ᱠᱟᱱᱟ ᱠᱚ, ᱵᱤᱨᱵᱷᱩᱢ ᱰᱤᱥᱴᱤᱠ, ᱟᱞᱮ ᱫᱚ ᱯᱚᱥᱪᱤᱢ ᱢᱮᱫᱽᱱᱟᱯᱩᱨ ᱰᱤᱥᱴᱤᱠ᱾ ᱥᱟᱺᱜᱤᱧ ᱜᱮᱭᱟ, 200-300 ᱠᱷᱚᱱᱟᱜ ᱦᱚᱸ ᱵᱟᱹᱲᱛᱤ, 500-600 ᱠᱤᱞᱳᱢᱤᱴᱟᱨ ᱞᱮᱠᱟ ᱦᱩᱭᱩᱜᱼᱟ᱾ ᱟᱹᱰᱤ ᱜᱮ ᱥᱟᱺᱜᱤᱧ ᱧᱚᱜ ᱜᱮᱭᱟ ᱦᱟᱸᱜ᱾ ᱟᱨ ᱟᱢᱱᱟ ᱥᱟᱢᱱᱟ ᱦᱩᱭ ᱞᱮᱱᱠᱷᱟᱱ ᱚᱸᱰᱮᱱᱟᱜ ᱵᱷᱤᱰᱤᱭᱳ ᱠᱚᱦᱚᱸᱧ ᱟᱹᱜᱩ ᱠᱮᱛᱟ ᱵᱚᱱᱟ᱾ ᱟᱹᱰᱤ ᱵᱟᱝ ᱴᱷᱤᱠ ᱜᱮ ᱩᱱᱤ ᱥᱟᱞᱟᱜ ᱦᱩᱭ ᱟᱠᱟᱱᱟ᱾ ᱟᱹᱰᱤ, ᱢᱟᱱᱮ ᱪᱮᱫ ᱤᱧ ᱞᱟᱹᱭᱟ, ᱟᱹᱰᱤ ᱢᱟᱱᱮ ᱟᱵᱚ ᱮᱠᱫᱚᱢ ᱱᱤᱦᱟᱹᱛᱤ ᱜᱮ ᱡᱩᱢᱤᱫ ᱨᱮᱭᱟᱜ ᱟᱹᱰᱤ ᱯᱨᱚᱭᱳᱡᱚᱱ ᱢᱮᱱᱟᱜ ᱛᱟᱵᱚᱱᱟ, ᱵᱟᱝᱠᱷᱟᱱ ᱫᱚ ᱱᱤᱝᱠᱟᱹ ᱢᱤᱫ ᱢᱤᱫ ᱛᱮᱠᱚ ᱥᱤᱵᱚᱲ ᱪᱟᱵᱟ ᱤᱫᱤ ᱵᱚᱱᱟ᱾ ᱩᱫᱚᱭ ᱢᱟᱨᱟᱱᱰᱤ, ᱠᱷᱚᱵᱚᱨ ᱠᱚ ᱞᱟᱹᱭ ᱢᱮ ᱫᱟᱫᱟ, ᱪᱮᱫ ᱞᱮᱠᱟ ᱢᱮᱱᱟᱜ ᱢᱮᱭᱟ? ᱟᱹᱰᱤ ᱢᱚᱡᱽ ᱜᱮᱭᱟᱞᱮ ᱩᱫᱚᱭ ᱢᱟᱨᱟᱱᱰᱤ᱾ ᱟᱨ ᱟᱯᱮ ᱠᱚᱣᱟᱜ ᱠᱷᱚᱵᱚᱨ ᱜᱮ ᱪᱮᱫ ᱞᱮᱠᱟ? ᱟᱞᱮ ᱫᱚ ᱥᱟᱱᱟᱢ ᱜᱮ ᱯᱷᱮᱢᱮᱞᱤ ᱨᱮ ᱟᱹᱰᱤ ᱢᱚᱡᱽ ᱜᱮᱭᱟᱞᱮ᱾ ᱪᱮᱫ ᱤᱧ ᱢᱮᱱᱮᱫ ᱛᱟᱦᱮᱸᱫ, ᱵᱟᱦᱟ ᱠᱤᱥᱠᱩ ᱵᱟᱨᱮᱛᱮ, ᱢᱟᱱᱮ ᱟᱵᱚ ᱱᱤᱦᱟᱹᱛᱤ ᱜᱮ ᱡᱩᱫᱤ ᱱᱚᱝᱠᱟᱱᱟᱜ ᱥᱤᱪᱩᱭᱮᱥᱚᱱ ᱨᱮ, ᱟᱵᱚ ᱵᱚᱱ ᱧᱮᱞ ᱟᱠᱟᱫ ᱜᱮᱭᱟ ᱠᱤᱪᱷᱩ ᱫᱤᱱ ᱞᱟᱦᱟᱨᱮ ᱠᱳᱞᱠᱟᱛᱟ ᱨᱮᱱᱟᱜ ᱡᱟᱦᱟᱸ ᱚᱱᱠᱟᱱᱟᱜ ᱜᱷᱚᱴᱚᱱᱟ ᱜᱮ ᱦᱩᱭ ᱞᱮᱱᱟ, ᱱᱤᱛ ᱫᱷᱟᱹᱵᱤᱡ ᱛᱮ ᱚᱱᱟ ᱦᱚᱸ ᱯᱮᱱᱰᱤᱝ ᱨᱮᱜᱮ ᱛᱟᱦᱮᱸᱭᱮᱱᱟ᱾ ᱟᱫᱚ ᱱᱚᱣᱟ ᱦᱚᱸ ᱱᱚᱸᱰᱮ ᱫᱚ ᱟᱫᱚ ᱠᱳᱱᱳ ᱯᱨᱚᱥᱟᱥᱚᱱ ᱨᱮ ᱵᱟᱝ ᱮᱢ ᱠᱟᱛᱮ ᱥᱤᱫᱷᱟᱹ ᱩᱱᱤ ᱫᱚ, ᱪᱮᱫ ᱤᱧ ᱞᱟᱹᱭᱟ, ᱮᱠᱫᱚᱢ ᱯᱩᱨᱟᱹ ᱟᱵᱚ ᱜᱮ ᱮᱠᱥᱮᱱ ᱦᱟᱛᱟᱣ ᱫᱚᱨᱠᱟᱨ ᱛᱟᱦᱮᱸ ᱠᱟᱱ ᱛᱟᱵᱚᱱᱟ᱾ ᱯᱨᱚᱥᱟᱥᱚᱱ ᱨᱮ ᱪᱟᱞᱟᱣ ᱞᱮᱱᱠᱷᱟᱱ ᱚᱱᱟ ᱠᱚᱫᱚ ᱫᱤᱱᱟᱹᱢ ᱫᱤᱱ ᱠᱚ ᱵᱤᱞᱚᱢ ᱤᱫᱤᱭᱟᱠᱚ, ᱦᱟᱱᱛᱮ ᱱᱟᱛᱮ ᱦᱮᱱᱛᱮᱱ ᱟᱹᱰᱤ ᱠᱤᱪᱷᱩ ᱤᱭᱟᱹᱜᱼᱟ᱾ ᱟᱡ ᱢᱟ ᱥᱤᱫᱷᱟᱹᱭ ᱜᱚᱡ ᱟᱠᱟᱫᱮᱭᱟ ᱮᱠᱫᱚᱢ, ᱱᱟᱵᱟᱞᱚᱠ ᱠᱩᱲᱤ ᱜᱤᱫᱽᱨᱟᱹᱭ ᱛᱟᱦᱮᱸ ᱠᱟᱱᱟ, ᱛᱟᱨᱯᱚᱨ ᱚᱞᱚᱜ ᱯᱟᱲᱦᱟᱣ ᱠᱩᱲᱤ ᱜᱤᱫᱽᱨᱟᱹᱭ ᱛᱟᱦᱮᱸ ᱠᱟᱱᱟ, ᱦᱮᱸ ᱥᱮ? ᱪᱤᱠᱟᱹᱜ ᱠᱟᱱᱟ, ᱮᱱ ᱨᱮᱦᱚᱸ ᱟᱵᱚ ᱱᱤᱦᱟᱹᱛ ᱡᱩᱢᱤᱫ ᱵᱟᱝᱠᱷᱟᱱ ᱫᱚ ᱪᱮᱫ ᱦᱚᱸ ᱵᱟᱭ ᱦᱩᱭᱩᱜ ᱛᱟᱵᱚᱱᱟᱭ᱾ ᱚᱱᱛᱮ ᱨᱤᱱ ᱟᱵᱚ ᱦᱚᱲ ᱠᱚ ᱜᱚᱲᱚ ᱵᱟᱹᱱᱩᱜ ᱠᱚᱣᱟ? ᱢᱮᱱᱟᱜ ᱠᱚᱜᱮᱭᱟ, ᱵᱟᱹᱱᱩᱜ ᱫᱚ ᱵᱟᱝ, ᱢᱮᱱᱟᱜ ᱠᱚᱜᱮᱭᱟ᱾ ᱟᱹᱰᱤ ᱨᱚᱠᱚᱢ ᱵᱷᱟᱵᱽᱛᱮ ᱥᱚᱝᱜᱚᱴᱷᱚᱱ ᱦᱚᱸᱠᱚ ᱛᱤᱸᱜᱩ ᱴᱟᱨᱦᱟᱣ ᱠᱟᱱᱟ᱾ ᱟᱨ ᱠᱤᱪᱷᱩ ᱚᱱᱟ ᱨᱮᱱᱟᱜ ᱛᱚᱫᱚᱱᱛᱚ ᱪᱟᱞᱟᱜ ᱠᱟᱱᱟ, ᱫᱮᱠᱷᱤ ᱥᱮ ᱛᱤᱱᱟᱹᱜ ᱴᱟ ᱪᱮᱫ ᱞᱮᱠᱟᱜᱼᱟ᱾ ᱟᱨ ᱱᱤᱛᱚᱜ ᱢᱟ ᱩᱱᱤ ᱫᱚ ᱥᱟᱹᱨᱤ ᱠᱟᱛᱷᱟ ᱢᱮᱱᱛᱮ ᱩᱱᱤ ᱫᱚ ᱡᱮᱦᱮᱞ ᱨᱮᱦᱚᱸ ᱛᱟᱦᱮᱸ, ᱯᱷᱟᱹᱥᱤ ᱢᱟᱹᱥᱤ ᱫᱚ ᱵᱟᱝ, ᱟᱵᱚᱱᱟᱜ ᱦᱟᱛ ᱨᱮ ᱡᱩᱫᱤ ᱠᱚ ᱮᱢ ᱠᱮᱭᱟ ᱥᱮ, ᱥᱤᱫᱷᱟᱹ ᱠᱟᱛᱷᱟ ᱛᱮ ᱟᱵᱚᱱᱟᱜ ᱦᱟᱛ ᱨᱮ ᱡᱩᱫᱤ ᱠᱚ ᱮᱢ ᱠᱮᱭᱟ ᱠᱚ, ᱟᱡ ᱢᱟ ᱯᱮ ᱴᱩᱠᱨᱟᱹ ᱞᱮᱫᱮᱭᱟ᱾ ᱟᱵᱚ ᱛᱤᱱᱟᱹᱜ ᱜᱚᱴᱟᱝ ᱡᱮᱵᱚ ᱴᱩᱠᱨᱟᱹ ᱠᱮᱭᱟ, ᱢᱟᱱᱮ ᱩᱱᱟᱹᱜ ᱵᱟᱝ ᱴᱷᱤᱠ ᱜᱮ ᱵᱩᱡᱷᱟᱹᱜ ᱠᱟᱱᱟ᱾ ᱮᱠᱫᱚᱢ ᱱᱟᱵᱟᱞᱚᱠ ᱠᱩᱲᱤ ᱜᱤᱫᱽᱨᱟᱹ ᱪᱮᱛᱟᱱ ᱨᱮ, ᱚᱱᱟ ᱦᱚᱸ ᱢᱤᱫᱴᱟᱝ ᱢᱟᱪᱮᱫ ᱦᱩᱭ ᱠᱟᱛᱮ, ᱢᱤᱫᱴᱟᱝ ᱢᱟᱥᱴᱟᱨ ᱦᱩᱭ ᱠᱟᱛᱮ, ᱥᱤᱠᱠᱷᱟ ᱡᱟᱦᱟᱸ ᱥᱤᱠᱠᱷᱟᱭ ᱫᱟᱱᱟ, ᱚᱱᱟ ᱵᱟᱫ ᱠᱟᱛᱮ ᱟᱡ ᱫᱚ ᱪᱮᱫ ᱮ ᱫᱟᱱ ᱮᱫᱟᱭ, ᱢᱟᱱᱮ ᱚᱱᱟ ᱨᱮᱱᱟᱜ ᱠᱷᱚᱵᱚᱨ ᱠᱚ ᱟᱸᱡᱚᱢ ᱤᱭᱟᱹ ᱞᱮᱠᱷᱟᱱ ᱵᱟᱝ ᱴᱷᱤᱠ ᱜᱮ ᱵᱩᱡᱷᱟᱹᱣ ᱜᱚᱫᱚᱜ ᱜᱮᱭᱟ, ᱟᱹᱰᱤ ᱟᱹᱰᱤ ᱵᱟᱝ ᱴᱷᱤᱠ ᱜᱮ ᱵᱩᱡᱷᱟᱹᱣ ᱜᱮᱭᱟ᱾ ᱟᱫᱚ ᱟᱞᱮ ᱢᱟ ᱟᱹᱰᱤ ᱥᱟᱺᱜᱤᱧ ᱨᱮᱜᱮ, ᱥᱩᱨ ᱥᱩᱯᱩᱨ ᱠᱷᱟᱱ ᱛᱟᱦᱚᱞᱮ ᱠᱤᱪᱷᱩ ᱚᱸᱰᱮᱱᱟᱜ ᱤᱭᱟᱹ ᱠᱞᱤᱯ ᱠᱚᱦᱚᱸᱧ ᱟᱹᱜᱩ ᱠᱮᱛᱟ ᱵᱚᱱᱟ ᱟᱨ ᱩᱱᱠᱩ ᱥᱟᱞᱟᱜ ᱦᱚᱸ ᱨᱚᱯᱚᱲ ᱦᱩᱭ ᱠᱚᱜᱼᱟ᱾ ᱟᱹᱰᱤ ᱜᱮ ᱫᱩᱨᱚᱛᱛᱚ ᱜᱮᱭᱟ᱾ ᱮᱴᱟᱜ ᱰᱤᱥᱴᱤᱠ ᱠᱟᱱᱟ ᱠᱚ ᱦᱟᱸᱜ ᱩᱱᱠᱩ ᱫᱚ, ᱵᱤᱨᱵᱷᱩᱢ ᱰᱤᱥᱴᱤᱠ ᱠᱟᱱᱟ ᱠᱚ, ᱟᱞᱮ ᱢᱟ ᱯᱚᱥᱪᱤᱢ ᱢᱮᱫᱽᱱᱟᱯᱩᱨ ᱰᱤᱥᱴᱤᱠ᱾ ᱟᱹᱰᱤ ᱫᱩᱨᱚᱛᱛᱚ ᱜᱮᱭᱟ᱾ ᱟᱫᱚ ᱪᱟᱣ ᱞᱮᱠᱟ ᱦᱚᱸ ᱥᱚᱢᱵᱷᱚᱵ ᱵᱟᱭ ᱦᱩᱭ ᱞᱮᱱᱟᱭ᱾ ᱟᱨ ᱠᱤᱪᱷᱩ ᱚᱱᱛᱮᱱᱟᱜ ᱠᱷᱚᱵᱚᱨ ᱠᱚᱦᱚᱸ ᱦᱟᱛᱟᱣ ᱦᱩᱭ ᱞᱮᱱᱟ᱾ ᱚᱱᱟ ᱫᱷᱟᱨᱮ ᱯᱟᱥᱮ ᱨᱮ ᱢᱤᱫᱴᱟᱝ ᱟᱵᱚ ᱤᱭᱩᱴᱩᱵᱟᱨ ᱜᱮ ᱛᱟᱦᱮᱸ ᱠᱟᱱᱟᱭ, ᱟᱵᱚᱣᱟᱜ ᱪᱮᱱᱮᱞ ᱠᱚᱨᱮ ᱦᱚᱸᱭ ᱦᱮᱡ ᱵᱟᱲᱟ ᱠᱚᱜ ᱛᱟᱦᱮᱸᱫ᱾ ᱟᱫᱚ ᱩᱱᱠᱩ ᱴᱷᱮᱱ ᱠᱷᱚᱱᱟᱜ ᱫᱚ ᱥᱩᱨ ᱜᱮᱭᱟ ᱠᱚ, ᱛᱤᱱᱟᱹᱜ ᱠᱚ ᱞᱟᱹᱭ ᱠᱮᱫᱟ ᱠᱚ, 40 ᱠᱤᱞᱳᱢᱤᱴᱟᱨ ᱞᱮᱠᱟ᱾ ᱟᱫᱚ ᱚᱱᱟ ᱢᱟ ᱥᱟᱹᱨᱤᱜᱮ ᱩᱱᱤᱭᱟᱜ ᱥᱟᱹᱥᱛᱤ ᱧᱟᱢ ᱫᱟᱲᱮᱭᱟᱜᱼᱟᱭ ᱥᱮ ᱚᱱᱟ ᱡᱮᱞ ᱨᱮᱜᱮ ᱛᱟᱦᱮᱱᱟᱭ ᱦᱟᱸᱜ, ᱚᱱᱟᱜᱮ ᱵᱟᱭ ᱤᱭᱟᱹᱜ ᱠᱟᱱᱟ᱾ ᱟᱫᱚ ᱪᱮᱫ ᱱᱤᱦᱟᱹᱛᱤ ᱟᱵᱚ ᱮᱠᱫᱚᱢ ᱪᱮᱫ ᱤᱧ ᱞᱟᱹᱭᱟ, ᱢᱟᱱᱮ ᱱᱚᱝᱠᱟ ᱱᱚᱝᱠᱟ ᱛᱮ ᱢᱤᱫ ᱢᱤᱫ ᱛᱮᱠᱚ ᱥᱤᱵᱚᱲ ᱵᱚᱱᱟ ᱠᱚ᱾ ᱱᱤᱛᱚᱜ ᱢᱟ ᱠᱟᱹᱴᱤᱡ ᱠᱟᱹᱴᱤᱡ ᱟᱵᱚᱨᱮᱱ ᱢᱟᱹᱭ ᱵᱤᱴᱤ ᱛᱟᱠᱚ ᱪᱮᱛᱟᱱ ᱨᱮᱦᱚᱸ ᱱᱚᱝᱠᱟ ᱱᱟᱦᱟᱪᱟᱨ ᱠᱚ ᱪᱟᱞᱟᱣ ᱮᱫᱟ᱾ ᱟᱨ ᱱᱚᱝᱠᱟᱱᱟᱜ ᱫᱚ ᱵᱟᱝ ᱜᱷᱚᱴᱚᱱ ᱫᱚᱨᱠᱟᱨ ᱛᱟᱦᱮᱸ ᱠᱟᱱᱟ᱾ ᱱᱚᱣᱟ ᱫᱚ ᱥᱚᱸᱜᱮ ᱮᱠᱥᱮᱱ ᱦᱟᱛᱟᱣ ᱞᱮᱠᱷᱟᱱ ᱥᱮ ᱟᱹᱰᱤ ᱜᱮ ᱱᱟᱯᱟᱭ ᱠᱚᱜᱼᱟ᱾ ᱟᱨ ᱫᱟᱫᱟ, ᱩᱱᱤ ᱫᱚ ᱦᱩᱱᱟᱹᱝ ᱡᱷᱚᱛᱚ ᱦᱚᱲ ᱥᱮᱱ ᱠᱟᱛᱮᱫ ᱦᱩᱱᱟᱹᱝ ᱫᱟᱞ ᱜᱚᱡ ᱫᱚᱨᱠᱟᱨ᱾ ᱮᱠᱫᱚᱢ ᱱᱤᱦᱟᱹᱛᱤ ᱜᱮ ᱥᱚᱸᱜᱮ ᱛᱮ, ᱥᱚᱸᱜᱮ ᱛᱮ ᱫᱚᱨᱠᱟᱨ ᱛᱟᱦᱮᱸ ᱠᱟᱱᱟ᱾ ᱱᱤᱛᱚᱜ ᱢᱟ ᱯᱨᱚᱥᱟᱥᱚᱱᱟᱜ ᱦᱟᱛ ᱨᱮ ᱪᱟᱞᱟᱣ ᱮᱱᱟᱭ, ᱟᱫᱚ ᱩᱱᱠᱩ ᱢᱟ ᱵᱟᱠᱚ ᱤᱭᱟᱹ ᱦᱚᱪᱚ ᱟᱵᱚᱱᱟ, ᱢᱟᱱᱮ ᱟᱵᱚᱱᱟᱜ ᱦᱟᱛ ᱨᱮᱢᱟ ᱮᱠᱟᱞ ᱵᱟᱠᱚ ᱮᱢᱮ ᱜᱮᱭᱟ ᱠᱚ᱾ ᱚᱸᱰᱮ ᱡᱮ ᱦᱤᱞᱳᱜ ᱡᱮᱦᱮᱛᱩ ᱥᱚᱱᱫᱮᱦᱚᱡᱚᱱᱚᱠ ᱞᱮᱠᱟ ᱚᱸᱰᱮᱱᱟᱜ ᱠᱷᱚᱵᱚᱨ ᱢᱟᱫᱽᱫᱷᱚᱢ ᱛᱮ ᱡᱟᱦᱟᱸ ᱵᱟᱲᱟᱭᱚᱜ ᱠᱟᱱᱟ, ᱥᱚᱱᱫᱮᱦᱚᱡᱚᱱᱚᱠ ᱞᱮᱠᱟ ᱠᱚ ᱵᱩᱡᱷᱟᱹᱣ ᱞᱮᱫᱮᱭᱟ, ᱤᱱ ᱨᱮᱜᱮ ᱩᱱᱤ ᱫᱚ ᱵᱮᱵᱚᱥᱛᱷᱟ ᱫᱚᱨᱠᱟᱨ ᱛᱟᱦᱮᱸ ᱠᱟᱱ ᱛᱟᱦᱮᱸᱫ᱾ ᱱᱤᱝᱠᱟᱹᱱ ᱦᱚᱲ ᱠᱚᱫᱚ ᱮᱠᱫᱚᱢ ᱜᱚᱡ ᱨᱮᱫᱚ ᱠᱳᱱᱳ ᱯᱟᱯ ᱞᱮᱠᱟ ᱫᱚ ᱤᱧ ᱫᱚ ᱵᱟᱹᱧ ᱢᱚᱱᱮᱭᱟ᱾ ᱥᱤᱫᱷᱟᱹ ᱩᱱᱠᱩ ᱫᱚ ᱪᱮᱫ ᱤᱧ ᱢᱮᱱᱟ, ᱯᱩᱨᱟᱹ ᱠᱩᱴᱟᱹᱢ ᱜᱚᱡ ᱵᱟᱝ ᱨᱮᱦᱚᱸ, ᱢᱟᱱᱮ ᱱᱩᱱᱟᱹᱜ ᱥᱟᱹᱥᱛᱤ ᱠᱟᱛᱮ ᱜᱚᱡ ᱫᱚᱨᱠᱟᱨ ᱛᱟᱦᱮᱸ ᱠᱟᱱᱟ᱾ ᱞᱟᱹᱭ ᱛᱮᱱᱟᱜ ᱠᱟᱹᱢᱤ ᱜᱮ ᱫᱮᱠᱷᱟᱣ ᱚᱸᱰᱮ ᱫᱚ ᱫᱚᱨᱠᱟᱨ ᱛᱟᱦᱮᱸ ᱠᱟᱱᱟ᱾ ᱟᱫᱚ ᱱᱤᱛᱚᱜ ᱢᱟ ᱮᱴᱟᱜ, ᱢᱟᱱᱮ ᱯᱨᱚᱥᱟᱥᱚᱱᱟᱜ ᱟᱹᱭᱤᱱ ᱦᱟᱛ ᱨᱮ ᱪᱟᱞᱟᱣ ᱠᱟᱱᱟ, ᱩᱱᱠᱩ ᱢᱟ ᱚᱱᱟ ᱫᱚ ᱵᱟᱠᱚ ᱠᱚᱨᱟᱣ ᱦᱚᱪᱚ᱾ ᱤᱱᱟᱹ ᱥᱚᱢᱚᱭ ᱨᱮᱜᱮ ᱡᱟ ᱛᱟᱦᱮᱸ ᱠᱟᱱᱟ, ᱡᱚᱠᱷᱚᱱ ᱠᱚ ᱥᱚᱱᱫᱮᱦᱚᱡᱚᱱᱚᱠ ᱞᱮᱠᱟ ᱢᱤᱫᱴᱟᱝ ᱠᱚ ᱵᱩᱡᱷᱟᱹᱣ ᱧᱟᱢ ᱞᱮᱫᱟ, ᱤᱱᱟᱹ ᱨᱮᱜᱮ ᱡᱩᱫᱤ ᱠᱚ ᱠᱟᱹᱢᱤ ᱠᱮᱭᱟ, ᱥᱚᱛ ᱥᱚᱛ ᱦᱩᱭ ᱠᱚᱜᱼᱟ᱾ ᱛᱚᱵᱮ ᱟᱱᱟ ᱠᱚ ᱵᱚᱛᱚᱨ ᱠᱚᱜᱼᱟ ᱛᱟᱭᱱᱚᱢ ᱫᱤᱱ ᱫᱟᱨᱟᱢ ᱨᱮ ᱡᱟᱦᱟᱸᱭ ᱱᱚᱝᱠᱟᱱ ᱟᱵᱚ ᱥᱟᱱᱛᱟᱲ ᱪᱮᱛᱟᱱ ᱨᱮ ᱢᱮᱫ ᱠᱚ ᱤᱭᱟᱹ ᱠᱮᱭᱟ ᱠᱚ, ᱠᱚᱭᱚᱜ ᱠᱮᱭᱟ ᱠᱚ, ᱛᱟᱦᱚᱞᱮ ᱩᱱᱠᱩ ᱢᱤᱫᱴᱟᱝ ᱵᱚᱛᱚᱨ ᱞᱟᱜᱟᱣ ᱠᱮᱠᱚᱣᱟ᱾ ᱟᱨ ᱱᱚᱣᱟ ᱢᱟ ᱱᱤᱛᱚᱜ ᱟᱫᱚ ᱡᱷᱚᱛᱚ ᱠᱚ ᱵᱟᱲᱟᱭᱟ, ᱱᱚᱣᱟ ᱫᱚ ᱫᱤᱱᱮᱨ ᱯᱚᱨ ᱫᱤᱱ ᱠᱮᱥ ᱪᱟᱹᱞᱩ ᱟᱠᱟ ᱜᱮ ᱛᱟᱦᱮᱱᱟ, ᱢᱩᱪᱟᱹᱫ ᱨᱮᱫᱚ ᱦᱟᱸᱜ ᱪᱷᱟᱲ ᱪᱷᱤᱲᱚᱜᱼᱟᱭ᱾ ᱟᱵᱚᱱᱤᱡ ᱡᱟᱦᱟᱸ ᱢᱤᱫᱴᱟᱝ ᱥᱟᱱᱛᱟᱲ ᱡᱟᱦᱟᱸᱭ ᱠᱚᱨᱟᱣ ᱞᱮᱫᱟᱭ, ᱦᱟᱱᱮ ᱛᱩᱧ ᱨᱮ ᱜᱚᱡ ᱞᱮᱫᱮᱭᱟ ᱢᱤᱫᱴᱟᱝ ᱚᱯᱷᱤᱥᱟᱨ, ᱩᱱᱤ ᱵᱚᱪᱷᱚᱢ ᱯᱟᱨᱯᱷᱮᱠᱴ ᱮ ᱠᱚᱨᱟᱣ ᱞᱮᱫᱟ᱾ 30 ᱵᱚᱪᱷᱚᱨ ᱯᱚᱨᱮ ᱩᱱᱤ ᱢᱤᱫᱴᱟᱝ ᱵᱚᱫᱞᱟᱭ ᱦᱟᱛᱟᱣ ᱞᱮᱫᱟ, ᱱᱚᱣᱟ ᱫᱚ ᱠᱤᱱᱛᱩ ᱯᱟᱨᱯᱷᱮᱠᱴ ᱮ ᱠᱚᱨᱟᱣ ᱞᱮᱫᱟᱭ᱾ ᱱᱚᱝᱠᱟ ᱜᱮ ᱱᱤᱦᱟᱹᱛᱤ ᱫᱚᱨᱠᱟᱨ ᱛᱟᱦᱮᱸ ᱠᱟᱱᱟ᱾ ᱱᱩᱭ ᱫᱚ ᱟᱹᱰᱤ ᱫᱮᱨᱤ ᱤᱫᱤᱭᱮᱱᱟᱭ ᱥᱮ, ᱟᱫᱚ ᱯᱨᱚᱥᱟᱥᱚᱱᱟᱜ ᱦᱟᱛ ᱨᱮ ᱪᱟᱞᱟᱣ ᱠᱟᱱᱟ ᱱᱤᱛᱚᱜ ᱫᱚ, ᱟᱫᱚ ᱪᱮᱠᱟ ᱛᱮᱱᱟᱜ ᱢᱟ ᱪᱮᱫ ᱦᱚᱸ ᱵᱟᱹᱱᱩᱜᱼᱟ᱾ ᱟᱫᱚ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ ᱟᱸᱡᱚᱢ ᱡᱚᱝ ᱨᱮᱦᱚᱸ᱾ ᱱᱤᱛ ᱫᱷᱟᱹᱵᱤᱡ ᱛᱮ ᱢᱤᱫᱴᱟᱝ ᱱᱤᱡᱽᱡᱚ ᱵᱤᱪᱟᱨ ᱵᱟᱵᱚ ᱮᱢ ᱫᱟᱲᱮᱭᱟᱭ ᱠᱟᱱᱟ᱾ ᱮᱠᱫᱚᱢ ᱱᱤᱥᱯᱟᱯ ᱠᱩᱲᱤ ᱜᱤᱫᱽᱨᱟᱹᱭ ᱛᱟᱦᱮᱸ ᱠᱟᱱᱟ, ᱦᱮᱸ ᱥᱮ᱾ ᱱᱤᱛᱚᱜ ᱚᱱᱟ ᱡᱟᱭᱜᱟ ᱨᱮ ᱦᱩᱭ ᱠᱟᱱᱟ, ᱟᱨᱦᱚᱸ ᱮᱴᱟᱜ ᱡᱟᱭᱜᱟ ᱨᱮ ᱦᱩᱭᱩᱜᱼᱟ᱾ ᱱᱚᱝᱠᱟ ᱠᱟᱛᱮᱫ ᱪᱮᱫ ᱤᱧ ᱢᱮᱱᱟ, ᱢᱟᱱᱮ ᱢᱤᱫ ᱢᱤᱫ ᱛᱮᱠᱚ ᱥᱤᱵᱚᱲ ᱵᱚᱱᱟ ᱠᱚ᱾ ᱱᱚᱣᱟ ᱫᱚ ᱥᱚᱸᱜᱮ ᱚᱱᱟ ᱫᱚ ᱤᱭᱟᱹ ᱛᱟᱦᱮᱸ ᱠᱟᱱᱟ, ᱥᱚᱸᱜᱮ ᱜᱮ ᱥᱚᱛ ᱠᱤ ᱵᱚᱫᱚᱞ ᱫᱚᱨᱠᱟᱨ ᱛᱟᱦᱮᱸ ᱠᱟᱱᱟ᱾ ᱤᱱᱟᱹᱜ ᱫᱷᱟᱹᱵᱤᱡ ᱠᱷᱚᱵᱚᱨ ᱠᱚᱦᱚᱸ ᱪᱷᱩᱲᱭᱟᱹᱣ ᱦᱚᱪᱚ ᱨᱮᱱᱟᱜ ᱞᱟᱹᱠᱛᱤ ᱵᱟᱝ ᱛᱟᱦᱮᱸ ᱠᱟᱱᱟ᱾ ᱥᱚᱸᱜᱮ ᱥᱚᱸᱜᱮ ᱜᱮ ᱚᱱᱟ ᱠᱚᱫᱚ ᱞᱟᱹᱠᱛᱤ ᱛᱟᱦᱮᱸ ᱠᱟᱱᱟ᱾ ᱟᱫᱚ ᱱᱤᱛᱚᱜ ᱫᱚ ᱟᱹᱰᱤ ᱨᱚᱠᱚᱢ ᱦᱟᱱᱛᱮ ᱱᱟᱛᱮ ᱵᱟᱦᱟᱱᱟᱭᱟᱠᱚ, ᱠᱳᱨᱴ ᱨᱮ ᱪᱟᱞᱟᱜᱼᱟ, ᱛᱟᱨᱯᱚᱨ ᱦᱩᱭᱩᱜ ᱠᱟᱱᱟ ᱤᱱᱵᱷᱮᱥᱴᱤᱜᱮᱥᱚᱱ ᱪᱟᱹᱞᱩᱜᱼᱟ, ᱢᱚᱭᱱᱟ ᱛᱚᱫᱚᱱᱛᱚ ᱪᱟᱹᱞᱩᱜᱼᱟ, ᱦᱟᱱᱟ ᱱᱟᱣᱟ ᱠᱟᱛᱮ ᱟᱵᱚ ᱠᱚ ᱵᱷᱩᱞᱟᱹᱣ ᱫᱚᱦᱚ ᱵᱚᱱᱟ, ᱦᱮᱸ, ᱥᱟᱹᱥᱛᱤᱭ ᱧᱟᱢᱟ᱾ ᱵᱟᱝᱟ ᱫᱚ ᱵᱟᱝ ᱠᱚ ᱞᱟᱹᱭᱟ ᱠᱚ ᱥᱟᱹᱥᱛᱤᱭ ᱧᱟᱢᱟ᱾ ᱛᱚ ᱟᱵᱚᱱᱟᱜ ᱦᱟᱛ ᱨᱮ ᱡᱩᱫᱤ ᱠᱚ ᱮᱢ ᱠᱮᱭᱟ ᱥᱮ, ᱱᱚᱣᱟ ᱤᱢᱯᱚᱨᱴᱮᱱᱴ ᱛᱟᱦᱮᱸ ᱠᱟᱱᱟ᱾ ᱟᱹᱰᱤ ᱵᱟᱝ ᱴᱷᱤᱠ ᱜᱮ ᱟᱹᱭᱠᱟᱹᱣ ᱛᱮ ᱵᱩᱡᱷᱟᱹᱜ ᱠᱟᱱᱟ᱾ ᱮᱠᱫᱚᱢ ᱦᱩᱰᱤᱧ ᱠᱩᱲᱤ ᱜᱤᱫᱽᱨᱟᱹᱭ ᱛᱟᱦᱮᱸ ᱠᱟᱱᱟ, 12-13 ᱵᱚᱪᱷᱚᱨ ᱨᱤᱱᱤᱡ ᱠᱩᱲᱤ ᱜᱤᱫᱽᱨᱟᱹᱭ ᱛᱟᱦᱮᱸ ᱠᱟᱱᱟ, ᱟᱨ ᱚᱞᱚᱜ ᱠᱩᱲᱤ ᱜᱤᱫᱽᱨᱟᱹᱭ ᱛᱟᱦᱮᱸ ᱠᱟᱱᱟ, ᱦᱩᱰᱤᱧ ᱢᱟᱪᱷᱟ᱾ ᱟᱸᱡᱚᱢ ᱡᱚᱝ ᱨᱮᱢᱟ ᱟᱹᱰᱤ, ᱟᱵᱚ ᱛᱚ ᱟᱫᱚ ᱫᱮᱠᱷᱤ ᱪᱮᱫ ᱨᱮ ᱛᱤᱸᱜᱩᱱᱟ ᱦᱟᱸᱜ᱾ ᱟᱥᱟ ᱠᱚᱨᱟ ᱡᱟᱭ ᱱᱤᱛᱚᱜ ᱯᱨᱚᱥᱟᱥᱚᱱᱟᱜ ᱦᱟᱛ ᱨᱮ ᱪᱟᱞᱟᱣ ᱠᱟᱱᱟ, ᱢᱟᱱᱮ ᱚᱸᱰᱮ ᱫᱚ ᱟᱵᱚ ᱫᱚ ᱱᱮᱭ ᱵᱤᱪᱟᱨ ᱫᱚ ᱵᱩᱡᱷᱟᱹᱣ ᱫᱟᱲᱮᱭᱟᱜ ᱠᱟᱱᱟ᱾ ᱩᱱᱤ ᱢᱟ ᱴᱟᱠᱟ ᱯᱚᱭᱥᱟ ᱦᱮᱱᱛᱮᱱ ᱠᱟᱛᱮᱫ ᱠᱚ ᱯᱟᱨᱚᱢᱮᱭᱟ ᱠᱚ ᱟᱹᱰᱤ ᱨᱚᱠᱚᱢ᱾ ᱠᱮᱥ ᱠᱟᱱᱟ, ᱢᱟᱱᱮ ᱟᱫᱚ ᱚᱸᱰᱮ ᱫᱚ ᱥᱚᱸᱜᱮ ᱜᱚᱡ ᱞᱮᱠᱷᱟᱱ ᱡᱚᱛᱚ ᱠᱷᱚᱱᱟᱜ ᱤᱢᱯᱚᱨᱴᱮᱱᱴ ᱡᱤᱱᱤᱥ ᱛᱟᱦᱮᱸ ᱠᱟᱱᱟ᱾ ᱛᱚ ᱠᱩᱞᱤ ᱜᱤᱫᱽᱨᱟᱹ ᱵᱩᱡᱷᱟᱹᱣ ᱵᱟᱠᱚ ᱵᱩᱡᱷᱟᱹᱜᱼᱟ, ᱚᱱᱟ ᱢᱟ ᱠᱟᱛᱷᱟ ᱠᱟᱱ ᱜᱮᱭᱟ᱾ ᱮᱱᱛᱮ ᱨᱮᱦᱚᱸ ᱥᱚᱪᱮᱛᱚᱱ ᱨᱮᱱᱟᱜ ᱟᱹᱰᱤ ᱜᱮ ᱞᱟᱹᱠᱛᱤ ᱢᱮᱱᱟᱜᱼᱟ᱾ ᱛᱟᱨᱯᱚᱨ ᱠᱟᱛᱷᱟ ᱦᱩᱭᱩᱜ ᱠᱟᱱᱟ, ᱟᱵᱚ ᱯᱚᱨᱤᱵᱟᱨ ᱠᱷᱚᱱᱟᱜ ᱦᱚᱸ ᱢᱟᱱᱮ ᱱᱚᱝᱠᱟ ᱵᱷᱟᱵᱽ ᱥᱮᱪᱮᱫ ᱩᱱᱠᱩ ᱢᱟᱱᱮ ᱤᱭᱟᱹ ᱫᱚᱨᱠᱟᱨ ᱠᱟᱱᱟ, ᱡᱟᱛᱮ ᱚᱱᱠᱟᱱᱟᱜ ᱟᱜᱟᱢ ᱠᱷᱚᱵᱚᱨ ᱵᱚᱱ ᱧᱟᱢ ᱫᱟᱲᱮᱭᱟᱜᱼᱟ ᱡᱮ ᱱᱩᱭ ᱫᱚ, ᱩᱱᱠᱤᱱ ᱫᱚᱠᱤᱱ ᱵᱟᱲᱟᱭ ᱛᱟᱦᱮᱸᱫ, ᱩᱱᱠᱩ ᱚᱱᱟ ᱠᱷᱚᱵᱚᱨ ᱢᱟᱫᱽᱫᱷᱚᱢ ᱛᱮ ᱡᱟᱦᱟᱸ ᱧᱮᱞᱚᱜ ᱠᱟᱱᱟ, ᱡᱟᱦᱟᱸ ᱚᱱᱟ ᱤᱭᱩᱴᱩᱵᱽ ᱠᱚᱨᱮ ᱵᱷᱤᱰᱤᱭᱳ ᱢᱟᱫᱽᱫᱷᱚᱢ ᱛᱮ ᱡᱟᱦᱟᱸ ᱠᱚ ᱮᱰᱵᱷᱟᱱᱥ ᱠᱚᱢ ᱵᱮᱥᱤ ᱫᱚᱠᱤᱱ ᱵᱩᱡᱷᱟᱹᱣ ᱞᱮᱫᱟ, ᱤᱱᱟᱹ ᱥᱚᱢᱚᱭ ᱨᱮ ᱱᱟᱥᱮᱱᱟᱜ ᱠᱤᱱ ᱥᱚᱱᱛᱚᱨ ᱞᱮᱱᱠᱷᱟᱱ ᱥᱮ ᱟᱨᱦᱚᱸ ᱱᱟᱯᱟᱭ ᱠᱚᱜᱼᱟ᱾ ᱚᱱᱟ ᱵᱤᱥᱚᱭ ᱛᱮ ᱡᱩᱫᱤ ᱠᱟᱹᱴᱤᱡ ᱱᱟᱥᱮᱱᱟᱜ ᱠᱤᱱ ᱛᱚᱫᱚᱱᱛᱚ ᱞᱮᱠᱷᱟᱱ ᱡᱮ ᱪᱮᱫ ᱠᱷᱟᱹᱛᱤᱨᱮ ᱢᱮᱱᱫᱟᱭ ᱥᱮ ᱦᱟᱱᱟ ᱱᱟᱣᱟᱭ ᱢᱮᱛᱟᱭ ᱠᱟᱱᱟᱭ᱾ ᱟᱫᱚ ᱟᱵᱚ ᱢᱟ ᱠᱟᱹᱢᱤ ᱡᱚᱝ ᱦᱚᱲ ᱠᱤᱱ ᱛᱟᱦᱮᱸ ᱠᱟᱱ ᱞᱮᱠᱟᱧ ᱧᱮᱞᱮᱫ ᱠᱤᱱ ᱛᱟᱦᱮᱸᱫ ᱚᱱᱟ ᱵᱷᱤᱰᱤᱭᱳ ᱠᱚᱨᱮ, ᱮᱱ ᱨᱮᱦᱚᱸ ᱠᱟᱹᱴᱤᱡ ᱢᱮᱫ ᱞᱩᱛᱩᱨ ᱫᱚ ᱫᱚᱨᱠᱟᱨ ᱛᱟᱦᱮᱸ ᱠᱟᱱᱟ᱾ ᱠᱩᱲᱤ ᱜᱤᱫᱽᱨᱟᱹ ᱪᱮᱫ ᱞᱮᱠᱟᱭ ᱞᱟᱹᱭᱫᱟᱭ, ᱦᱟᱱᱠᱟ ᱱᱚᱝᱠᱟᱭ ᱞᱟᱹᱭᱫᱟᱭ, ᱫᱮᱠᱷᱤ ᱚᱱᱟ ᱵᱟᱨᱮᱛᱮ ᱠᱟᱹᱴᱤᱡ ᱩᱭᱦᱟᱹᱨ ᱵᱷᱟᱹᱵᱤᱛ ᱫᱚᱨᱠᱟᱨ ᱛᱟᱦᱮᱸ ᱠᱟᱱᱟ᱾ ᱟᱹᱰᱤ ᱵᱟᱝ ᱴᱷᱤᱠ ᱫᱚ ᱵᱟᱝ ᱴᱷᱤᱠ ᱜᱮᱭᱟ ᱠᱷᱚᱵᱚᱨ ᱠᱚ ᱟᱸᱡᱚᱢ ᱡᱚᱝ ᱨᱮᱦᱚᱸ᱾ ᱛᱟᱨᱯᱚᱨ ᱦᱩᱭᱩᱜ ᱠᱟᱱᱟ, ᱩᱭᱦᱟᱹᱨ ᱞᱮᱠᱷᱟᱱ ᱜᱮ ᱟᱹᱰᱤ, ᱢᱟᱱᱮ, ᱟᱨᱦᱚᱸ ᱯᱮ ᱴᱩᱠᱨᱟᱹ, ᱯᱮ ᱯᱩᱱ ᱴᱩᱠᱨᱟᱹ ᱠᱟᱫᱮᱭᱟᱭ᱾ ᱱᱚᱣᱟ ᱢᱤᱫᱴᱟᱝ ᱤᱭᱟᱹ ᱵᱩᱡᱷᱟᱹᱜ ᱠᱟᱱᱟ, ᱢᱟᱱᱮ, ᱪᱮᱫ ᱞᱮᱠᱟᱱ ᱦᱚᱲ ᱦᱩᱭ ᱠᱟᱛᱮᱫ ᱚᱱᱠᱟ ᱠᱚ ᱠᱚᱨᱟᱣ ᱫᱟᱲᱮᱭᱟᱜᱼᱟ? ᱩᱱᱤ ᱜᱚᱡ ᱟᱠᱟᱫᱮᱭᱟᱭ, ᱟᱡ ᱠᱟᱹᱢᱤ ᱛᱮ ᱵᱮᱵᱟᱹᱲᱤᱡ ᱢᱟᱭ ᱠᱟᱹᱢᱤ ᱠᱟᱫᱟ ᱩᱱᱤ ᱪᱮᱛᱟᱱ ᱨᱮ, ᱟᱨᱦᱚᱸ ᱴᱟᱠᱨᱟ ᱴᱩᱠᱨᱟᱹ ᱠᱟᱫᱮᱭᱟᱭ, ᱟᱨᱦᱚᱸ ᱚᱱᱟ ᱪᱮᱫ, ᱴᱟᱠᱨᱟ ᱴᱩᱠᱨᱟᱹ ᱠᱟᱛᱮᱫ ᱟᱹᱰᱤ ᱫᱤᱱ ᱛᱟᱭᱱᱚᱢ, ᱢᱟᱱᱮ, ᱞᱟᱹᱭ ᱛᱮᱱᱟᱜ ᱵᱷᱟᱥᱟ ᱵᱟᱹᱱᱩᱜᱼᱟ, ᱥᱤᱫᱷᱟᱹ ᱜᱚᱡ ᱫᱚᱨᱠᱟᱨ ᱛᱟᱦᱮᱸ ᱠᱟᱱᱟ ᱤᱧᱟᱹᱜ ᱢᱮᱱ ᱞᱮᱠᱟ ᱛᱮᱫᱚ᱾ ᱩᱱᱟᱹᱜ ᱫᱤᱱ ᱥᱚᱢᱚᱭ ᱵᱟᱝ ᱛᱟᱦᱮᱸ ᱠᱟᱱᱟ, ᱮᱱ ᱨᱮᱦᱚᱸ ᱟᱫᱚ ᱯᱨᱚᱥᱟᱥᱚᱱᱟᱜ ᱦᱟᱛ ᱨᱮ ᱪᱟᱞᱟᱣ ᱞᱮᱱᱠᱷᱟᱱ ᱚᱸᱰᱮ ᱢᱟ ᱟᱵᱚᱱᱟᱜ ᱦᱟᱛ ᱨᱮ ᱵᱟᱠᱚ ᱮᱢ ᱞᱟᱹᱜᱤᱫᱚᱜᱼᱟ᱾ ᱠᱩᱲᱤ ᱠᱚ ᱪᱷᱟᱹᱯᱨᱤ ᱪᱟᱵᱟᱭ ᱠᱟᱱᱟ ᱠᱚ ᱟᱨ ᱠᱩᱲᱤ ᱠᱚ ᱟᱭᱟᱜ ᱠᱚ ᱦᱚᱸ᱾ ᱟᱭᱟᱜ ᱠᱩᱠᱢᱩ᱾ ᱦᱮᱸ, ᱚᱱᱟ ᱢᱟ ᱠᱟᱛᱷᱟ ᱠᱟᱱᱟ᱾ ᱟᱨ ᱱᱩᱠᱩ ᱢᱟ ᱵᱩᱡᱷᱟᱹᱣ ᱵᱟᱠᱚ ᱵᱩᱡᱷᱟᱹᱜ ᱠᱟᱱᱟ ᱡᱮ ᱪᱮᱫ ᱯᱚᱨᱤᱥᱛᱷᱤᱛᱤ ᱛᱟᱭᱱᱚᱢ ᱨᱮ ᱪᱟᱞᱟᱜᱼᱟ᱾ ᱱᱚᱝᱠᱟ ᱡᱚᱠᱷᱚᱱ ᱜᱷᱚᱴᱚᱱᱟ ᱦᱩᱭᱩᱜᱼᱟ, ᱡᱟᱦᱟᱸᱭ ᱵᱚᱱ ᱵᱩᱡᱽ ᱫᱟᱲᱮᱭᱟᱜ ᱠᱟᱱᱟ, ᱩᱱᱠᱩ ᱴᱷᱮᱱ ᱜᱮ ᱫᱩᱠ ᱫᱚ ᱵᱩᱡᱷᱟᱹᱜ ᱠᱟᱱᱟ᱾ ᱟᱨ ᱡᱟᱦᱟᱸᱭ ᱵᱟᱠᱚ ᱵᱩᱡᱷᱟᱹᱣ ᱮᱫᱟ ᱡᱮ ᱧᱩᱛ ᱧᱤᱫᱟᱹ ᱠᱟᱲᱟᱝ ᱠᱚᱪᱟᱝ ᱦᱟᱱᱛᱮ ᱱᱟᱛᱮ ᱯᱨᱳᱜᱨᱟᱢ ᱠᱚᱠᱚ ᱪᱟᱞᱟᱜ ᱠᱟᱱᱟ ᱠᱚ, ᱱᱚᱝᱠᱟ ᱟᱹᱰᱤᱜᱟᱱ ᱜᱷᱚᱴᱚᱱᱟ ᱠᱚᱦᱚᱸ ᱦᱩᱭ ᱤᱫᱤᱜ ᱠᱟᱱᱟ ᱥᱮ᱾ ᱟᱨ ᱦᱟᱱᱠᱩ ᱢᱟ ᱥᱩᱡᱳᱜᱽ ᱠᱚ ᱧᱟᱢ ᱜᱮᱭᱟ ᱠᱚ, ᱮᱢᱱᱤ ᱪᱷᱟᱹᱛᱤᱠ ᱢᱟ ᱟᱵᱚ ᱮᱴᱟᱜ ᱢᱮᱫ ᱛᱮᱠᱚ ᱧᱮᱞ ᱵᱚᱱᱟ ᱠᱚ, ᱡᱟᱦᱟᱸ ᱢᱮᱫ ᱛᱮᱫᱚ ᱥᱟᱨᱟ ᱜᱷᱟᱹᱲᱤ ᱟᱵᱚ ᱱᱟᱦᱟᱪᱟᱨ, ᱛᱟᱨᱯᱚᱨ ᱨᱚᱰᱚᱡ ᱠᱚᱪᱞᱚᱱ, ᱱᱚᱣᱟ ᱠᱚ ᱢᱮᱫ ᱛᱮᱜᱮ ᱠᱚ ᱧᱮᱞ ᱵᱚᱱᱟ ᱠᱚ᱾ ᱟᱨ ᱟᱵᱚᱨᱮᱱ, ᱥᱟᱹᱨᱤ ᱠᱟᱛᱷᱟ ᱢᱮᱱᱛᱮ, ᱟᱵᱚᱨᱮᱱ ᱦᱚᱸ ᱠᱟᱹᱴᱤᱡ ᱦᱚᱸ ᱵᱟᱠᱚ ᱩᱭᱦᱟᱹᱨᱟ ᱡᱮ ᱟᱵᱚ ᱱᱟᱥᱮᱱᱟᱜ ᱥᱮᱯᱴᱤ ᱫᱷᱟᱨᱟ ᱵᱚ ᱛᱟᱦᱮᱱᱟ, ᱱᱚᱝᱠᱟ ᱫᱚ ᱠᱟᱹᱴᱤᱡ ᱦᱚᱸ ᱵᱟᱠᱚ ᱩᱭᱦᱟᱹᱨᱟ᱾ ᱟᱵᱚᱨᱮᱱ ᱜᱮ ᱡᱷᱚᱛᱚ ᱠᱷᱚᱱᱟᱜ ᱟᱵᱚᱨᱮᱱ ᱜᱮ ᱫᱟᱞ ᱫᱚᱨᱠᱟᱨᱚᱜ ᱠᱟᱱᱟ ᱯᱟᱹᱭᱞᱟᱹ ᱛᱮ, ᱱᱩᱠᱩᱣᱟᱜ ᱜᱮ ᱵᱩᱡᱷᱟᱹᱣ ᱫᱚᱨᱠᱟᱨᱚᱜ ᱠᱟᱱᱟ᱾ ᱟᱨ ᱧᱩᱛ ᱧᱤᱫᱟᱹ ᱯᱨᱳᱜᱨᱟᱢ ᱠᱚ, ᱟᱹᱰᱤ ᱧᱤᱫᱟᱹ, ᱢᱤᱫ ᱧᱤᱫᱟᱹ ᱦᱟᱱᱛᱮ ᱱᱟᱛᱮ ᱟᱹᱰᱤ ᱨᱚᱠᱚᱢ ᱜᱚᱴᱟ ᱡᱟᱭᱜᱟ ᱜᱮ ᱦᱩᱭᱩᱜ ᱠᱟᱱᱟ ᱚᱱᱟ᱾ ᱟᱨ ᱱᱚᱣᱟ ᱠᱷᱚᱱᱟᱜ ᱪᱤᱠᱟᱹ ᱞᱮᱠᱟ ᱛᱮᱵᱚ ᱥᱟᱢᱴᱟᱣ ᱠᱚᱣᱟ, ᱱᱚᱣᱟ ᱜᱮ ᱟᱹᱰᱤ ᱢᱟᱨᱟᱝ ᱢᱤᱫᱴᱟᱝ ᱤᱭᱟᱹ ᱠᱟᱱᱟ᱾ ᱵᱟᱝᱠᱷᱟᱱ ᱢᱤᱫ ᱛᱟᱭᱱᱚᱢ ᱢᱤᱫ ᱱᱚᱝᱠᱟ ᱜᱮ ᱦᱟᱸᱜ ᱜᱷᱚᱴᱚᱱ ᱠᱚᱫᱚ ᱵᱚᱱ ᱧᱮᱞ ᱤᱫᱤᱭᱟᱵᱚᱱ, ᱡᱩᱫᱤ ᱵᱟᱠᱚ ᱥᱟᱢᱴᱟᱜᱼᱟ᱾ ᱟᱫᱚ ᱪᱮᱫ ᱯᱚᱨᱡᱟᱭ ᱨᱮ ᱢᱩᱪᱟᱹᱫ ᱨᱮᱵᱚ ᱪᱟᱞᱟᱜᱼᱟ ᱟᱵᱚ? ᱢᱟᱱᱮ ᱟᱵᱚ ᱱᱤᱱ ᱢᱟᱨᱟᱝ ᱢᱤᱫᱴᱟᱝ ᱫᱟᱲᱮᱭᱟᱱ ᱦᱚᱲ ᱦᱩᱭ ᱠᱟᱛᱮᱫ ᱡᱷᱚᱛᱚ ᱠᱤᱪᱷᱩ ᱟᱵᱚ ᱵᱚᱨ ᱵᱚᱛᱚᱨ, ᱟᱵᱚ ᱮᱴᱟᱜ ᱡᱟᱹᱛ ᱢᱟ ᱵᱚᱨ ᱵᱚᱛᱚᱨ ᱜᱮ ᱵᱟᱠᱚ ᱵᱚᱨ ᱵᱚᱛᱚᱨ ᱟᱵᱚᱱᱟ᱾ ᱢᱟᱱᱮ ᱱᱤᱱᱟᱹᱜ ᱞᱮᱝᱲᱚᱡ ᱠᱚ ᱧᱟᱢ ᱵᱚᱱᱟ ᱠᱚ ᱥᱮ ᱛᱟᱭᱱᱚᱢ ᱫᱟᱨᱟᱢ ᱫᱤᱱ ᱨᱮ, ᱵᱚᱛᱚᱨ ᱜᱮ ᱵᱟᱠᱚ ᱵᱚᱛᱚᱨ ᱟᱵᱚᱱᱟ᱾ ᱱᱟᱥᱮᱱᱟᱜ ᱡᱮ ᱟᱵᱚ ᱟᱹᱫᱤᱵᱟᱹᱥᱤ ᱠᱟᱱᱟ ᱵᱚᱱ, ᱡᱟᱦᱟᱸᱭ ᱜᱮ ᱯᱟᱹᱦᱤᱞ ᱫᱚ ᱡᱟᱦᱟᱸ ᱵᱟᱵᱟ ᱛᱟᱠᱚ ᱠᱚ ᱞᱟᱹᱭ ᱠᱮᱭᱟ ᱠᱚ, ᱟᱹᱫᱤᱵᱟᱹᱥᱤ ᱢᱟᱱᱮ ᱵᱤᱥᱟᱞ ᱢᱤᱫᱴᱟᱝ ᱠᱚ ᱵᱚᱛᱚᱨ ᱜᱮᱠᱚᱣᱟ ᱡᱮ ᱱᱩᱠᱩᱣᱟᱜ ᱦᱚᱲᱢᱚ ᱨᱮᱦᱚᱸ ᱦᱚᱲᱢᱚ ᱫᱟᱲᱮ ᱦᱚᱸ ᱢᱮᱱᱟᱜᱼᱟ, ᱥᱟᱶᱛᱮ ᱵᱩᱫᱽᱫᱷᱤ ᱫᱟᱲᱮ ᱦᱚᱸ ᱢᱮᱱᱟᱜᱼᱟ᱾ ᱱᱤᱛᱚᱜ ᱢᱟ ᱚᱱᱟ ᱚᱱᱠᱟ ᱞᱮᱠᱟ ᱫᱚ ᱵᱟᱠᱚ ᱧᱮᱞᱮᱫ ᱵᱚᱱᱟ ᱠᱚ᱾ ᱟᱫᱚ ᱟᱵᱚᱨᱮᱱ ᱜᱮ ᱟᱹᱰᱤᱜᱟᱱ ᱯᱟᱛᱟ ᱯᱚᱨᱚᱵᱽ ᱠᱚᱨᱮ ᱦᱟᱺᱰᱤ ᱯᱟᱹᱣᱨᱟᱹ ᱠᱚ, ᱟᱨ ᱢᱤᱫᱴᱟᱝ ᱚᱱᱮ ᱪᱷᱟᱹᱯᱨᱤ ᱢᱤᱫᱴᱟᱝ ᱧᱩᱛᱩᱢ ᱡᱮ ᱢᱤᱫᱴᱟᱝ ᱯᱷᱮᱢᱟᱥ ᱟᱠᱟᱱᱟ᱾ ᱟᱢ ᱦᱚᱸ ᱫᱟᱫᱟ ᱢᱤᱫ ᱵᱷᱤᱰᱤᱭᱳ ᱵᱮᱱᱟᱣ ᱢᱮ ᱠᱩᱲᱤ ᱦᱚᱯᱚᱱ ᱞᱟᱹᱜᱤᱫ ᱛᱮ᱾ ᱟᱪᱪᱷᱟ, ᱴᱷᱤᱠ ᱜᱮᱭᱟ ᱦᱟᱸᱜ, ᱚᱱᱠᱟᱱᱟᱜ ᱵᱷᱤᱰᱤᱭᱳ ᱢᱤᱫᱴᱟᱝ ᱤᱧᱟᱹᱜ ᱦᱚᱸ ᱩᱭᱦᱟᱹᱨ ᱫᱚ ᱢᱮᱱᱟᱜᱼᱟ ᱡᱮ ᱱᱚᱣᱟ ᱪᱮᱛᱟᱱ ᱨᱮ ᱵᱷᱤᱰᱤᱭᱳ ᱠᱚ, ᱦᱚᱲ ᱢᱟ ᱵᱟᱠᱚ ᱧᱮᱞ ᱜᱮᱭᱟ, ᱮᱱ ᱨᱮᱦᱚᱸ ᱵᱷᱤᱰᱤᱭᱳ ᱵᱮᱱᱟᱣ ᱫᱚ ᱞᱟᱹᱠᱛᱤ ᱠᱟᱱᱟ᱾ ᱠᱤᱪᱷᱩ ᱡᱩᱫᱤ ᱟᱵᱚᱱᱟᱜ ᱡᱚᱛᱚᱴᱟ, ᱟᱵᱚ ᱢᱟ ᱵᱷᱤᱰᱤᱭᱳ ᱵᱮᱱᱟᱣ ᱠᱟᱛᱮ ᱢᱟ ᱡᱩᱫᱤᱭᱳ ᱵᱟᱠᱚ ᱤᱭᱟᱹᱜᱼᱟ, ᱠᱤᱪᱷᱩ ᱩᱱᱠᱩᱣᱟᱜ ᱞᱩᱛᱩᱨ ᱨᱮᱵᱚ ᱛᱟᱠᱮᱨ ᱦᱚᱪᱚ ᱫᱟᱲᱮᱭᱟᱜᱼᱟ, ᱱᱚᱣᱟ ᱜᱮ ᱟᱹᱰᱤ ᱢᱟᱨᱟᱝ ᱤᱭᱟᱹ ᱠᱟᱱᱟ᱾ ᱟᱨ ᱱᱚᱝᱠᱟᱱᱟᱜ ᱯᱨᱚᱪᱮᱥᱴᱟ ᱫᱚ ᱢᱮᱱᱟᱜᱼᱟ ᱡᱮ ᱢᱤᱫᱴᱟᱝ ᱱᱚᱝᱠᱟᱱᱟᱜ ᱵᱷᱤᱰᱤᱭᱳ, ᱥᱚᱪᱮᱛᱚᱱ ᱢᱩᱞᱚᱠ ᱢᱤᱫᱴᱟᱝ ᱟᱵᱚᱱᱟᱜ ᱵᱷᱤᱰᱤᱭᱳ ᱛᱟᱦᱮᱸ ᱫᱚᱨᱠᱟᱨᱚᱜ ᱠᱟᱱᱟ᱾ ᱟᱨ ᱛᱟᱭᱱᱚᱢ ᱫᱟᱨᱟᱢ ᱫᱤᱱ ᱨᱮ ᱡᱩᱫᱤ ᱟᱵᱚ ᱱᱤᱛ ᱛᱮ ᱵᱟᱵᱚ ᱤᱭᱟᱹᱜᱼᱟ ᱥᱮ, ᱦᱤᱡᱩᱜ ᱠᱟᱱ ᱫᱤᱱ ᱨᱮᱢᱟ ᱪᱮᱫ ᱯᱚᱨᱡᱟᱭ ᱨᱮᱠᱚ ᱴᱮᱥᱟᱣ ᱵᱚᱱᱟ, ᱢᱟᱱᱮ ᱱᱚᱝᱠᱟᱱ ᱯᱚᱨᱡᱟᱭ ᱨᱮᱠᱚ ᱟᱹᱜᱩ ᱵᱚᱱᱟ, ᱟᱵᱚ ᱫᱚ ᱰᱟᱝᱨᱟ, ᱢᱤᱦᱩ, ᱢᱮᱨᱚᱢ ᱞᱮᱠᱟ ᱦᱚᱸ ᱵᱟᱠᱚ ᱢᱚᱱᱮᱭᱟᱵᱚᱱᱟ᱾ ᱦᱮᱸ, ᱩᱱᱠᱩ ᱫᱚ ᱟᱹᱫᱤᱵᱟᱹᱥᱤ ᱢᱟᱱᱮ ᱱᱩᱭ ᱫᱚ ᱪᱮᱫ ᱡᱳᱜᱽᱜᱚᱛᱟ ᱢᱮᱱᱟᱜ ᱛᱟᱭᱟ ᱥᱮ ᱪᱮᱫ ᱤᱭᱟᱹ ᱢᱮᱱᱟᱜ ᱛᱟᱭᱟ, ᱱᱚᱝᱠᱟ ᱠᱚ ᱩᱭᱦᱟᱹᱨ ᱵᱷᱟᱵᱽᱱᱟ ᱵᱚᱱᱟ᱾ ᱟᱫᱚ ᱦᱚᱸᱜᱼᱚ ᱱᱚᱝᱠᱟ ᱨᱚᱰᱚᱡ ᱠᱚᱪᱞᱚᱱ, ᱜᱚᱡ ᱜᱚᱯᱚᱡ ᱦᱮᱱᱛᱮᱱ ᱟᱹᱰᱤ ᱨᱚᱠᱚᱢ ᱢᱤᱫᱴᱟᱝ ᱵᱟᱲᱦᱟᱣ ᱟᱠᱟ ᱛᱟᱦᱮᱱᱟ᱾ ᱟᱵᱚ ᱮᱠᱪᱩᱭᱮᱞ ᱥᱟᱹᱨᱤ ᱠᱟᱛᱷᱟ ᱢᱮᱱᱛᱮ ᱢᱤᱫᱴᱟᱝ ᱟᱵᱚ ᱫᱚ ᱱᱤᱦᱟᱹᱛᱤ ᱜᱮ ᱡᱷᱚᱛᱚ ᱡᱟᱭᱜᱟ ᱠᱷᱚᱱᱟᱜ ᱜᱮ ᱱᱚᱝᱠᱟᱱᱟᱜ ᱡᱟᱦᱟᱸ ᱡᱟᱭᱜᱟ ᱨᱮᱜᱮ ᱱᱚᱝᱠᱟᱱᱟᱜ ᱯᱚᱨᱤᱥᱛᱷᱤᱛᱤ ᱵᱚᱱ ᱧᱮᱞᱟ, ᱠᱤᱪᱷᱩ ᱱᱤᱛᱚᱜ ᱢᱟ ᱦᱚᱲ ᱠᱚ ᱤᱭᱟᱹ ᱩᱛᱟᱹᱨ ᱟᱠᱟᱱ ᱛᱟᱵᱚᱱᱟ, ᱪᱮᱫ ᱤᱧ ᱞᱟᱹᱭᱟ, ᱢᱟᱱᱮ ᱵᱟᱹᱦᱩᱞ ᱟᱠᱟᱱᱟ ᱠᱚ ᱱᱚᱣᱟ ᱪᱷᱟᱹᱯᱨᱤ ᱧᱩᱛᱩᱢ ᱛᱮ᱾ ᱪᱷᱟᱹᱯᱨᱤ ᱢᱟᱱᱮ ᱚᱠᱚᱭ ᱜᱮ ᱪᱷᱟᱹᱯᱨᱤ ᱥᱟᱡᱟᱣ ᱫᱟᱲᱮᱭᱟᱜ ᱠᱟᱱᱟ, ᱩᱱᱤ ᱵᱤᱥᱟᱞ ᱢᱤᱫᱴᱟᱝ ᱢᱚᱦᱟᱱ ᱠᱟᱹᱢᱤᱭᱮᱫ ᱞᱮᱠᱟᱭ ᱵᱩᱡᱷᱟᱹᱜ ᱠᱟᱱᱟᱭ, ᱱᱚᱝᱠᱟ ᱢᱤᱫᱴᱟᱝ ᱠᱚ ᱛᱮᱭᱟᱨ ᱟᱠᱟᱫᱟ ᱠᱚ᱾ ᱫᱮᱠᱷᱤ, ᱤᱧᱦᱚᱸ ᱢᱤᱫᱴᱟᱝ ᱵᱷᱤᱰᱤᱭᱳ ᱫᱩᱧ ᱵᱮᱱᱟᱣ ᱛᱟᱵᱚᱱᱟ ᱱᱚᱣᱟ ᱵᱟᱨᱮᱛᱮ ᱠᱤᱪᱷᱩ᱾ ᱫᱟᱜ ᱦᱚᱸ ᱫᱟᱜ ᱦᱤᱡᱩᱜ ᱠᱟᱱᱟ, ᱦᱟᱯᱮ ᱦᱟᱸᱜ᱾ ᱤᱧ ᱫᱩᱧ ᱢᱚᱱᱮ ᱞᱮᱫᱟ ᱱᱟᱥᱮᱱᱟᱜ ᱮ ᱯᱷᱟᱸᱠᱟᱭᱟ, ᱠᱟᱹᱴᱤᱡ ᱤᱧ ᱞᱟᱭᱤᱵᱷᱟ, ᱱᱟᱥᱮ ᱱᱟᱥᱮ ᱡᱚᱨᱚᱭᱮᱫᱟᱭ ᱦᱟᱸᱜ᱾ ᱪᱟᱛᱚᱢ ᱦᱚᱸ ᱵᱟᱹᱧ ᱟᱹᱜᱩ ᱠᱟᱣᱱᱟ᱾ ᱟᱫᱚ ᱱᱚᱝᱠᱟᱱ ᱵᱷᱤᱰᱤᱭᱳ ᱢᱟ ᱵᱟᱠᱚ ᱧᱮᱞᱟ, ᱮᱱ ᱨᱮᱦᱚᱸ ᱵᱮᱱᱟᱣ ᱫᱚ ᱵᱮᱱᱟᱣ ᱠᱟᱜ ᱦᱩᱭᱩᱜᱼᱟ, ᱵᱟᱠᱚ ᱧᱮᱞ ᱞᱟᱹᱜᱤᱫᱚᱜᱼᱟ᱾ ᱱᱤᱛᱚᱜ ᱢᱟ ᱡᱚᱛᱚ ᱵᱷᱩᱞ ᱵᱷᱟᱞ ᱵᱷᱤᱰᱤᱭᱳ, ᱵᱟᱹᱲᱤᱡ ᱢᱚᱪᱟᱛᱮ ᱡᱟᱦᱟᱸᱢ ᱨᱚᱲ ᱫᱟᱲᱮᱭᱟᱜᱼᱟ, ᱱᱚᱝᱠᱟᱱ ᱵᱷᱤᱰᱤᱭᱳ ᱠᱚᱜᱮ ᱠᱚ ᱯᱷᱮᱢᱟᱥ ᱫᱟᱠᱚ᱾ ᱟᱨ ᱱᱮ ᱦᱚᱲᱟᱜ ᱵᱷᱤᱰᱤᱭᱳ ᱠᱚᱢᱟ ᱫᱚᱢᱮ ᱫᱚ ᱵᱟᱝ ᱠᱚ ᱯᱷᱮᱢᱟᱥ ᱞᱮᱠᱟ, ᱠᱟᱨᱚᱱ ᱟᱵᱚ ᱠᱚᱣᱟᱜ ᱵᱷᱤᱰᱤᱭᱳ ᱨᱮᱫᱚ ᱚᱱᱠᱟᱱ ᱵᱟᱹᱲᱤᱡ ᱵᱷᱟᱥᱟ ᱦᱚᱸ ᱨᱚᱲ ᱵᱟᱹᱱᱩᱜᱼᱟ, ᱵᱟᱹᱲᱤᱡ ᱠᱮᱨᱮᱠᱴᱟᱨ ᱦᱚᱸ ᱤᱭᱟᱹ ᱵᱟᱹᱱᱩᱜᱼᱟ, ᱚᱱᱟᱛᱮ ᱵᱟᱝ ᱵᱷᱟᱭᱨᱟᱞ ᱞᱟᱹᱜᱤᱫᱚᱜᱼᱟ, ᱟᱹᱰᱤ ᱠᱚᱥᱴᱚᱠᱚᱨ ᱜᱮᱭᱟ᱾ ᱡᱟᱦᱟᱸᱭ ᱵᱟᱹᱲᱤᱡ ᱢᱚᱪᱟᱛᱮ ᱡᱟᱦᱟᱸ ᱞᱮᱠᱟᱭ ᱨᱚᱲ ᱜᱚᱫ ᱠᱟᱜᱼᱟᱭ, ᱩᱱᱠᱩ ᱠᱚᱣᱟᱜ ᱫᱚ ᱟᱹᱰᱤ ᱛᱮᱫ ᱵᱷᱟᱭᱨᱟᱞ ᱪᱟᱞᱟᱣ ᱜᱚᱫᱚᱜᱼᱟ᱾ ᱢᱟᱱᱮ ᱱᱤᱛᱚᱜ ᱫᱩᱱᱤᱭᱟᱹ ᱡᱮ ᱪᱮᱫ ᱞᱮᱠᱟ ᱯᱚᱨᱡᱟᱞᱮ ᱪᱟᱞᱟᱜ ᱠᱟᱱᱟ, ᱩᱭᱦᱟᱹᱨ ᱛᱚ ᱟᱹᱰᱤ ᱜᱮ ᱵᱟᱝ ᱴᱷᱤᱠ ᱜᱮ ᱵᱩᱡᱷᱟᱹᱜ ᱠᱟᱱᱟ ᱩᱭᱦᱟᱹᱨ ᱠᱚᱨᱮ ᱦᱚᱸ᱾ ᱫᱟᱜ ᱦᱤᱡᱩᱜ ᱠᱟᱱ ᱛᱟᱵᱚᱱᱟ, ᱟᱯᱮ ᱥᱮᱫ ᱯᱟᱨᱚᱢᱚᱜᱼᱟ ᱥᱮ ᱵᱟᱝ? ᱟᱨ ᱚᱭᱮᱫᱟᱨ ᱢᱟ ᱦᱚᱸᱜᱼᱚ ᱱᱚᱝᱠᱟ ᱠᱟᱫᱟᱭ, ᱱᱚᱜᱼᱚ ᱱᱚᱝᱠᱟ ᱯᱩᱨᱟᱹᱴᱟ ᱜᱮ ᱫᱟᱜ ᱡᱚᱨᱚ, ᱫᱟᱜ ᱡᱚᱨᱚ ᱦᱟᱸᱜ ᱧᱮᱞᱚᱜ ᱠᱟᱱᱟ᱾ ᱟᱫᱚ ᱵᱷᱟᱹᱵᱤᱛ ᱫᱚ ᱵᱷᱟᱹᱵᱤᱛ ᱦᱩᱭ ᱞᱮᱱᱟ ᱡᱮ ᱚᱸᱰᱮ ᱪᱟᱞᱟᱣ ᱦᱩᱭᱩᱜᱼᱟ, ᱚᱱᱟ ᱰᱤᱥᱴᱤᱠ ᱪᱟᱞᱟᱣ ᱦᱩᱭᱩᱜᱼᱟ᱾ ᱟᱫᱚ ᱟᱹᱰᱤ ᱢᱟ ᱟᱹᱰᱤ ᱜᱮ ᱥᱟᱺᱜᱤᱧ ᱜᱮᱭᱟ, ᱪᱟᱣ ᱞᱮᱠᱟᱱᱟᱜ ᱥᱚᱢᱵᱷᱚᱵ ᱵᱟᱝ ᱦᱩᱭᱩᱜ ᱠᱟᱱᱟ᱾ ᱟᱨ ᱚᱱᱠᱟᱱ ᱦᱚᱲ ᱦᱚᱸ ᱵᱟᱝ ᱠᱚ ᱧᱟᱢ ᱞᱮᱱᱟ, ᱵᱟᱝᱠᱷᱟᱱ ᱤᱧᱟᱹᱜ ᱫᱚ ᱤᱪᱪᱷᱟᱹ ᱛᱟᱦᱮᱸ ᱠᱟᱱᱟ ᱡᱮ ᱚᱱᱟ ᱡᱟᱭᱜᱟ ᱥᱮᱱ ᱠᱟᱛᱮᱫ ᱠᱤᱪᱷᱩ ᱚᱱᱟ ᱟᱛᱳ ᱦᱚᱲ ᱪᱮᱫ ᱞᱮᱠᱟ ᱯᱚᱨᱤᱥᱛᱷᱤᱛᱤ ᱦᱩᱭ ᱞᱮᱱᱟ, ᱯᱷᱟᱥᱴᱮ ᱪᱮᱫ ᱞᱮᱠᱟ ᱮᱦᱚᱵ ᱠᱷᱚᱱᱟᱜ, ᱚᱱᱟ ᱯᱩᱨᱟᱹᱴᱟ ᱰᱤᱴᱮᱞᱥ ᱵᱟᱲᱟᱭ ᱡᱚᱝ ᱥᱟᱱᱟ ᱞᱤᱫᱤᱧᱟ᱾ ᱟᱫᱚ ᱵᱷᱤᱰᱤᱭᱳ ᱢᱟᱫᱽᱫᱷᱚᱢ ᱛᱮᱜᱮ ᱚᱱᱟ ᱠᱚᱫᱚ ᱧᱮᱞ ᱦᱩᱭᱩᱜ ᱠᱟᱱ ᱛᱟᱦᱮᱸᱫ ᱡᱮ ᱱᱚᱝᱠᱟ ᱯᱚᱨᱤᱥᱛᱷᱤᱛᱤ, ᱩᱱᱤᱜᱮ ᱢᱟᱥᱴᱟᱨᱮ ᱛᱟᱦᱮᱸ ᱠᱟᱱᱟ, ᱩᱱᱤᱜᱮ ᱥᱤᱠᱠᱷᱟ ᱞᱟᱦᱟ ᱠᱷᱚᱱᱟᱜ ᱠᱚᱢ ᱵᱮᱥᱤ ᱮᱸᱜᱟ ᱟᱯᱟ ᱦᱚᱸᱠᱤᱱ ᱵᱟᱲᱟᱭ ᱜᱮ ᱛᱟᱦᱮᱸᱫ, ᱟᱫᱚ ᱦᱚᱭᱛᱳ ᱵᱮᱥ ᱵᱟᱹᱠᱤᱱ ᱫᱷᱮᱭᱟᱱ ᱧᱚᱜ ᱠᱟᱫᱟ᱾ ᱢᱟᱲᱟᱝ ᱠᱷᱚᱱᱟᱜ ᱡᱩᱫᱤ ᱠᱤᱱ ᱫᱷᱮᱭᱟᱱ ᱧᱚᱜ ᱠᱮᱭᱟ, ᱯᱟᱞᱮ ᱱᱤᱱ ᱢᱟᱨᱟᱝ ᱚᱜᱷᱚᱴᱚᱱ ᱫᱚ ᱵᱟᱝ ᱦᱩᱭ ᱠᱚᱜᱼᱟ ᱩᱱᱤ ᱵᱟᱦᱟ ᱠᱤᱥᱠᱩ ᱵᱤᱴᱤᱭᱟᱜ᱾ ᱠᱷᱨᱤᱥᱴᱟᱱ ᱫᱷᱚᱨᱚᱢ ᱨᱤᱱ ᱥᱟᱱᱛᱟᱞ ᱠᱚ ᱟᱨ ᱟᱵᱚ ᱦᱚᱲ ᱠᱚ ᱨᱚᱥ ᱜᱮ ᱪᱟᱞᱟᱜ ᱠᱟᱱᱟ᱾ ᱮᱠᱫᱚᱢ ᱥᱟᱹᱨᱤ ᱠᱟᱛᱷᱟ ᱠᱟᱱᱟ᱾ ᱥᱩᱫᱷᱩ ᱟᱵᱚ ᱦᱚᱲ, ᱢᱤᱫᱴᱟᱝ ᱵᱷᱤᱰᱤᱭᱳ, ᱯᱷᱮᱥᱵᱩᱠ ᱨᱮ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱ ᱛᱟᱦᱮᱸᱫ, ᱚᱠᱟ ᱢᱤᱫᱴᱟᱝ ᱪᱚᱥᱢᱟ ᱥᱟᱹᱦᱤᱡ ᱠᱟᱱᱟᱭ, ᱪᱤᱠᱤ ᱦᱚᱸ ᱵᱟᱭ ᱠᱩᱥᱤᱭᱟᱜᱼᱟ, ᱴᱷᱤᱠ ᱜᱮᱭᱟ, ᱵᱟᱢ ᱠᱩᱥᱤᱭᱟᱜᱼᱟ, ᱚᱱᱟ ᱵᱟᱨᱮ ᱛᱮᱫᱚ ᱵᱮᱵᱟᱹᱲᱤᱡ ᱨᱚᱲ ᱠᱚᱫᱚ ᱵᱟᱝ ᱴᱷᱤᱠ ᱠᱟᱱᱟ᱾ ᱡᱟᱦᱟᱱ ᱡᱤᱱᱤᱥ ᱡᱩᱫᱤ ᱵᱟᱢ ᱠᱩᱥᱤᱭᱟᱜ ᱠᱟᱱᱟ, ᱟᱢ ᱵᱟᱢ ᱟᱯᱱᱟᱨᱟ, ᱴᱷᱤᱠ ᱜᱮᱭᱟ, ᱠᱤᱱᱛᱩ ᱚᱱᱟ ᱵᱟᱨᱮ ᱛᱮᱫᱚ ᱵᱮᱵᱟᱹᱲᱤᱡ ᱨᱚᱲ ᱠᱚᱫᱚ ᱵᱟᱝ ᱴᱷᱤᱠ ᱠᱟᱱᱟ᱾ ᱢᱤᱫᱴᱟᱝ ᱦᱚᱞᱟ ᱥᱮ ᱢᱟᱦᱱᱫᱮᱨ ᱜᱮ ᱯᱷᱮᱥᱵᱩᱠ ᱨᱤᱧ ᱧᱮᱞᱮᱫ ᱛᱟᱦᱮᱸᱫ, ᱩᱱᱤ ᱮᱛᱚ ᱵᱟᱡᱮ ᱵᱟᱡᱮ ᱢᱚᱱᱛᱚᱵᱵᱚᱭ ᱫᱚᱦᱚ ᱠᱟᱫᱟᱭ ᱡᱮ ᱱᱚᱣᱟ ᱫᱚ ᱦᱟᱝᱠᱟᱱ ᱛᱟᱯᱮᱭᱟ, ᱦᱟᱝᱠᱟᱱ ᱛᱟᱯᱮᱭᱟ, ᱱᱚᱝᱠᱟᱱ ᱛᱟᱯᱮᱭᱟ, ᱮᱸᱜᱟᱢ ᱢᱮᱸᱜᱟᱢ ᱛᱷᱮᱱ ᱛᱮᱱ ᱪᱮᱫ ᱵᱷᱟᱥᱟ ᱠᱚᱛᱮ ᱪᱚᱭ ᱨᱚᱲ ᱮᱫᱟᱭ ᱩᱱᱤ, ᱱᱚᱝᱠᱟ ᱤᱭᱟᱹ ᱠᱟᱱᱟ᱾ ᱟᱨ ᱥᱟᱹᱨᱤ ᱫᱚ ᱥᱟᱹᱨᱤ ᱠᱟᱛᱷᱟ ᱜᱮ, ᱥᱩᱫᱷᱩ ᱩᱱᱠᱩ ᱟᱨ ᱟᱵᱚᱣᱟᱜ ᱜᱮ ᱨᱟᱯᱟᱪᱟᱜ ᱪᱟᱞᱟᱜ ᱠᱟᱱᱟ, ᱮᱴᱟᱜ ᱠᱚᱫᱚ ᱵᱟᱝ᱾ ᱥᱩᱫᱷᱩ ᱟᱵᱚ, ᱚᱱᱮ ᱛᱚ ᱵᱟᱠᱚ ᱞᱟᱹᱭᱟ ᱠᱚ, ᱢᱟᱱᱮ ᱫᱤᱠᱩ ᱱᱚᱝᱠᱟ ᱵᱷᱟᱵᱽᱛᱮ ᱟᱵᱚ ᱠᱚ ᱢᱟᱭᱤᱱᱰ ᱠᱚ ᱢᱮᱱᱴᱮᱱ ᱟᱠᱟᱫ ᱛᱟᱵᱚᱱᱟ, ᱢᱟᱱᱮ ᱪᱮᱫ ᱤᱧ ᱞᱟᱹᱭᱟ, ᱦᱚᱲ ᱛᱮᱜᱮ ᱦᱚᱲ ᱢᱟᱱᱮ ᱡᱚᱢ ᱤᱭᱟᱹ ᱠᱟᱫᱮᱭᱟ, ᱟᱠᱚ ᱫᱚ ᱵᱟᱠᱚ ᱥᱩᱨᱩᱜ ᱠᱟᱱ ᱜᱮᱭᱟ ᱠᱚ᱾ ᱩᱱᱠᱩ ᱛᱮᱜᱮ ᱩᱱᱠᱩ ᱥᱟᱞᱟᱜ ᱯᱟᱹᱭᱞᱟᱹ ᱟᱵᱚ ᱵᱚ ᱡᱩᱫᱤ ᱵᱚᱱ ᱞᱟᱹᱲᱦᱟᱹᱭ ᱠᱷᱟᱱ, ᱡᱟᱦᱟᱸᱭ ᱟᱛᱮᱫ ᱜᱮ, ᱟᱵᱚᱨᱮᱱ ᱟᱛᱮᱫ ᱜᱮ ᱞᱟᱹᱲᱦᱟᱹᱭ ᱦᱩᱭᱩᱜ ᱛᱟᱵᱚᱱᱟ᱾ ᱟᱵᱚᱨᱮᱱ ᱜᱮ ᱯᱟᱹᱭᱞᱟᱹ, ᱩᱱᱠᱩ ᱜᱮ, ᱟᱠᱚ ᱢᱟ ᱫᱤᱠᱩ ᱫᱚ ᱱᱩᱱᱟᱹᱜ ᱠᱚ ᱥᱚᱭᱛᱟᱱᱟ ᱠᱚ, ᱱᱚᱝᱠᱟ ᱟᱠᱟᱫ ᱵᱚᱱᱟ ᱠᱚ᱾ ᱟᱨ ᱨᱳᱥᱴᱤᱝ ᱠᱚᱢᱟ ᱤᱱᱠᱩ ᱜᱮ, ᱚᱱᱮᱧ ᱢᱮᱱ ᱠᱮᱫ ᱞᱮᱠᱟ, ᱟᱵᱚ ᱟᱵᱚ ᱜᱮ, ᱮᱴᱟᱜ ᱠᱚᱫᱚ ᱵᱟᱝ ᱠᱟᱱᱟ ᱠᱚ, ᱮᱴᱟᱜ ᱡᱟᱹᱛ ᱟᱛᱮᱫ ᱫᱚ ᱵᱟᱭ ᱦᱩᱭᱩᱜ ᱠᱟᱱᱟ᱾ ᱢᱟᱱᱮ ᱱᱟᱥᱮᱱᱟᱜ ᱦᱚᱲ ᱦᱚᱸ ᱵᱟᱝᱠᱚ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱦᱩᱭᱩᱜ ᱠᱟᱱᱟ᱾ ᱟᱪᱪᱷᱟ, ᱤᱧ ᱠᱟᱛᱷᱟ ᱨᱮᱱᱟᱜ ᱤᱧ ᱥᱟᱵ ᱠᱮᱫᱟ, ᱟᱢ ᱱᱚᱣᱟ ᱵᱟᱢ ᱠᱩᱥᱤᱭᱟᱜᱼᱟ, ᱴᱷᱤᱠ ᱜᱮᱭᱟ, ᱟᱨ ᱚᱱᱟ ᱵᱟᱨᱮ ᱛᱮᱦᱚᱸ ᱟᱞᱚ ᱥᱮᱫ ᱮᱢ ᱢᱚᱱᱛᱚᱵᱵᱚᱭᱟ᱾ ᱤᱧᱤᱧ ᱠᱩᱥᱤ ᱦᱚᱪᱚᱣᱟᱹᱧ ᱢᱮ, ᱦᱟᱹᱱᱤ ᱠᱩᱥᱤ ᱠᱟᱣᱫᱟᱭ, ᱩᱱᱤ ᱪᱟᱣ ᱦᱚᱪᱚᱣᱟᱭ ᱢᱮ, ᱚᱱᱟ ᱵᱟᱨᱮ ᱛᱮᱫᱚ ᱩᱞᱴᱟᱹ ᱯᱟᱞᱴᱟ ᱫᱚ ᱟᱞᱚᱢ ᱞᱟᱹᱭᱟ᱾ ᱢᱤᱫᱴᱟᱝ ᱵᱟᱝᱞᱟᱫᱮᱥ ᱨᱤᱱᱤᱡ ᱜᱮ ᱠᱟᱱᱟᱭ ᱯᱟᱞᱮ, ᱢᱤᱫᱴᱟᱝ ᱵᱷᱤᱰᱤᱭᱳ ᱯᱷᱮᱥᱵᱩᱠ ᱨᱮ ᱜᱷᱟᱱᱮ ᱜᱮ ᱩᱱᱤ ᱵᱟᱨᱮᱛᱮ ᱟᱹᱰᱤ ᱵᱮᱵᱟᱹᱲᱤᱡ ᱠᱚ ᱠᱚᱢᱮᱱᱟᱭ ᱠᱟᱱᱟ, ᱮᱱ ᱨᱮᱦᱚᱸ ᱩᱱᱤᱭᱟᱜ ᱠᱳᱱᱳ ᱤᱭᱟᱹ ᱜᱮ ᱵᱟᱹᱱᱩᱜ ᱛᱟᱭᱟ, ᱟᱵᱚ ᱦᱚᱲ ᱜᱮ ᱠᱟᱱᱟᱭ᱾ ᱯᱷᱮᱥᱵᱩᱠ ᱨᱮᱜᱮᱧ ᱧᱮᱞᱮᱫ ᱛᱟᱦᱮᱸᱫ, ᱦᱚᱞᱟ ᱜᱮᱧ ᱧᱮᱞᱮᱫ ᱛᱟᱦᱮᱸᱫ, ᱢᱟᱱᱮ ᱪᱤᱠᱤ ᱵᱟᱨᱮᱛᱮ, ᱚᱞ ᱪᱤᱠᱤ ᱵᱟᱨᱮᱛᱮ ᱟᱹᱰᱤ ᱠᱤᱪᱷᱩ ᱵᱮᱵᱟᱹᱲᱤᱡ ᱮ ᱢᱚᱱᱛᱚᱵᱵᱚ ᱠᱟᱫᱟᱭ, ᱟᱹᱰᱤ ᱵᱟᱝ ᱴᱷᱤᱠ ᱵᱟᱝ ᱴᱷᱤᱠ ᱠᱟᱛᱷᱟ ᱠᱚᱦᱚᱸᱭ ᱞᱟᱹᱭ ᱠᱟᱫᱟᱭ ᱚᱱᱟ ᱵᱟᱨᱮᱛᱮ᱾ ᱟᱫᱚ ᱡᱩᱫᱤ ᱵᱟᱢ ᱠᱩᱥᱤᱭᱟᱜ ᱠᱟᱱᱟ, ᱴᱷᱤᱠ ᱜᱮᱭᱟ, ᱟᱢ ᱫᱚ ᱡᱳᱨ ᱡᱟᱵᱚᱥᱛᱤ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱫᱚ ᱩᱱᱤ ᱡᱮ ᱠᱟᱛᱷᱟ ᱠᱚᱭ ᱢᱮᱱ ᱠᱟᱫᱟ ᱚᱱᱟᱨᱮ, ᱟᱸᱡᱚᱢ ᱡᱚᱝ ᱞᱮᱠᱷᱟᱱ ᱡᱟᱦᱟᱸᱭ ᱦᱚᱲ ᱜᱮ ᱩᱱᱤ ᱫᱚ ᱵᱮᱥ ᱫᱚ ᱵᱟᱭ ᱢᱮᱛᱟᱭ ᱜᱮᱭᱟ, ᱵᱟᱹᱲᱤᱡ ᱜᱮ ᱢᱮᱛᱟᱭᱟ᱾ ᱦᱮᱴ, ᱱᱤᱭᱟᱹ ᱫᱚ ᱵᱟᱝ, ᱟᱢ ᱴᱷᱤᱠ ᱜᱮᱭᱟ, ᱟᱢ ᱵᱟᱢ ᱠᱩᱥᱤᱭᱟᱜ ᱠᱟᱱᱟᱢ, ᱥᱟᱦᱟ ᱠᱟᱱᱟ, ᱥᱟᱦᱟ ᱥᱟᱺᱜᱤᱧ ᱠᱟᱱᱟ, ᱴᱷᱤᱠ ᱜᱮᱭᱟ, ᱪᱚᱞᱚ, ᱠᱤᱱᱛᱩ ᱚᱱᱟ ᱵᱟᱨᱮ ᱛᱮᱫᱚ ᱟᱞᱚ ᱥᱮ ᱩᱞᱴᱟᱹ ᱯᱟᱞᱴᱟ ᱡᱤᱱᱤᱥ ᱫᱚ ᱟᱞᱚᱢ ᱢᱮᱱᱟ᱾ ᱱᱚᱝᱠᱟ ᱜᱮ᱾ ᱟᱨ ᱱᱤᱛᱚᱜ ᱚᱱᱮᱢ ᱞᱟᱹᱭ ᱠᱮᱫ, ᱦᱚᱸᱜᱼᱚ ᱱᱟᱢ ᱚᱞ ᱠᱮᱫ ᱞᱮᱠᱟ, ᱠᱷᱨᱤᱥᱴᱟᱱ ᱫᱷᱚᱨᱚᱢ ᱨᱤᱱ ᱟᱨ ᱥᱟᱱᱛᱟᱲ ᱫᱷᱚᱨᱚᱢ ᱨᱮᱱ ᱦᱚᱲ, ᱱᱤᱠᱩ ᱜᱮᱠᱚ ᱨᱟᱯᱟᱪᱟᱜ ᱠᱟᱱᱟ, ᱱᱤᱠᱩ ᱜᱮ᱾ ᱟᱫᱚ ᱨᱟᱯᱟᱪᱟᱜ ᱨᱮᱭᱟᱜ ᱫᱚ ᱪᱮᱫᱟᱜ ᱯᱮ ᱨᱟᱯᱟᱪᱟᱜᱟ? ᱱᱚᱣᱟ ᱜᱮ ᱢᱟᱨᱟᱝ ᱠᱟᱛᱷᱟ ᱠᱟᱱᱟ᱾ ᱟᱹᱰᱤ ᱵᱮᱵᱟᱹᱲᱤᱡ, ᱢᱟᱱᱮ ᱫᱤᱥᱚᱢ ᱨᱮᱱᱟᱜ ᱯᱚᱨᱤᱥᱛᱷᱤᱛᱤ ᱦᱟᱯᱮᱱ ᱫᱤᱱ ᱨᱮ 2025 ᱪᱟᱞᱟᱜ ᱠᱟᱱᱟ, 30, 35, 40 ᱵᱚᱪᱷᱚᱨ ᱛᱮ ᱪᱮᱫ, ᱡᱷᱚᱛᱚ ᱠᱷᱚᱱᱟᱜ ᱟᱵᱚ ᱫᱚ ᱰᱮᱸᱰᱮ ᱜᱮᱵᱚ ᱛᱟᱦᱮᱱᱟ, ᱢᱟᱱᱮ ᱥᱤᱠᱷᱱᱟᱹᱛ ᱨᱮᱭᱟᱜ ᱢᱟ ᱩᱭᱦᱟᱹᱨ ᱵᱷᱟᱹᱵᱤᱛ ᱢᱟ ᱵᱟᱹᱱᱩᱜ ᱞᱮᱠᱟᱜᱮ᱾ ᱟᱨ ᱱᱤᱛᱚᱜ ᱡᱮ ᱦᱟᱨ ᱛᱮ ᱯᱨᱳᱜᱨᱟᱢ ᱠᱚ ᱪᱟᱞᱟᱜ ᱠᱟᱱᱟ, ᱛᱟᱨᱯᱚᱨ ᱚᱱᱮ ᱪᱷᱟᱹᱯᱨᱤ ᱜᱤᱨᱤ ᱨᱮᱱᱟᱜ ᱢᱤᱫᱴᱟᱝ ᱡᱮ ᱯᱷᱮᱢᱟᱥ ᱪᱟᱞᱟᱜ ᱠᱟᱱᱟ, ᱟᱨ ᱩᱱᱤ ᱫᱚ ᱯᱟᱹᱦᱤᱞ ᱫᱚ ᱪᱤᱞᱤ ᱛᱟᱦᱮᱸ ᱠᱟᱱᱟᱭ, ᱥᱟᱱᱛᱟᱞ ᱪᱮ ᱠᱷᱨᱤᱥᱴᱟᱱ? ᱠᱷᱨᱤᱥᱴᱟᱱ ᱨᱮᱭᱟᱜ ᱜᱮ ᱵᱮᱥᱤ ᱠᱷᱨᱤᱥᱴᱟᱱ ᱵᱷᱤᱰᱤᱭᱳ ᱠᱚᱜᱮ ᱵᱟᱹᱲᱛᱤ ᱮᱢ ᱮᱫᱟᱭ᱾ ᱟᱨ ᱯᱟᱹᱦᱤᱞ ᱫᱚ ᱯᱟᱞᱮ ᱠᱷᱨᱤᱥᱴᱟᱱ ᱥᱮ ᱪᱤᱠᱟ, ᱟᱫᱚ ᱩᱱᱤ ᱵᱟᱨᱮ ᱛᱮᱫᱚ ᱵᱟᱝ ᱧᱮᱞ ᱞᱮᱫ ᱛᱟᱭᱟ ᱯᱩᱨᱟᱹ ᱰᱤᱴᱮᱞᱥ ᱫᱚ᱾ ᱚᱱᱟ ᱠᱚ ᱵᱷᱤᱰᱤᱭᱳ ᱠᱚᱜᱮ ᱰᱟᱞᱟᱣ ᱠᱟᱫᱟᱭ᱾ ᱟᱨ ᱟᱵᱚ ᱥᱟᱱᱛᱟᱲ ᱵᱟᱨᱮ ᱛᱮᱜᱮ ᱩᱞᱴᱟᱹ ᱯᱟᱞᱴᱟ ᱡᱤᱱᱤᱥ ᱠᱚᱭ ᱢᱮᱱ ᱠᱟᱫᱟᱭ, ᱟᱨ ᱚᱞᱪᱤᱠᱤ ᱵᱟᱨᱮ ᱛᱮᱦᱚᱸ ᱟᱹᱰᱤ ᱩᱞᱴᱟᱹ ᱯᱟᱞᱴᱟ ᱡᱤᱱᱤᱥ ᱠᱚᱜᱮ ᱢᱮᱱ ᱠᱟᱫᱟᱭ᱾ ᱢᱤᱫᱴᱟᱝ ᱵᱷᱤᱰᱤᱭᱳ ᱨᱤᱧ ᱧᱮᱞᱮᱫ ᱛᱟᱭ ᱛᱟᱦᱮᱸᱫ, ᱟᱫᱚ ᱩᱱᱤ ᱫᱚ ᱟᱹᱰᱤ ᱜᱟᱱ ᱦᱚᱲ ᱛᱮᱦᱚᱸ ᱠᱚ ᱚᱱᱠᱟ ᱠᱚ ᱠᱚᱢᱮᱱᱴ ᱠᱟᱣᱫᱮᱭᱟ ᱠᱚ᱾ ᱟᱪᱪᱷᱟ, ᱵᱟᱢ ᱠᱩᱥᱤᱭᱟᱜ ᱠᱟᱱᱟ, ᱴᱷᱤᱠ ᱜᱮᱭᱟ, ᱪᱚᱞᱚ, ᱟᱢ ᱚᱫᱷᱤᱠᱟᱨ ᱫᱚ ᱵᱟᱹᱱᱩᱜ ᱛᱟᱢᱟ ᱡᱮ ᱢᱤᱫᱴᱟᱝ ᱦᱚᱲ ᱩᱞᱴᱟᱹ ᱯᱟᱞᱴᱟᱢ ᱢᱮᱛᱟᱭᱟ, ᱡᱮ ᱢᱤᱫᱴᱟᱝ ᱵᱷᱟᱥᱟ, ᱚᱱᱟ ᱦᱚᱸ ᱩᱞᱴᱟᱹ ᱯᱟᱞᱴᱟᱢ ᱢᱮᱛᱟᱜᱼᱟ᱾ ᱟᱹᱰᱤ ᱵᱟᱝ ᱴᱷᱤᱠ ᱜᱮ ᱤᱭᱟᱹ ᱠᱟᱫᱟ᱾ ᱯᱷᱮᱥᱵᱩᱠ ᱧᱮᱞ ᱠᱷᱟᱱ ᱪᱮᱫ ᱧᱩᱛᱩᱢ ᱛᱟᱭ ᱦᱟᱯᱮ ᱦᱟᱸᱜ ᱫᱤᱥᱟᱹ ᱵᱟᱝ ᱦᱮᱡ ᱟᱹᱧ ᱠᱟᱱᱟ᱾ ᱥᱠᱨᱤᱱᱥᱚᱴ ᱠᱟᱛᱮ ᱫᱚᱧ ᱫᱚᱦᱚ ᱟᱠᱟᱫ ᱛᱟᱭᱟ, ᱧᱮᱞ ᱫᱚᱧ ᱧᱮᱞᱮᱫ ᱛᱟᱭ ᱛᱟᱦᱮᱸᱫ ᱦᱚᱞᱟ᱾ ᱟᱫᱚ ᱮᱴᱟᱜ ᱠᱚᱫᱚ ᱢᱟᱱᱮ ᱵᱟᱹᱧ ᱞᱟᱹᱭ ᱠᱮᱫ ᱞᱮᱠᱟ, ᱮᱴᱟᱜ ᱠᱚᱢᱟ ᱵᱟᱠᱚ ᱛᱟᱦᱮᱱᱟ᱾ ᱮᱴᱟᱜ ᱡᱟᱹᱛ ᱡᱮ ᱱᱚᱝᱠᱟ ᱵᱷᱟᱵᱽᱛᱮ ᱢᱟᱭᱤᱱᱰ ᱠᱚ ᱢᱟᱱᱮ ᱠᱚ ᱣᱟᱥ ᱟᱠᱟᱫ ᱛᱟᱠᱚᱣᱟ, ᱟᱵᱚ ᱥᱟᱱᱛᱟᱲ ᱠᱚᱜᱮ, ᱥᱟᱱᱛᱟᱲ ᱛᱮ ᱥᱟᱱᱛᱟᱲ ᱯᱟᱹᱭᱞᱟᱹᱭ ᱛᱟᱯᱟᱢ ᱦᱚᱪᱚᱭᱮᱭᱟ᱾ ᱟᱹᱰᱤ ᱥᱟᱺᱜᱤᱧ ᱨᱮᱠᱚ ᱛᱟᱦᱮᱱᱟᱠᱚ᱾ ᱜᱩᱡᱩᱜ ᱠᱷᱟᱱᱮ ᱥᱟᱱᱛᱟᱲ ᱜᱮ ᱜᱩᱡᱩᱜᱼᱟ, ᱮᱴᱟᱜ ᱡᱟᱹᱛ ᱫᱚ ᱵᱟᱭ ᱜᱩᱡᱩᱜᱼᱟ᱾ ᱪᱟᱦᱮ ᱫᱷᱚᱨᱚᱢ ᱵᱚᱞᱚ, ᱪᱟᱦᱮ ᱡᱮ ᱠᱳᱱᱳ ᱡᱤᱱᱤᱥ ᱨᱮᱭᱟᱜ ᱜᱮ, ᱥᱟᱱᱛᱟᱲ ᱛᱮ ᱥᱟᱱᱛᱟᱲ ᱜᱮᱠᱚ ᱛᱮᱭᱟᱨ ᱟᱠᱟᱫ ᱠᱚᱣᱟ᱾ ᱢᱟᱱᱮ ᱤᱝᱨᱮᱡᱽ ᱠᱚ ᱛᱟᱦᱮᱸ ᱠᱟᱱᱟ, ᱴᱷᱤᱠ ᱜᱮᱭᱟ, ᱩᱱᱠᱩ ᱫᱚ ᱢᱤᱫᱴᱟᱝ ᱜᱮ ᱱᱚᱡᱚᱨ ᱛᱟᱦᱮᱸ ᱠᱟᱱ ᱛᱟᱠᱚᱣᱟ, ᱦᱟᱥᱟ ᱡᱚᱢᱤ ᱡᱟᱭᱜᱟ ᱞᱤᱭᱮ᱾ ᱱᱤᱛᱚᱜ ᱢᱟ ᱮᱴᱟᱜ ᱱᱚᱡᱚᱨ ᱟᱠᱟᱱᱟ᱾ ᱟᱵᱚᱨᱮᱱ ᱜᱮ ᱫᱟᱫᱟ, ᱦᱮᱸ, ᱦᱮᱸ, ᱟᱵᱚᱨᱮᱱ ᱜᱮ ᱱᱤᱛᱚᱜ ᱡᱟᱦᱟᱸᱭ ᱥᱟᱝᱜᱮ ᱡᱩᱫᱤ ᱞᱟᱹᱲᱦᱟᱹᱭ ᱞᱟᱹᱜᱤᱫᱚᱜ ᱠᱷᱟᱱ, ᱡᱮ ᱠᱳᱱᱳ ᱵᱟᱨᱮ ᱛᱮᱜᱮ ᱡᱩᱫᱤᱢ ᱢᱤᱫᱴᱟᱝ ᱛᱚᱨᱠᱚ ᱵᱤᱛᱚᱨᱠ ᱦᱚᱸ ᱪᱟᱞᱟᱜ ᱠᱷᱟᱱ ᱫᱚ ᱥᱮᱭ ᱥᱟᱱᱛᱟᱲ ᱵᱟᱨᱮ ᱛᱮᱜᱮ, ᱥᱟᱱᱛᱟᱲ ᱜᱮ ᱠᱟᱱᱟᱭ ᱩᱱᱤ ᱫᱚ᱾ ᱡᱟᱦᱟᱱᱟᱜ ᱜᱮ, ᱡᱟᱦᱟᱸᱭ ᱜᱮ ᱦᱩᱭᱩᱜ, ᱡᱟᱦᱟᱱ ᱤᱫᱤ ᱠᱟᱛᱮ ᱜᱮ ᱠᱟᱛᱷᱟ ᱨᱟᱯᱟᱪᱟᱜ ᱦᱩᱭᱩᱜᱼᱟ ᱥᱮ ᱢᱤᱫᱴᱟᱝ ᱛᱚᱨᱠᱚ ᱵᱤᱛᱚᱨᱠᱚ ᱥᱮ ᱰᱤᱵᱮᱴ ᱨᱮᱢ ᱛᱟᱦᱮᱱᱟ, ᱥᱟᱱᱛᱟᱲ ᱟᱛᱮᱫ ᱜᱮ ᱛᱟᱦᱮᱱᱟ᱾ ᱱᱚᱣᱟ ᱪᱮᱫ ᱞᱮᱠᱟ ᱪᱚ, ᱱᱚᱣᱟ ᱴᱤᱠᱟ ᱚᱱᱟ ᱴᱩᱠᱩᱱ ᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱹᱰᱤ ᱢᱩᱥᱠᱤᱞ ᱫᱚ ᱢᱩᱥᱠᱤᱞ ᱜᱮᱭᱟ᱾ ᱟᱫᱚ ᱦᱮᱸ ᱪᱚᱝ, ᱦᱟᱯᱮᱱ ᱫᱤᱱ ᱨᱮ ᱪᱮᱫ ᱞᱮᱠᱟ ᱯᱚᱨᱤᱥᱛᱷᱤᱛᱤ ᱨᱮ ᱢᱩᱪᱟᱹᱫ ᱨᱮᱵᱚ ᱦᱩᱭᱩᱜᱼᱟ᱾ ᱟᱫᱚ ᱩᱭᱦᱟᱹᱨ ᱵᱷᱟᱵᱽᱱᱟ ᱪᱮᱛᱟᱱ ᱨᱮᱦᱚᱸ ᱢᱤᱫᱴᱟᱝ ᱟᱹᱰᱤ ᱢᱟᱨᱟᱝ, ᱡᱤᱭᱚᱱ ᱰᱟᱦᱟᱨ ᱨᱮᱦᱚᱸ ᱢᱤᱫᱴᱟᱝ ᱟᱹᱰᱤ ᱢᱟᱨᱟᱝ ᱯᱚᱨᱤᱵᱚᱨᱛᱚᱱᱮ ᱟᱹᱜᱩᱭᱟᱭ ᱥᱮ ᱟᱹᱨᱩ ᱯᱷᱮᱨᱟᱣ ᱟᱹᱜᱩᱭᱟᱭ᱾ ᱩᱭᱦᱟᱹᱨ ᱦᱚᱸ ᱚᱱᱠᱟ ᱴᱷᱤᱠ ᱛᱟᱦᱮᱸ ᱫᱚᱨᱠᱟᱨᱚᱜ ᱠᱟᱱᱟ᱾ ᱛᱟᱨᱯᱚᱨ ᱱᱤᱛᱚᱜ ᱦᱟᱨ ᱛᱮᱫᱚ ᱡᱮ ᱦᱟᱨ ᱛᱮ ᱪᱷᱟᱹᱛᱤᱠ ᱡᱟᱹᱛ ᱠᱚ, ᱮᱴᱟᱜ ᱡᱟᱹᱛ ᱠᱚ ᱡᱮ ᱦᱟᱨ ᱛᱮᱠᱚ ᱥᱤᱠᱷᱱᱟᱹᱛ ᱞᱟᱦᱟ ᱤᱫᱤᱜ ᱠᱟᱱᱟ ᱠᱚ, ᱟᱵᱚᱨᱮᱱ ᱢᱟ ᱚᱱᱟ ᱨᱮᱱᱟᱜ ᱢᱟᱱᱮ ᱪᱮᱫ ᱤᱧ ᱞᱟᱹᱭᱟ, 95% ᱜᱮᱵᱚ ᱛᱟᱭᱱᱚᱢᱚᱜ ᱠᱟᱱᱟ᱾ ᱢᱟᱱᱮ ᱛᱟᱭᱱᱚᱢ ᱥᱮᱫ ᱜᱮ ᱟᱵᱚᱱᱟᱜ ᱠᱚᱴᱷᱤᱱ ᱡᱳᱨ, ᱵᱟᱵᱚ ᱥᱤᱠᱷᱱᱟᱹᱛᱚᱜᱼᱟ, ᱪᱤᱠᱟᱹ ᱞᱮᱠᱟᱛᱮ ᱵᱷᱩᱞᱵᱷᱟᱞ ᱠᱟᱹᱢᱤᱜᱼᱟ, ᱱᱚᱝᱠᱟᱱᱟᱜ ᱜᱮ ᱵᱮᱥᱤ ᱩᱭᱦᱟᱹᱨᱚᱜ ᱠᱟᱱᱟ᱾ ᱟᱨ ᱮᱴᱟᱜ ᱡᱟᱹᱛ ᱠᱚᱫᱚ ᱪᱤᱠᱟᱹ ᱞᱮᱠᱟᱛᱮ ᱥᱤᱠᱷᱱᱟᱹᱛ ᱦᱟᱛᱟᱣ ᱠᱟᱛᱮ ᱞᱟᱦᱟ ᱥᱮᱫ ᱞᱟᱦᱟ ᱤᱫᱤ ᱦᱩᱭᱩᱜᱼᱟ, ᱱᱚᱣᱟ ᱠᱚ ᱚᱡᱮᱭᱮᱫᱟ᱾ ᱢᱤᱫᱴᱟᱝ ᱠᱷᱚᱱ ᱚᱰᱚᱠᱚᱜ ᱠᱟᱱᱟ ᱠᱚ᱾ ᱦᱮᱸ, ᱢᱤᱫ ᱛᱟᱭᱱᱚᱢ ᱢᱤᱫ ᱠᱚ ᱚᱰᱚᱠ ᱠᱟᱠᱟ ᱜᱮᱠᱚ ᱛᱟᱦᱮᱱ ᱠᱟᱱᱟ᱾ ᱯᱨᱚᱛᱛᱮᱠ ᱵᱟᱨ ᱨᱮᱜᱮ ᱢᱤᱫ ᱛᱟᱭᱱᱚᱢ ᱢᱤᱫ, ᱦᱟᱢᱮᱥᱟ ᱠᱚ ᱡᱮᱭᱟᱱ ᱠᱚ ᱛᱟᱦᱮᱱ ᱠᱟᱱᱟ᱾ ᱢᱟᱱᱮ ᱚᱱᱟ ᱨᱮᱱᱟᱜ ᱠᱳᱱᱳ ᱤᱭᱟᱹ, ᱮᱴᱟᱜ ᱡᱟᱹᱛ ᱠᱚᱢᱟ ᱵᱟᱠᱚ ᱛᱟᱦᱮᱱ ᱠᱟᱱᱟ, ᱮᱴᱟᱜ ᱪᱤᱞᱤ ᱦᱚᱸ ᱵᱟᱠᱚ ᱛᱟᱦᱮᱱ ᱠᱟᱱᱟ, ᱠᱤᱱᱛᱩ ᱟᱵᱚᱨᱮᱱ ᱜᱮᱠᱚ ᱛᱟᱦᱮᱱ ᱠᱟᱱᱟ᱾ ᱟᱫᱚ ᱤᱧ ᱫᱚ ᱩᱱᱠᱩ ᱦᱚᱲ ᱫᱚ ᱱᱤᱭᱟᱹ ᱜᱮ ᱢᱮᱱ ᱥᱟᱱᱟᱧᱟ, ᱟᱯᱮ ᱯᱮ ᱥᱮᱱ ᱟᱠᱟᱱᱟ ᱴᱷᱤᱠ ᱜᱮᱭᱟ, ᱱᱚᱣᱟ ᱵᱟᱨᱮ ᱛᱮᱫᱚ ᱟᱞᱚ ᱥᱮᱯᱮ ᱵᱤᱨᱩᱫᱟ᱾ ᱵᱟᱯᱮ ᱠᱩᱥᱤᱭᱟᱜ ᱠᱟᱱᱟ ᱴᱷᱤᱠ ᱜᱮᱭᱟ, ᱪᱚᱞᱚ ᱟᱞᱚᱢ ᱠᱩᱥᱤᱭᱟᱜᱼᱟ, ᱟᱢ ᱛᱚ ᱚᱸᱰᱮ ᱠᱷᱚᱱᱟᱜ ᱮᱢ ᱥᱟᱦᱟ ᱟᱠᱟᱱᱟ, ᱛᱟᱦᱚᱞᱮ ᱵᱤᱨᱩᱫ ᱨᱮᱭᱟᱜ ᱫᱚ ᱪᱮᱫ ᱠᱟᱱᱟ? ᱦᱮᱸ, ᱚᱱᱟ ᱫᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱩᱱᱠᱩ ᱵᱤᱨᱩᱫ ᱛᱤᱱᱨᱮ ᱵᱟᱠᱚ ᱵᱤᱨᱩᱫᱟ, ᱚᱱᱟ ᱥᱟᱱᱛᱤ ᱵᱟᱠᱚ ᱵᱩᱡᱷᱟᱹᱣᱟ ᱯᱟᱞᱮ, ᱥᱮ ᱪᱮᱫ ᱞᱮᱠᱟ? ᱱᱚᱣᱟ ᱠᱟᱛᱷᱟ ᱫᱚ ᱵᱟᱝ ᱠᱟᱱᱟ᱾ ᱩᱱᱠᱩ ᱱᱚᱝᱠᱟ ᱦᱟᱨ ᱛᱮᱠᱚ, ᱢᱟᱱᱮ, ᱱᱚᱝᱠᱟ ᱵᱷᱟᱵᱽᱛᱮ ᱟᱠᱚᱣᱟᱜ ᱵᱨᱮᱱ ᱠᱚ ᱣᱟᱥ ᱟᱠᱟᱫ ᱛᱟᱠᱚᱣᱟ, ᱟᱵᱚ ᱥᱟᱶ ᱞᱟᱜᱟᱣ ᱛᱮᱜᱮ ᱦᱩᱭ ᱟᱠᱚᱣᱟ᱾ ᱱᱚᱝᱠᱟ ᱟᱠᱟᱫ ᱠᱚᱣᱟ ᱠᱚ, ᱟᱵᱚ ᱥᱟᱝ ᱜᱮᱠᱚ ᱞᱟᱜᱟᱜᱼᱟ᱾ ᱟᱨ ᱚᱨᱤᱡᱤᱱᱟᱞ ᱡᱟᱦᱟᱸᱭ ᱠᱟᱱᱟ ᱠᱚ, ᱩᱱᱠᱩ ᱢᱟ ᱵᱟᱠᱚ ᱞᱟᱦᱟᱜ ᱠᱟᱱᱟ᱾ ᱞᱟᱦᱟᱭᱮᱫ ᱠᱚᱣᱟ ᱠᱚ ᱛᱚ ᱱᱩᱠᱩ ᱡᱟᱦᱟᱸ ᱠᱚ, ᱪᱮᱫ ᱤᱧ ᱞᱟᱹᱭᱟ, ᱟᱠᱚ ᱡᱟᱦᱟᱸ ᱠᱚ ᱛᱮᱭᱟᱨ ᱟᱠᱟᱫ ᱠᱚᱣᱟ ᱥᱤᱥᱥᱚ ᱞᱮᱠᱟᱛᱮ ᱡᱟᱦᱟᱸ, ᱩᱱᱠᱩ ᱜᱮᱠᱚ ᱞᱟᱦᱟᱭᱮᱫ ᱠᱚᱣᱟ᱾ ᱟᱨ ᱩᱱᱠᱩ ᱦᱚᱲ ᱫᱚᱠᱚ ᱧᱩᱨᱩᱜ ᱠᱟᱱᱟ ᱥᱮᱭ ᱥᱟᱱᱛᱟᱲ ᱠᱮᱴᱟᱜᱚᱨᱤ ᱨᱮᱱ ᱜᱮ ᱠᱟᱱᱟ ᱠᱚ᱾ ᱱᱚᱝᱠᱟ ᱟᱠᱟᱫᱟ᱾ ᱢᱤᱫ ᱛᱟᱭᱱᱚᱢ ᱢᱤᱫ ᱦᱟᱢᱮᱥᱟ ᱪᱟᱞᱟᱣᱮᱱ, ᱢᱟᱱᱮ ᱛᱤᱥ ᱯᱟᱹᱦᱤᱞ ᱠᱷᱚᱱᱟᱜ ᱪᱚ ᱱᱚᱣᱟ ᱨᱩᱞ ᱢᱮᱱᱟᱜᱼᱟ, ᱚᱱᱟ ᱨᱤᱥᱟᱨᱪ ᱠᱟᱛᱮ ᱧᱮᱞ ᱦᱩᱭᱩᱜᱼᱟ᱾ ᱟᱵᱚᱨᱮᱱ ᱥᱟᱱᱛᱟᱲ ᱠᱤ ᱦᱟᱱᱟ ᱥᱤᱫᱩ ᱠᱟᱹᱱᱦᱩ ᱟᱢᱚᱞ ᱥᱮᱫ ᱠᱷᱚᱱᱟᱜ ᱜᱮ ᱱᱚᱝᱠᱟ ᱥᱩᱛᱨᱚ ᱠᱚ ᱛᱟᱦᱮᱸ ᱠᱟᱱᱟ, ᱥᱮ ᱮᱠᱷᱚᱱ ᱤᱫᱟᱱᱤᱝ ᱠᱚ ᱚᱰᱚᱠ ᱦᱮᱡ ᱟᱠᱟᱱᱟ? ᱥᱮ ᱱᱚᱣᱟ ᱫᱚ ᱞᱟᱸᱫᱟ ᱦᱚᱸ ᱥᱟᱱᱟ ᱢᱮᱭᱟ ᱟᱨ ᱵᱷᱟᱵᱽᱱᱟ ᱦᱚᱸ ᱡᱚᱴᱟᱣ ᱢᱮᱭᱟ᱾ ᱟᱫᱚ ᱤᱧᱟᱹᱜ ᱠᱟᱛᱷᱟ ᱫᱚ ᱱᱤᱭᱟᱹ ᱜᱮ ᱠᱟᱱᱟ, ᱵᱟᱢ ᱠᱩᱥᱤᱭᱟᱜ ᱠᱟᱱᱟ, ᱴᱷᱤᱠ ᱜᱮᱭᱟ, ᱪᱚᱞᱚ, ᱢᱟᱱᱟᱣ ᱠᱤᱫᱟᱹᱧ, ᱴᱷᱤᱠ ᱜᱮᱭᱟ, ᱚᱱᱟ ᱵᱟᱨᱮ ᱛᱮᱦᱚᱸ ᱵᱮᱵᱟᱹᱲᱤᱡ ᱟᱞᱚᱢ ᱢᱮᱱᱟ, ᱟᱞᱚᱢ ᱨᱚᱲᱟ᱾ ᱟᱢ ᱵᱟᱢ ᱠᱩᱥᱤᱭᱟᱜ ᱠᱟᱱᱟ, ᱟᱨ ᱡᱟᱦᱟᱸᱭ ᱠᱚ ᱠᱩᱥᱤ ᱠᱟᱣᱫᱟ, ᱩᱱᱠᱩ ᱪᱮᱛᱟᱱ ᱨᱮᱦᱚᱸ ᱪᱮᱫᱟᱜ ᱮᱢ ᱵᱤᱨᱩᱫᱷ ᱫᱟ? ᱟᱢ ᱵᱟᱢ ᱠᱩᱥᱤ ᱠᱟᱣᱫᱟ, ᱴᱷᱤᱠ, ᱟᱢ ᱫᱚ ᱢᱤᱫ ᱫᱷᱟᱨᱮ ᱠᱟᱱᱟᱢ, ᱴᱷᱤᱠ ᱜᱮᱭᱟ, ᱪᱚᱞᱚ᱾ ᱵᱟᱝ, ᱩᱱᱠᱩ ᱫᱚ ᱵᱤᱨᱩᱫᱷ ᱜᱮᱭᱟ ᱠᱚ᱾ ᱵᱟᱭ ᱵᱤᱨᱩᱫᱷ ᱞᱮᱠᱷᱟᱱ ᱥᱟᱱᱛᱤ ᱵᱟᱭ ᱵᱩᱡᱷᱟᱹᱣᱟᱭ, ᱵᱟᱭ ᱵᱤᱨᱩᱫᱷ ᱞᱮᱠᱷᱟᱱ ᱡᱚᱢ ᱫᱟᱠᱟ ᱵᱟᱝ ᱦᱟᱡᱟᱜ ᱛᱟᱭᱟ᱾ ᱡᱮ ᱠᱳᱱᱳ ᱡᱤᱱᱤᱥ ᱜᱮ, ᱡᱮ ᱠᱳᱱᱳ ᱵᱤᱨᱩᱫᱷ ᱨᱮᱜᱮ ᱟᱵᱚᱨᱮᱱ ᱧᱮᱞ ᱢᱮ ᱥᱟᱱᱛᱟᱲ ᱜᱮ ᱠᱟᱱᱟ ᱠᱚ, ᱮᱴᱟᱜ ᱡᱟᱹᱛ ᱠᱚᱢᱟ ᱵᱟᱝ ᱠᱟᱱᱟ ᱠᱚ᱾ ᱪᱮᱫ ᱞᱮᱠᱟ ᱵᱷᱟᱵᱽ ᱛᱮ ᱪᱚ ᱪᱮᱫᱠᱟ ᱠᱚ ᱵᱨᱮᱱ ᱠᱚ ᱣᱟᱥ ᱠᱟᱜ ᱛᱟᱠᱚᱣᱟ ᱵᱟᱵᱟ, ᱚᱠᱚᱭ ᱵᱟᱲᱟᱭᱟᱭ᱾ SR Murmu official, ᱦᱟᱭ, ᱡᱚᱦᱟᱨ ᱜᱮ᱾ ᱦᱮᱸ, ᱡᱚᱦᱟᱨ ᱜᱮ SR Murmu official. ᱟᱨ ᱟᱹᱰᱤ ᱟᱹᱰᱤ ᱥᱟᱨᱦᱟᱣ ᱟᱞᱮᱭᱟᱜ ᱞᱟᱭᱤᱵᱷ ᱨᱮ ᱡᱚᱭᱮᱱ ᱞᱟᱹᱜᱤᱫ ᱛᱮ᱾ ᱱᱟᱥᱮ ᱱᱟᱥᱮ ᱫᱟᱜ ᱮ ᱡᱚᱨᱚᱭᱮᱫᱟ, ᱮᱱ ᱨᱮᱦᱚᱸ ᱱᱚᱛᱮ ᱫᱚᱢᱮ ᱫᱚ ᱟᱫᱚ ᱵᱟᱭ ᱡᱳᱨ ᱞᱮᱠᱟᱧ ᱵᱩᱡᱷᱟᱹᱣ ᱮᱫᱟ ᱦᱟᱸᱜ᱾ ᱵᱟᱹᱲᱛᱤ ᱢᱤᱫ ᱫᱤᱱ ᱫᱚ ᱠᱚ ᱞᱟᱜᱟ ᱦᱚᱪᱚᱜᱼᱟ ᱟᱠᱚᱣᱟᱜ ᱡᱟᱭᱜᱟ ᱡᱚᱢᱤ ᱠᱷᱚᱱ᱾ ᱦᱮᱸ, ᱱᱚᱣᱟ ᱫᱚ ᱵᱟᱥᱛᱚᱵ᱾ ᱱᱚᱣᱟ ᱢᱟ ᱢᱤᱫᱴᱟᱝ ᱪᱮᱫ ᱵᱚᱱ ᱞᱟᱹᱭᱟ, ᱦᱟᱱᱟ ᱪᱟᱨᱟ ᱡᱮᱢᱚᱱ ᱠᱚ ᱮᱢ ᱟᱠᱟᱫᱟ, ᱡᱮᱠᱳᱱᱳ ᱡᱤᱱᱤᱥ ᱡᱩᱫᱤ ᱟᱵᱚ ᱯᱟᱹᱥᱤ ᱠᱚᱣᱟ ᱵᱚ, ᱡᱟᱦᱟᱱᱟᱜ ᱪᱟᱨᱟ ᱵᱚ ᱫᱚᱦᱚᱭᱟ, ᱚᱱᱠᱟ ᱜᱮᱠᱚ ᱫᱚᱦᱚ ᱟᱠᱟᱫ ᱠᱚᱣᱟ, ᱢᱤᱫ ᱫᱤᱱ ᱢᱟ ᱢᱤᱫ ᱫᱤᱱ ᱠᱚ ᱞᱟᱜᱟ ᱠᱚᱜᱮᱭᱟ ᱠᱚ, ᱩᱱᱠᱩᱣᱟᱜ ᱢᱟ ᱴᱷᱤᱠᱟᱹᱱ ᱜᱮ ᱵᱟᱹᱱᱩᱜᱼᱟ᱾ ᱟᱫᱚ ᱱᱩᱠᱩ ᱱᱤᱭᱟᱹ ᱡᱤᱱᱤᱥ ᱜᱮ ᱵᱟᱝᱠᱚ ᱵᱩᱡᱷᱟᱹᱣ ᱫᱟᱲᱮᱭᱟᱜ ᱠᱟᱱᱟ᱾ ᱴᱷᱤᱠ ᱜᱮᱭᱟ, ᱪᱚᱞᱚ, ᱟᱯᱠᱟ ᱜᱮ ᱪᱟᱞᱟᱣ ᱠᱷᱟᱱ, ᱥᱮᱱ ᱟᱠᱟᱱ, ᱵᱟᱯᱮ ᱥᱮᱱ ᱟᱠᱟᱱ, ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱤᱱᱛᱩ ᱵᱤᱨᱩᱫᱷ ᱨᱮᱭᱟᱜ ᱫᱚ ᱵᱟᱝ ᱞᱟᱹᱠᱛᱤ ᱠᱟᱱᱟ᱾ ᱛᱤᱥ ᱮᱢ ᱨᱟᱭᱵᱟᱨ ᱟᱹᱧᱟ? ᱟᱹᱰᱤ ᱫᱤᱱ ᱠᱷᱚᱱᱮᱢ ᱢᱮᱛᱟᱧ ᱠᱟᱱᱟ, ᱦᱟᱲᱟᱢ ᱪᱟᱵᱟᱭᱮᱱᱟ᱾ ᱵᱟᱝ, ᱵᱟᱝ, ᱵᱟᱢ ᱦᱟᱲᱟᱢ ᱟᱠᱟᱱᱟ᱾ ᱟᱨ ᱟᱵᱚ ᱠᱚᱣᱟᱜ ᱠᱚᱱᱴᱟᱠᱴ ᱜᱮ ᱵᱟᱝ ᱦᱩᱭᱩᱜ ᱠᱟᱱᱟ ᱥᱮ, ᱠᱟᱛᱷᱟ ᱫᱚ ᱱᱚᱣᱟ ᱠᱟᱱᱟ᱾ ᱟᱨ ᱤᱧ ᱦᱚᱸ ᱚᱱᱠᱟ ᱥᱚᱢᱚᱭ ᱠᱚᱦᱚᱸ ᱵᱟᱹᱧ ᱧᱟᱢᱮᱫ ᱛᱟᱵᱚᱱᱟ ᱡᱮ ᱞᱟᱭᱤᱵᱷ ᱨᱮ ᱠᱚᱱᱴᱤᱱᱤᱭᱩ ᱨᱤᱧ ᱦᱤᱡᱩᱜᱼᱟ᱾ ᱚᱱᱠᱟ ᱚᱲᱟᱜ ᱠᱚᱨᱮᱱᱟᱜ ᱟᱹᱰᱤ ᱜᱟᱱ ᱜᱮ ᱠᱟᱹᱢᱤ ᱠᱟᱹᱥᱱᱤ ᱠᱚ ᱛᱟᱦᱮᱱ ᱠᱟᱱᱟ, ᱚᱱᱟᱛᱮ ᱠᱚᱱᱴᱤᱱᱤᱭᱩ ᱵᱟᱹᱧ ᱦᱮᱡ ᱫᱟᱲᱮᱭᱟᱜ ᱠᱟᱱᱟ᱾ ᱠᱤᱪᱷᱩ ᱫᱤᱱ ᱞᱟᱦᱟ ᱨᱮᱫᱚ ᱞᱟᱭᱤᱵᱷ ᱠᱚᱧ ᱠᱚᱨᱟᱣᱮᱫ ᱛᱟᱦᱮᱸᱫ, ᱠᱤᱪᱷᱩ ᱫᱤᱱ ᱛᱟᱞᱟ ᱫᱚ ᱟᱨᱦᱚᱸ ᱵᱟᱹᱜᱤ ᱞᱮᱫᱟ᱾ ᱟᱨ ᱦᱚᱸᱜᱼᱚᱭ ᱨᱟᱭᱵᱟᱨ ᱟᱢᱟᱹᱧ ᱱᱤᱦᱟᱹᱛᱤ ᱜᱮ᱾ ᱟᱨ ᱡᱟᱦᱟᱸ ᱞᱮᱠᱟᱛᱮ ᱠᱚᱱᱴᱟᱠᱴ ᱱᱟᱢᱵᱟᱨ ᱴᱟᱜ ᱵᱟᱝ ᱧᱟᱢ ᱞᱮᱱᱠᱷᱟᱱ ᱫᱷᱟᱹᱵᱤᱡ ᱫᱚ ᱦᱟᱸᱜ ᱨᱟᱭᱵᱟᱨ ᱨᱮᱭᱟᱜ ᱠᱚᱫᱚ ᱪᱮᱫ ᱦᱚᱸ ᱵᱟᱭ ᱤᱭᱟᱹᱜ ᱠᱟᱱᱟ, ᱰᱤᱴᱮᱞᱥ ᱥᱟᱺᱦᱤᱡ ᱨᱚᱯᱚᱲ ᱦᱩᱭᱩᱜᱼᱟ᱾ ᱛᱟᱨᱯᱚᱨ ᱱᱤᱛᱚᱜ ᱢᱟ ᱮᱴᱟᱜ ᱡᱟᱹᱛᱤ ᱥᱟᱶ ᱠᱚ ᱵᱟᱯᱞᱟᱜ ᱠᱟᱱᱟ᱾ ᱦᱮᱸ, ᱱᱚᱣᱟ ᱫᱚ ᱮᱠᱫᱚᱢ ᱱᱤᱱᱟᱹᱜ ᱯᱟᱨᱚᱢᱮᱱ ᱥᱮᱨᱢᱟ ᱦᱚᱸᱵᱚᱱ ᱧᱮᱞ ᱠᱟᱫᱟ ᱢᱤᱫᱴᱟᱝ, ᱚᱱᱟ ᱚᱠᱟ, ᱯᱟᱨᱚᱢᱮᱱ ᱥᱮᱨᱢᱟ ᱨᱮᱜᱮ ᱢᱤᱫᱴᱟᱝ ᱵᱚᱱ ᱧᱮᱞ ᱞᱮᱫ ᱛᱟᱦᱮᱸᱫ, ᱥᱟᱱᱛᱟᱲ ᱟᱨ ᱮᱴᱟᱜ ᱡᱟᱹᱛᱤ ᱠᱤᱱ ᱵᱟᱯᱞᱟᱭᱮᱱᱟ ᱠᱤᱱ, ᱚᱱᱟ ᱦᱚᱸ ᱵᱤᱪᱟᱹᱨ ᱟᱪᱟᱨ ᱫᱷᱟᱹᱵᱤᱡ ᱪᱟᱞᱟᱣ ᱞᱮᱱᱟ ᱟᱹᱰᱤᱜᱟᱱ᱾ ᱪᱮᱫ ᱧᱩᱛᱩᱢ ᱪᱚ ᱛᱟᱦᱮᱸ ᱠᱟᱱᱟ ᱦᱟᱸᱜ, ᱥᱳᱥᱟᱞ ᱢᱤᱰᱤᱭᱟ ᱨᱮᱜᱮ ᱠᱚᱴᱷᱤᱱ ᱵᱷᱟᱭᱨᱟᱞ ᱞᱮᱱ ᱛᱟᱦᱮᱸᱫ᱾ ᱚᱱᱟ ᱢᱟ ᱮᱠᱫᱚᱢ ᱠᱚᱢᱚᱱ ᱟᱠᱟᱱᱟ, ᱢᱟᱱᱮ ᱚᱠᱚᱭ ᱜᱮ ᱚᱱᱟ ᱚᱝᱥᱚᱜᱨᱚᱦᱚᱱ ᱨᱮ ᱞᱟᱦᱟ ᱫᱟᱲᱮᱭᱟᱜ ᱠᱟᱱᱟᱭ, ᱩᱱᱤ ᱢᱤᱫᱴᱟᱝ ᱵᱤᱥᱟᱞ ᱧᱩᱛᱩᱢᱮ ᱠᱟᱢᱟᱣᱮᱫ ᱞᱮᱠᱟ, ᱪᱮᱫ ᱤᱧ ᱞᱟᱹᱭᱟ, ᱚᱱᱮ ᱚᱱᱠᱟ ᱠᱚ ᱵᱷᱟᱹᱵᱤᱛ ᱠᱟᱫᱟ ᱠᱚ᱾ ᱟᱫᱚ ᱪᱮᱫ ᱞᱮᱠᱟ ᱪᱚ ᱠᱚ ᱡᱟᱹᱛᱤᱭᱟᱜ ᱫᱚ ᱪᱮᱫ ᱦᱚᱸ ᱵᱟᱝ ᱠᱚ ᱠᱩᱥᱤᱭᱟᱜ ᱠᱟᱱᱟ ᱥᱮ ᱪᱮᱫ ᱞᱮᱠᱟ? ᱟᱨ ᱢᱚᱱᱤ ᱚᱯᱷᱤᱥᱤᱭᱟᱞ, ᱠᱚᱢᱮᱱᱴ ᱛᱟᱵᱚᱱ ᱢᱮ, ᱪᱤᱠᱟ ᱞᱮᱠᱟᱛᱮ ᱦᱟᱸᱜ ᱡᱳᱜᱟᱡᱳᱜᱽ ᱦᱩᱭᱩᱜᱼᱟ᱾ ᱱᱟᱢᱵᱟᱨ ᱠᱚ ᱮᱯᱮᱢ ᱪᱟᱯᱟᱞ ᱞᱮᱱᱠᱷᱟᱱ ᱛᱟᱦᱚᱞᱮ ᱰᱤᱴᱮᱞᱥ ᱥᱟᱺᱦᱤᱡ ᱨᱚᱯᱚᱲ ᱠᱟᱛᱮᱫ ᱟᱨᱚ ᱵᱮᱥ ᱫᱷᱟᱨᱟ ᱨᱟᱭᱵᱟᱨᱟᱢ ᱜᱤᱭᱟᱹᱧ, ᱪᱮᱫᱟᱜ ᱵᱟᱝ? ᱵᱟᱢ ᱦᱟᱲᱟᱢ ᱟᱠᱟᱱᱟ ᱢᱟᱥᱮ᱾ ᱨᱚᱯᱚᱲ ᱦᱩᱭ ᱞᱮᱱᱠᱷᱟᱱ ᱥᱮ ᱟᱨᱦᱚᱸ ᱵᱮᱥ ᱦᱩᱭᱩᱜᱼᱟ᱾ ᱯᱟᱹᱨᱤᱥ ᱠᱚ ᱵᱚᱫᱚᱞ ᱢᱟ ᱠᱚ ᱫᱟᱫᱟ᱾ ᱦᱮᱸ, ᱚᱱᱟ ᱢᱟ ᱠᱟᱛᱷᱟ, ᱟᱵᱚ ᱫᱤᱨᱜᱷᱚ ᱫᱤᱱ ᱜᱮᱛᱚ ᱵᱚᱱ ᱞᱟᱹᱭᱫᱟ ᱡᱮ ᱯᱟᱹᱨᱤᱥ, ᱟᱯᱮ ᱡᱟᱦᱟᱸᱭ ᱡᱟᱦᱟᱸ ᱞᱮᱠᱟ ᱜᱮᱯᱮ ᱪᱟᱞᱟᱜᱼᱟ, ᱠᱤᱱᱛᱩ ᱯᱟᱹᱨᱤᱥ ᱠᱚᱫᱚ ᱵᱚᱫᱚᱞ ᱛᱟᱯᱮ, ᱚᱱᱟ ᱛᱮᱫᱚ ᱟᱞᱮᱭᱟᱜ ᱫᱚ ᱠᱳᱱᱳ ᱮᱴᱠᱮᱴᱚᱬᱮ ᱵᱟᱹᱱᱩᱜᱼᱟ᱾ ᱡᱮ ᱯᱟᱹᱨᱤᱥ ᱱᱤᱦᱟᱹᱛ ᱜᱮ ᱵᱚᱫᱚᱞ ᱛᱟᱯᱮ, ᱡᱮ ᱡᱷᱚᱛᱚᱢ ᱡᱤᱱᱤᱥ ᱜᱮ ᱵᱚᱫᱚᱞ ᱛᱟᱯᱮ, ᱨᱚᱲ ᱠᱷᱚᱱᱟᱜ ᱟᱨ ᱟᱹᱨᱤᱪᱟᱹᱞᱤ ᱠᱷᱚᱱᱟᱜ, ᱯᱟᱹᱨᱤᱥ ᱠᱷᱚᱱᱟᱜ ᱡᱟᱵᱚᱛᱤᱭᱚ ᱡᱤᱱᱤᱥ ᱢᱤᱫᱴᱟᱝ ᱵᱚᱫᱚᱞᱚᱜ ᱠᱟᱱᱟ, ᱢᱟᱱᱮ ᱥᱟᱱᱟᱢ ᱞᱮᱠᱟᱜᱮ ᱵᱚᱫᱚᱞ ᱱᱤᱦᱟᱹᱛᱤ ᱫᱚᱨᱠᱟᱨ ᱠᱟᱱᱟ᱾ ᱵᱟᱝᱠᱷᱟᱱ ᱫᱚ ᱟᱫᱷᱟ ᱱᱚᱛᱮᱧ ᱛᱟᱦᱮᱱᱟ, ᱟᱫᱷᱟ ᱱᱚᱛᱮᱧ ᱛᱟᱦᱮᱱᱟ, ᱟᱫᱷᱟ ᱦᱟᱱᱛᱮᱧ ᱛᱟᱦᱮᱱᱟ, ᱚᱱᱟ ᱫᱚ ᱪᱮᱫ ᱞᱮᱠᱟᱜ ᱠᱟᱱᱟ, ᱦᱮᱸ ᱥᱮ? ᱡᱩᱫᱤᱢ ᱵᱚᱫᱚᱞᱚᱜ ᱠᱟᱱ ᱠᱷᱟᱱ ᱟᱢ ᱥᱟᱱᱟᱢ ᱞᱮᱠᱟ ᱛᱮᱜᱮ ᱵᱚᱫᱚᱞᱚᱜ ᱛᱟᱢ, ᱯᱩᱨᱟᱹ ᱥᱚᱸᱜᱮ ᱥᱟᱛ ᱨᱚᱲ ᱠᱚᱦᱚᱸ, ᱥᱚᱸᱜᱮ ᱥᱟᱛ ᱜᱮ ᱨᱚᱲ ᱠᱚᱦᱚᱸ ᱵᱚᱫᱚᱞ ᱪᱟᱵᱟᱜ᱾ ᱚᱱᱟ ᱠᱷᱟᱱ ᱫᱚ ᱪᱮᱫ ᱯᱟᱨᱯᱷᱮᱠᱴ, ᱦᱮᱸ, ᱟᱢ ᱪᱮᱛᱟᱱ ᱨᱮᱦᱚᱸ ᱚᱠᱚᱭ ᱪᱮᱫ ᱦᱚᱸ ᱵᱟᱠᱚ ᱞᱟᱹᱭᱟᱠᱚ, ᱵᱟᱝ ᱩᱱᱤ ᱫᱚ ᱵᱚᱫᱚᱞ ᱟᱠᱟᱱᱟᱭ, ᱥᱟᱱᱟᱢ ᱞᱮᱠᱟᱱᱟᱜ ᱛᱮᱜᱮ ᱵᱚᱫᱚᱞ ᱟᱠᱟᱱᱟ᱾ ᱟᱫᱚ ᱚᱱᱠᱟ ᱢᱟ ᱵᱟᱝ ᱠᱚ ᱠᱚᱨᱟᱣ ᱮᱫᱟ ᱥᱮ᱾ ᱱᱚᱛᱮ ᱟᱫᱷᱟ ᱱᱚᱛᱮᱧ ᱛᱟᱦᱮᱱᱟ, ᱟᱫᱷᱟ ᱱᱚᱛᱮᱱᱟᱜ ᱠᱟᱞᱪᱟᱨ ᱦᱚᱸᱧ ᱦᱟᱛᱟᱣᱟ, ᱦᱟᱱᱛᱮᱱᱟᱜ ᱠᱟᱞᱪᱟᱨ ᱦᱚᱸᱧ ᱦᱟᱛᱟᱣᱟ, ᱚᱱᱟ ᱢᱤᱠᱥᱚᱜ, ᱢᱟᱱᱮ ᱢᱤᱠᱥ ᱠᱟᱛᱮ ᱠᱚ ᱛᱟᱦᱮᱱ ᱠᱟᱱᱟ᱾ ᱮᱠ ᱚᱱᱟᱴᱟᱜ ᱨᱮᱦᱚᱸ ᱴᱷᱤᱠ ᱥᱟᱺᱦᱤᱡ ᱵᱟᱠᱚ ᱛᱟᱦᱮᱸ ᱫᱟᱲᱮᱭᱟᱜ ᱠᱟᱱᱟ, ᱟᱨ ᱱᱚᱣᱟᱴᱟᱜ ᱨᱮᱦᱚᱸ ᱴᱷᱤᱠ ᱥᱟᱺᱦᱤᱡ ᱵᱟᱠᱚ ᱛᱟᱦᱮᱸ ᱫᱟᱲᱮᱭᱟᱜ ᱠᱟᱱᱟ᱾ ᱡᱩᱫᱤ ᱚᱱᱠᱟᱱᱟᱜ ᱫᱚᱨᱠᱟᱨ ᱠᱷᱟᱱ ᱫᱚ ᱯᱩᱨᱟᱹ ᱥᱟᱱᱟᱢᱟᱜ ᱜᱮ ᱵᱚᱫᱚᱞ ᱪᱟᱵᱟᱭ ᱛᱟᱯᱮ, ᱱᱚᱣᱟᱴᱟᱜ ᱠᱷᱚᱱᱟᱜ ᱵᱮᱴᱟᱨᱚᱜᱼᱟ, ᱧᱮᱞ ᱛᱮᱦᱚᱸ ᱯᱮ ᱵᱷᱤᱱᱟᱹᱭᱮᱱᱟ ᱡᱮ ᱱᱩᱠᱩ ᱠᱷᱚᱱᱟᱜ ᱫᱚ ᱱᱚᱰᱮ ᱵᱷᱮᱜᱟᱨ ᱫᱷᱟᱨᱟ ᱠᱚ ᱧᱮᱞᱚᱜ ᱠᱟᱱᱟ᱾ ᱟᱫᱚ ᱚᱱᱠᱟ ᱢᱟ ᱵᱟᱠᱚ ᱠᱚᱨᱟᱣ ᱮᱫᱟ᱾ ᱡᱟᱦᱟᱸᱭ ᱠᱚᱠᱚ ᱪᱟᱞᱟᱜ ᱠᱟᱱᱟ ᱠᱚ ᱚᱱᱠᱟᱱ ᱞᱟᱭᱤᱱ ᱠᱚᱨᱮ, ᱢᱟᱱᱮ ᱰᱤᱴᱮᱞᱥ ᱥᱟᱺᱦᱤᱡ ᱫᱚ ᱯᱩᱨᱟᱹ ᱯᱟᱹᱨᱤᱥ ᱠᱷᱚᱱᱟᱜ, ᱡᱟᱹᱛᱤ ᱠᱷᱚᱱᱟᱜ, ᱟᱨ ᱛᱟᱨᱯᱚᱨ ᱦᱩᱭᱩᱜ ᱠᱟᱱᱟ ᱟᱹᱨᱤᱪᱟᱹᱞᱤ ᱠᱷᱚᱱᱟᱜ, ᱨᱚᱲ ᱠᱷᱚᱱᱟᱜ, ᱱᱚᱣᱟ ᱠᱚᱫᱚ ᱡᱷᱚᱛᱚ ᱠᱚ ᱵᱟᱲᱟᱭ ᱜᱮᱭᱟ, ᱵᱟᱝ ᱩᱱᱤ ᱫᱚ ᱩᱱᱤ ᱠᱟᱱᱟᱭ, ᱧᱮᱞ ᱛᱮᱦᱚᱸ ᱴᱷᱤᱠᱟᱹᱭᱮᱱᱟ ᱡᱮ ᱩᱱᱤ ᱠᱟᱱᱟᱭ᱾ ᱠᱷᱨᱤᱥᱴᱟᱱ ᱫᱷᱚᱨᱚᱢ ᱨᱮᱭᱟᱜ ᱯᱟᱹᱨᱤᱥ ᱠᱚ ᱚᱞ ᱢᱟᱠᱚ, ᱚᱱᱟ ᱢᱟ ᱵᱟᱠᱚ ᱚᱞᱮᱫ ᱜᱮᱭᱟ ᱥᱮ᱾ ᱡᱟᱦᱟᱸᱭ ᱠᱚ ᱚᱱᱟ ᱨᱮ ᱢᱮᱱᱟᱜ ᱠᱚᱣᱟ, ᱩᱱᱠᱩ ᱫᱚ ᱱᱚᱣᱟ ᱯᱟᱹᱨᱤᱥ ᱛᱮᱜᱮ ᱠᱚ ᱯᱟᱹᱨᱤᱥ ᱠᱟᱱᱟ ᱠᱚ᱾ ᱟᱫᱚ ᱩᱱᱠᱩ ᱫᱚ ᱪᱮᱫ ᱞᱮᱠᱟ ᱪᱚ, ᱪᱮᱫᱠᱟ ᱥᱤᱥᱴᱮᱢ ᱛᱟᱠᱚ ᱦᱟᱸᱜ ᱩᱱᱠᱩ ᱥᱟᱝ, ᱡᱮ ᱱᱚᱣᱟ ᱯᱟᱹᱨᱤᱥ ᱨᱮ ᱵᱚᱫᱚᱞᱚᱜ ᱠᱟᱱᱟ ᱠᱚ, ᱢᱟᱱᱮ ᱟᱫᱚ ᱪᱮᱫ ᱞᱮᱠᱟ ᱛᱮᱠᱚ ᱵᱚᱫᱚᱞᱚᱜ ᱠᱟᱱᱟ ᱦᱟᱸᱜ ᱩᱱᱠᱩ ᱥᱟᱝ ᱦᱚᱸ ᱪᱮᱫ ᱮᱢ ᱢᱮᱛᱟ ᱠᱚᱣᱟ᱾ ᱨᱚᱲ ᱠᱚᱦᱚᱸ ᱤᱝᱞᱤᱥ ᱛᱮᱦᱚᱸ ᱛᱚ ᱵᱟᱝ ᱠᱚ ᱨᱚᱲ ᱵᱟᱲᱟᱭᱟ, ᱥᱟᱱᱛᱟᱲ ᱛᱮᱜᱮ ᱠᱚ ᱨᱚᱲ ᱵᱟᱲᱟᱭᱮᱫᱟ᱾ ᱠᱷᱨᱤᱥᱴᱟᱱ ᱢᱟ ᱵᱟᱭᱨᱮ ᱫᱤᱥᱚᱢ ᱨᱮᱱ ᱦᱚᱲ ᱠᱟᱱᱟ ᱠᱚ, ᱩᱱᱠᱩ ᱢᱟ ᱯᱤᱭᱳᱨ ᱤᱝᱞᱤᱥ ᱛᱮᱠᱚ ᱨᱚᱲᱟ ᱠᱚ, ᱟᱨ ᱱᱩᱠᱩ ᱢᱟ ᱥᱟᱱᱛᱟᱞ ᱟᱞᱚ ᱠᱚ ᱦᱩᱭᱩᱜ ᱢᱟ᱾ ᱦᱮᱸ, ᱟᱵᱚ ᱛᱚ ᱚᱱᱟ ᱜᱮᱵᱚ ᱪᱟᱹᱭ ᱠᱟᱱᱟ ᱡᱮ ᱩᱱᱠᱩ ᱫᱚ ᱟᱞᱚ ᱠᱚ ᱦᱩᱭᱩᱜ ᱢᱟ᱾ ᱵᱚᱫᱚᱞᱚᱜ ᱠᱟᱱᱟ ᱯᱮ ᱡᱚᱠᱷᱚᱱ, ᱥᱟᱱᱟᱢ ᱞᱮᱠᱟᱱ ᱯᱮ ᱵᱚᱫᱚᱞ ᱞᱮᱱᱠᱷᱟᱱ ᱧᱮᱞ ᱛᱮᱦᱚᱸ ᱯᱮ ᱵᱷᱤᱱᱟᱹᱭᱮᱱᱟ᱾ ᱟᱨ ᱡᱚᱛᱚ ᱜᱮᱠᱚ ᱪᱤᱠᱟᱹᱭᱮᱫᱟ ᱠᱚ, ᱢᱟᱱᱮ ᱱᱚᱛᱮᱱᱟᱜ ᱚᱱᱮᱧ ᱞᱟᱹᱭ ᱠᱮᱫ ᱞᱮᱠᱟ ᱢᱤᱠᱥ ᱠᱚ ᱛᱟᱦᱮᱱ ᱠᱟᱱᱟ ᱠᱚ, ᱢᱤᱠᱥ᱾ ᱱᱚᱛᱮᱱᱟᱜ ᱦᱚᱸ ᱠᱟᱞᱪᱟᱨ ᱠᱚ ᱦᱟᱛᱟᱣ ᱮᱫᱟ, ᱦᱟᱱᱛᱮᱱᱟᱜ ᱦᱚᱸ ᱠᱟᱞᱪᱟᱨ ᱠᱚ ᱦᱟᱛᱟᱣ ᱮᱫᱟ, ᱚᱱᱟ ᱛᱟᱞᱟ ᱠᱟᱛᱮᱫ ᱟᱨᱦᱚᱸ ᱢᱤᱫᱴᱟᱝ ᱠᱚ ᱵᱮᱱᱟᱣ ᱮᱫᱟ, ᱚᱱᱟ ᱪᱮᱫ ᱞᱮᱠᱟᱱᱟᱜ ᱪᱚ ᱦᱩᱭᱩᱜ ᱠᱟᱱᱟ, ᱦᱮᱸ ᱥᱮ? ᱟᱹᱰᱤ ᱢᱟᱱᱮ ᱧᱮᱞ ᱡᱚᱝ ᱛᱮᱦᱚᱸ ᱩᱱᱠᱩ, ᱟᱫᱚ ᱢᱩᱪᱟᱹᱫ ᱨᱮᱫᱚ ᱪᱮᱫ ᱦᱚᱸ ᱵᱟᱝ, ᱟᱵᱚ ᱠᱚᱣᱟᱜ ᱜᱮ ᱫᱤᱠᱠᱚᱛ ᱵᱟᱹᱲᱛᱤ ᱦᱩᱭᱩᱜᱼᱟ᱾ ᱩᱱᱠᱩ ᱥᱟᱝ ᱜᱮ ᱯᱳᱭᱞᱳ ᱢᱟᱱᱮ ᱨᱟᱯᱟᱪᱟᱜ ᱦᱩᱭᱩᱜ ᱛᱟᱵᱚᱱᱟ, ᱡᱮ ᱠᱳᱱᱳ ᱠᱟᱛᱷᱟ ᱵᱟᱨᱮ ᱛᱮᱦᱚᱸ, ᱡᱮ ᱠᱳᱱᱳ ᱡᱟᱦᱟᱱᱟᱜ ᱤᱫᱤ ᱠᱟᱛᱮᱫ ᱜᱮ ᱯᱷᱟᱥᱴᱮ ᱩᱱᱠᱩ ᱚᱨᱤᱡᱤᱱᱟᱞ ᱠᱚᱢᱟ ᱵᱟᱠᱚ ᱦᱤᱡᱩᱜ ᱠᱟᱱᱟ᱾ ᱩᱱᱠᱩ ᱫᱚᱠᱚ ᱵᱟᱲᱟᱭᱟ ᱱᱩᱠᱩ ᱡᱮ ᱵᱷᱟᱵᱽ ᱛᱮᱞᱮ ᱛᱮᱭᱟᱨ ᱟᱠᱟᱫ ᱠᱚᱣᱟ, ᱱᱩᱠᱩ ᱜᱮ ᱟᱞᱮᱨᱮᱱ ᱢᱟᱱᱮ ᱴᱮᱠᱟᱣ ᱫᱟᱨᱟᱢ ᱨᱮᱱ ᱦᱚᱲ ᱠᱟᱱ ᱛᱟᱞᱮᱭᱟ ᱠᱚ᱾ ᱪᱮᱫ ᱮᱢ ᱢᱮᱛᱟ ᱠᱚᱣᱟ? ᱢᱮᱱᱛᱮᱱᱟᱜ ᱢᱟ ᱥᱩᱫᱷᱩ ᱟᱵᱚ ᱥᱟᱞᱟᱜ ᱜᱮ ᱠᱟᱹᱭᱡᱟᱹ ᱠᱷᱟᱹᱯᱟᱹᱨᱤ ᱦᱩᱭᱩᱜᱼᱟ᱾ ᱦᱮᱸ, ᱮᱴᱟᱜ ᱡᱟᱹᱛ ᱠᱚᱨᱮ ᱫᱚ ᱱᱚᱝᱠᱟᱱᱟᱜ ᱡᱤᱱᱤᱥ ᱠᱚᱫᱚ ᱵᱟᱭ ᱧᱮᱞ ᱵᱟᱲᱟᱜᱼᱟ᱾ ᱡᱟᱦᱟᱸ ᱮᱴᱟᱜ ᱮᱴᱟᱜ ᱡᱟᱹᱛ ᱠᱚᱫᱚ ᱚᱱᱠᱟᱱᱟᱜ ᱡᱤᱱᱤᱥ ᱠᱚᱫᱚ ᱵᱟᱭ ᱧᱮᱞ ᱵᱟᱲᱟᱜᱼᱟ᱾ ᱞᱟᱡᱟᱣ ᱵᱟᱠᱚ ᱵᱩᱡᱷᱟᱹᱣᱟ᱾ ᱦᱮᱸ, ᱮᱠᱫᱚᱢ ᱥᱟᱹᱨᱤ ᱠᱟᱛᱷᱟ᱾ ᱱᱚᱣᱟ ᱫᱚ ᱞᱟᱡᱟᱣ ᱨᱮᱭᱟᱜ ᱜᱮ ᱠᱟᱛᱷᱟ ᱠᱟᱱᱟ, ᱡᱮᱦᱮᱛᱩ ᱯᱮ ᱵᱚᱫᱚᱞᱚᱜ ᱠᱟᱱᱟ ᱥᱮ ᱯᱮ ᱟᱹᱨᱩ ᱯᱷᱮᱨᱟᱜ ᱠᱟᱱᱟ, ᱥᱟᱱᱟᱢ ᱞᱮᱠᱟᱱᱟᱜ ᱜᱮ ᱵᱚᱫᱚᱞ ᱫᱚᱨᱠᱟᱨᱚᱜ ᱠᱟᱱ ᱛᱟᱯᱮᱭᱟ᱾ ᱨᱚᱲ ᱠᱷᱚᱱᱟᱜ, ᱚᱱᱮ ᱵᱟᱹᱧ ᱢᱮᱱ ᱠᱮᱫ ᱞᱮᱠᱟ, ᱨᱚᱲ ᱠᱷᱚᱱᱟᱜ, ᱟᱹᱨᱤᱪᱟᱹᱞᱤ ᱠᱷᱚᱱᱟᱜ, ᱵᱚᱸᱜᱟ ᱵᱩᱨᱩ ᱠᱷᱚᱱᱟᱜ ᱡᱟᱵᱚᱛᱤᱭᱚ ᱡᱤᱱᱤᱥ ᱢᱤᱫᱴᱟᱝ ᱵᱚᱫᱚᱞᱚᱜ ᱠᱟᱱᱟ, ᱢᱟᱱᱮ ᱥᱟᱱᱟᱢ ᱞᱮᱠᱟ ᱛᱮᱜᱮ ᱵᱚᱫᱚᱞᱚᱜ ᱢᱮ᱾ ᱯᱟᱹᱨᱤᱥ ᱠᱷᱚᱱᱟᱜ, ᱛᱟᱨᱯᱚᱨ ᱵᱚᱸᱜᱟ ᱵᱩᱨᱩ ᱠᱷᱚᱱᱟᱜ, ᱨᱚᱲ ᱠᱷᱚᱱᱟᱜ, ᱠᱟᱞᱪᱟᱨ ᱠᱷᱚᱱᱟᱜ, ᱡᱮᱠᱳᱱᱳ ᱡᱟᱦᱟᱱᱟᱜ ᱢᱮᱱᱟᱜᱼᱟ, ᱚᱱᱟ ᱠᱚᱫᱚ ᱠᱚᱴᱟ ᱜᱤᱰᱤ ᱦᱚᱴᱚ ᱠᱟᱛᱮ ᱡᱚᱠᱷᱚᱱ ᱦᱟᱱᱟ ᱨᱮᱢ ᱪᱟᱞᱟᱜ ᱠᱟᱱᱟ, ᱦᱟᱱᱟᱴᱟᱜ ᱜᱮ ᱡᱚᱠᱷᱚᱱᱮᱢ ᱟᱯᱱᱟᱨ ᱮᱫᱟ, ᱚᱱᱠᱟ ᱜᱮ ᱵᱚᱫᱚᱞᱚᱜ ᱢᱮ᱾ ᱛᱟᱦᱚᱞᱮ ᱚᱱᱟ ᱫᱚ ᱪᱤᱠᱟᱹᱜᱼᱟ, ᱯᱟᱥᱮ ᱨᱮᱱ ᱡᱟᱦᱟᱸᱭ ᱠᱚ ᱛᱟᱦᱮᱱᱟᱠᱚ, ᱩᱱᱠᱩ ᱦᱚᱸᱠᱚ ᱵᱩᱡᱽ ᱠᱮᱫᱟ ᱠᱚ ᱡᱮ ᱱᱩᱠᱩ ᱫᱚ ᱯᱩᱨᱟᱹ ᱜᱮᱠᱚ ᱵᱚᱫᱚᱞ ᱪᱟᱵᱟ ᱟᱠᱟᱱᱟ, ᱦᱮᱸ ᱥᱮ? ᱟᱹᱰᱤ ᱢᱩᱥᱠᱤᱞ ᱜᱮᱢ ᱵᱩᱡᱷᱟᱹᱣ ᱜᱚᱫᱟ᱾ ᱢᱟᱱᱮ ᱪᱮᱫ ᱞᱮᱠᱟ ᱡᱮ ᱠᱳᱱᱳ ᱱᱚᱣᱟ ᱵᱟᱨᱮᱛᱮ ᱰᱤᱵᱮᱴ ᱡᱩᱫᱤ ᱦᱩᱭᱩᱜ ᱠᱷᱟᱱ ᱫᱚ ᱟᱵᱚᱨᱮᱱ ᱚᱨᱤᱡᱤᱱᱟᱞ ᱠᱚᱢᱟ ᱵᱟᱝ ᱠᱚ ᱛᱟᱦᱮᱱ ᱜᱮᱭᱟ, ᱱᱩᱠᱩ ᱥᱮᱭ ᱥᱟᱱᱛᱟᱲ ᱜᱮᱠᱚ ᱛᱟᱦᱮᱱᱟ᱾ ᱱᱤᱝᱠᱟᱹ ᱜᱮ ᱪᱟᱞᱟᱜ ᱠᱟᱱᱟ ᱫᱤᱥᱚᱢ ᱨᱮ, ᱦᱟᱱᱮ ᱩᱱ ᱠᱷᱚᱱᱟᱜ ᱱᱤᱭᱟᱹ ᱜᱮ ᱵᱟᱹᱲᱛᱤ ᱪᱟᱞᱟᱜ ᱠᱟᱱᱟ᱾ ᱟᱫᱚ ᱛᱤᱥᱚᱜ ᱢᱩᱪᱟᱹᱫ? ᱢᱩᱪᱟᱹᱫᱚᱜᱼᱟ ᱥᱮ ᱵᱟᱭ ᱢᱩᱪᱟᱹᱫᱚᱜᱼᱟ, ᱟᱵᱚ ᱵᱟᱵᱚ ᱞᱟᱹᱭ ᱫᱟᱲᱮᱭᱟᱜ ᱠᱟᱱᱟ᱾ ᱪᱮᱫ ᱞᱮᱠᱟ ᱞᱮᱠᱷᱟᱱ ᱟᱨᱚ ᱟᱵᱚ ᱴᱷᱤᱠ ᱥᱟᱡᱟᱣ ᱥᱟᱢᱴᱟᱣ ᱠᱟᱛᱮ ᱵᱚ ᱛᱟᱦᱮᱸ ᱫᱟᱲᱮᱭᱟᱜᱼᱟ, ᱢᱤᱫᱴᱟᱝ ᱮᱠᱚᱛᱟ ᱵᱷᱟᱵᱽ ᱵᱚ ᱛᱟᱦᱮᱸ ᱫᱟᱲᱮᱭᱟᱜᱼᱟ, ᱡᱩᱢᱤᱫ ᱫᱟᱲᱮᱭᱟᱜᱼᱟ ᱵᱚ᱾ ᱱᱚᱜᱼᱚᱭ ᱡᱮ ᱱᱤᱛᱚᱜ ᱵᱟᱦᱟ ᱵᱤᱴᱤ ᱞᱮᱠᱟᱱᱟᱜ ᱜᱷᱚᱴᱚᱱᱟ ᱠᱚ ᱦᱩᱭᱩᱜ ᱠᱟᱱᱟ, ᱵᱟᱦᱟ ᱠᱤᱥᱠᱩ ᱵᱤᱴᱤ ᱞᱮᱠᱟᱱᱟᱜ ᱜᱷᱚᱴᱚᱱᱟ ᱠᱚ ᱦᱩᱭᱩᱜ ᱠᱟᱱᱟ, ᱱᱚᱝᱠᱟᱱᱟᱜ ᱦᱚᱸ ᱴᱮᱠᱟᱣ ᱫᱟᱨᱟᱢ ᱜᱟᱱᱚᱜᱼᱟ᱾ ᱟᱵᱚ ᱫᱚ ᱥᱚᱛᱤ ᱠᱟᱛᱷᱟ ᱢᱮᱱᱛᱮ ᱮᱛᱚ ᱵᱚ ᱪᱷᱤᱛᱤᱨ ᱵᱤᱛᱤᱨ ᱪᱟᱵᱟ ᱟᱠᱟᱱᱟ ᱥᱮ, ᱟᱵᱚ ᱡᱟᱦᱟᱸ ᱢᱤᱫᱴᱟᱝ ᱞᱟᱹᱭᱟᱵᱚᱱ ᱡᱮ ᱟᱞᱮ ᱫᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱠᱟᱱᱟ ᱵᱚᱱ ᱴᱷᱤᱠ ᱜᱮᱭᱟ, ᱟᱵᱚ ᱟᱹᱫᱤᱵᱟᱹᱥᱤ ᱵᱷᱤᱛᱤᱨ ᱨᱮ ᱡᱮ ᱢᱤᱫᱴᱟᱝ ᱱᱩᱱᱟᱹᱜ ᱦᱚᱲᱢᱚ ᱫᱟᱲᱮ ᱠᱷᱚᱱᱟᱜ ᱵᱩᱫᱽᱫᱷᱤ ᱫᱟᱲᱮ ᱢᱮᱱᱟᱜᱼᱟ, ᱱᱤᱛᱚᱜ ᱫᱚ ᱩᱱᱠᱩ ᱠᱚ ᱠᱚᱭᱚᱜ ᱧᱮᱧᱟᱢ ᱟᱠᱟᱫ ᱛᱟᱵᱚᱱᱟ ᱡᱮ ᱵᱟᱹᱱᱩᱜ ᱛᱟᱠᱚᱣᱟ ᱱᱤᱛᱚᱜ ᱫᱚ᱾ ᱮᱴᱟᱜ ᱡᱟᱹᱛ ᱨᱮᱱ ᱪᱟᱞᱟᱣ ᱠᱷᱟᱱ ᱟᱨ ᱥᱟᱱᱛᱟᱞᱟᱜ ᱠᱚ ᱢᱮᱱᱟᱜᱼᱟ, ᱢᱮᱱᱚᱜᱼᱟ, ᱢᱮᱱᱟ᱾ ᱮᱴᱟᱜ ᱡᱟᱹᱛ ᱨᱮᱢ ᱪᱟᱞᱟᱜ ᱠᱷᱟᱱ ᱟᱨ ᱥᱟᱱᱛᱟᱞ ᱟᱞᱚ ᱠᱚ ᱢᱮᱱᱚᱜ ᱢᱟ᱾ ᱦᱮᱸ, ᱱᱚᱣᱟ ᱢᱟ ᱠᱟᱛᱷᱟ ᱠᱟᱱ ᱜᱮᱭᱟ᱾ ᱮᱴᱟᱜ ᱡᱟᱹᱛ ᱨᱮ ᱡᱚᱠᱷᱚᱱ ᱯᱮ ᱥᱮᱱᱚᱜ ᱠᱟᱱᱟ, ᱥᱟᱱᱛᱟᱞ ᱫᱚ ᱯᱩᱨᱟᱹ ᱚᱱᱮ ᱵᱟᱹᱧ ᱢᱮᱱ ᱠᱮᱫ ᱞᱮᱠᱟ, ᱥᱟᱱᱟᱢ ᱞᱮᱠᱟᱱᱟᱜ ᱡᱤᱱᱤᱥ ᱠᱚ ᱠᱚᱴᱟ ᱜᱤᱰᱤ ᱠᱟᱜ ᱢᱮ᱾ ᱡᱮᱦᱮᱛᱩᱢ ᱵᱚᱫᱚᱞᱚᱜ ᱠᱟᱱᱟ, ᱢᱟᱱᱮ ᱥᱟᱱᱟᱢ ᱞᱮᱠᱟᱱᱟᱜ ᱡᱤᱱᱤᱥ ᱛᱮᱜᱮ ᱵᱚᱫᱚᱞᱚᱜ ᱢᱮ᱾ ᱟᱞᱚᱢ ᱢᱮᱱᱚᱜᱼᱟ ᱡᱮ ᱤᱧ ᱫᱚ ᱥᱟᱱᱛᱟᱞ ᱠᱟᱹᱱᱟᱹᱧ, ᱥᱟᱱᱛᱟᱞᱟᱜ ᱟᱹᱨᱤᱪᱟᱹᱞᱤ ᱡᱟᱦᱟᱸ ᱵᱟᱦᱟ, ᱥᱚᱦᱨᱟᱭ, ᱠᱟᱨᱟᱢ, ᱯᱟᱛᱟ, ᱯᱚᱨᱚᱵᱽ ᱠᱚ ᱦᱩᱭᱩᱜᱼᱟ, ᱱᱚᱣᱟ ᱠᱚᱦᱚᱸ ᱟᱞᱚᱢ ᱢᱟᱱᱟᱣ ᱵᱟᱛᱟᱣᱟ, ᱛᱟᱦᱚᱞᱮᱢ ᱵᱷᱮᱜᱟᱨ ᱩᱛᱟᱹᱨᱮᱱᱟ, ᱦᱮᱸ ᱥᱮ? ᱟᱨ ᱱᱩᱠᱩ ᱢᱟ ᱚᱱᱠᱟ ᱫᱚ ᱵᱟᱵᱚ ᱧᱮᱞᱮᱫ ᱠᱚᱣᱟ᱾ ᱟᱵᱚᱱᱟᱜ ᱚᱱᱟ ᱤᱭᱟᱹ ᱵᱟᱦᱟ, ᱥᱚᱦᱨᱟᱭ, ᱠᱟᱨᱟᱢ, ᱢᱟᱜ ᱢᱚᱬᱮ ᱡᱟᱵᱚᱛᱤᱭᱚ ᱡᱤᱱᱤᱥ ᱨᱮᱜᱮ ᱠᱚ ᱨᱟᱹᱥᱠᱟᱹ ᱡᱚᱝ ᱠᱟᱱᱟ ᱠᱚ, ᱟᱨ ᱟᱠᱚ ᱠᱚᱣᱟᱜ ᱨᱮᱦᱚᱸ ᱱᱚᱝᱠᱟ ᱠᱚ ᱧᱮᱞᱚᱜ ᱠᱟᱱᱟ ᱠᱚ᱾ ᱟᱫᱚ ᱪᱮᱫ ᱡᱮ ᱚᱠᱟ ᱴᱷᱮᱱ ᱵᱚᱫᱚᱞ ᱠᱚ ᱦᱩᱭᱩᱜ ᱠᱟᱱ ᱛᱟᱠᱚᱣᱟ ᱥᱮ ᱪᱮᱫ ᱦᱩᱭᱩᱜ ᱠᱟᱱ ᱛᱟᱠᱚᱣᱟ? ᱟᱨ ᱱᱚᱣᱟ ᱡᱤᱱᱤᱥᱴᱟᱜ ᱫᱚ ᱟᱹᱰᱤ ᱛᱮᱫ ᱜᱮ ᱜᱨᱟᱥ ᱦᱮᱡ ᱟᱠᱟᱱᱟ, ᱟᱹᱰᱤ ᱡᱟᱭᱜᱟ ᱠᱷᱚᱱᱟᱜ ᱟᱹᱰᱤ ᱢᱟᱱᱮ ᱵᱟᱹᱲᱛᱤ ᱱᱩᱱᱟᱹᱜ ᱦᱟᱨ ᱛᱮ ᱜᱨᱟᱥ ᱟᱹᱜᱩ ᱠᱟᱫᱟ ᱠᱚ, ᱢᱟᱱᱮ ᱟᱹᱰᱤ ᱛᱮᱫ ᱜᱮ ᱧᱮᱞᱚᱜ ᱠᱟᱱᱟ ᱜᱚᱴᱟ ᱫᱤᱥᱚᱢ ᱜᱮ ᱯᱨᱟᱭ᱾ ᱞᱮᱯᱲᱟᱣᱟᱜ ᱱᱩᱱᱟᱹᱜ ᱡᱳᱨ ᱛᱮ ᱵᱳᱞᱟᱨᱳᱭ ᱞᱟᱜᱟ ᱟᱹᱜᱩᱭᱮᱫᱟᱭ, ᱵᱚᱛᱚᱨ ᱦᱚᱪᱚ ᱠᱤᱫᱤᱧ᱾ ᱟᱫᱚ ᱦᱮᱸ ᱪᱚᱝ, ᱦᱤᱡᱩᱜ ᱠᱟᱱ ᱫᱤᱱ ᱨᱮ ᱟᱵᱚ ᱛᱤᱱᱟᱹᱜ ᱜᱟᱱ ᱵᱚ ᱥᱟᱨᱮᱡ ᱫᱟᱲᱮᱭᱟᱜᱼᱟ, ᱟᱵᱚᱨᱮᱱ ᱜᱮ ᱡᱮ ᱵᱷᱟᱵᱽ ᱛᱮᱠᱚ ᱢᱟᱱᱮ ᱠᱚ ᱵᱚᱫᱚᱞ ᱤᱫᱤᱜ ᱠᱟᱱ ᱛᱟᱵᱚᱱᱟ ᱥᱟᱱᱛᱟᱲ ᱠᱚ᱾ ᱟᱨ ᱢᱩᱪᱟᱹᱫ ᱨᱮᱫᱚ ᱯᱟᱞᱮ ᱟᱵᱚᱨᱮᱱ ᱵᱚᱸᱜᱟ ᱵᱩᱨᱩ ᱛᱟᱠᱚ ᱵᱟᱵᱚ, ᱢᱟᱱᱮ 2050-60 ᱛᱮᱫᱚ ᱯᱟᱞᱮ ᱛᱤᱱᱟᱹᱜ ᱜᱟᱱ ᱪᱚ ᱪᱮᱫ ᱠᱚᱪᱚ ᱵᱚᱱ ᱧᱮᱞ ᱫᱟᱲᱮᱭᱟᱜᱼᱟ ᱥᱮ ᱪᱮᱫ ᱠᱟᱜᱼᱟ, ᱦᱮᱸ ᱪᱚᱝ᱾ ᱥᱟᱱᱛᱟᱲ ᱢᱮᱱᱛᱮ ᱡᱤᱱᱤᱥ ᱜᱮ ᱛᱟᱦᱮᱱᱟ ᱥᱮ ᱵᱟᱭ ᱛᱟᱦᱮᱱᱟᱭ, ᱱᱚᱣᱟ ᱜᱮ ᱢᱤᱫᱴᱟᱝ ᱟᱹᱰᱤ ᱢᱟᱨᱟᱝ ᱩᱭᱦᱟᱹᱨ᱾ ᱱᱤᱛᱚᱜ ᱢᱤᱫ ᱢᱤᱫ ᱛᱮ ᱠᱟᱞᱪᱟᱨ ᱠᱚᱦᱚᱸ ᱛᱚ ᱟᱫ ᱤᱫᱤᱜ ᱠᱟᱱ ᱛᱟᱵᱚᱱᱟ᱾ ᱟᱹᱰᱤᱜᱟᱱ ᱠᱟᱞᱪᱟᱨ ᱠᱚ, ᱮᱱᱮᱡ ᱥᱮᱨᱮᱧ ᱠᱚ ᱟᱹᱰᱤ ᱜᱟᱱ ᱜᱮ ᱯᱚᱨᱤᱵᱚᱨᱛᱚᱱ ᱤᱫᱤᱜ ᱠᱟᱱᱟ᱾ ᱟᱫᱚ ᱛᱟᱭᱱᱚᱢ ᱫᱟᱨᱟᱢ ᱫᱤᱱ ᱨᱮ ᱱᱚᱣᱟ ᱠᱚᱦᱚᱸ ᱯᱟᱞᱮ ᱧᱟᱢ ᱟᱹᱰᱤ ᱢᱩᱥᱠᱤᱞ ᱜᱚᱫᱚᱜᱼᱟ᱾ ᱡᱮ ᱦᱟᱨ ᱛᱮ ᱡᱮᱠᱳᱱᱳ ᱡᱤᱱᱤᱥ ᱨᱮᱜᱮ ᱢᱤᱫᱴᱟᱝ ᱤᱭᱟᱹ ᱪᱟᱞᱟᱜ ᱠᱟᱱᱟ ᱥᱮ, ᱢᱟᱱᱮ ᱨᱤᱢᱤᱠᱥ ᱫᱟᱠᱚ, ᱚᱨᱤᱡᱤᱱᱟᱞ ᱡᱤᱱᱤᱥ ᱫᱚ ᱧᱟᱢ ᱟᱹᱰᱤ ᱢᱩᱥᱠᱤᱞᱚᱜ ᱠᱟᱱᱟ᱾ ᱮᱱᱮᱡ ᱥᱮᱨᱮᱧ ᱠᱷᱚᱱᱟᱜ ᱛᱟᱨᱯᱚᱨ ᱦᱩᱭᱩᱜ ᱠᱟᱱᱟ ᱡᱷᱚᱛᱚᱢ ᱡᱤᱱᱤᱥ ᱨᱮᱭᱟᱜ ᱜᱮ ᱱᱤᱛᱚᱜ ᱧᱮᱞᱚᱜ ᱠᱟᱱᱟ ᱱᱚᱝᱠᱟ᱾ ᱛᱟᱦᱮᱱ ᱠᱟᱱᱟ ᱵᱚ ᱢᱤᱫᱴᱟᱝ ᱯᱚᱨᱤᱵᱟᱨ ᱠᱷᱚᱱᱟᱜ ᱜᱮ ᱢᱮᱱ ᱥᱤᱠᱷᱱᱟᱹᱛ ᱫᱚ ᱦᱩᱭᱩᱜ ᱠᱟᱱᱟ ᱯᱚᱨᱤᱵᱟᱨ ᱠᱷᱚᱱᱟᱜ ᱜᱮ᱾ ᱟᱵᱚᱱ ᱨᱮᱱ ᱡᱚᱛᱚ ᱜᱩᱞᱟᱹ ᱦᱩᱰᱤᱧ ᱵᱤᱴᱤ ᱢᱟᱹᱭ ᱵᱤᱴᱤ ᱛᱟᱠᱚ, ᱵᱟᱹᱵᱩ ᱛᱟᱠᱚ ᱡᱚᱛᱚ ᱜᱩᱞᱟᱹ ᱡᱩᱫᱤ ᱵᱟᱝ ᱛᱟᱦᱮᱱᱟ, ᱚᱸᱰᱮ ᱫᱚ ᱟᱠᱚ ᱫᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱢᱟᱱᱮ ᱟᱠᱚ ᱡᱟᱦᱟᱸ ᱠᱚ ᱠᱩᱥᱤᱭᱟᱜ ᱠᱟᱱᱟ ᱠᱚ, ᱚᱱᱟ ᱜᱮᱠᱚ ᱤᱭᱟᱹᱭᱟᱠᱚ᱾ ᱠᱤᱱᱛᱩ ᱟᱵᱚ ᱡᱩᱫᱤ ᱚᱱᱟ ᱡᱟᱭᱜᱟ ᱨᱮ ᱢᱟᱱᱟ ᱵᱟᱨᱚᱱ ᱞᱮᱠᱟᱱᱟᱜ ᱡᱤᱱᱤᱥ ᱡᱮ ᱱᱚᱣᱟ ᱫᱚ ᱵᱟᱹᱲᱤᱡ ᱠᱟᱱᱟ, ᱱᱚᱝᱠᱟ ᱡᱩᱫᱤ ᱵᱟᱵᱚ ᱞᱟᱹᱭ ᱫᱟᱲᱮᱭᱟᱠᱚᱣᱟ, ᱩᱱᱠᱩ ᱫᱚ ᱟᱠᱚᱣᱟᱜ ᱠᱩᱥᱤ ᱛᱮᱜᱮ ᱠᱚ ᱤᱭᱟᱹᱭᱟᱠᱚ᱾ ᱢᱟᱱᱮ ᱡᱷᱚᱛᱚ ᱠᱷᱚᱱᱟᱜ ᱤᱧ ᱫᱩᱧ ᱵᱷᱟᱹᱵᱤᱛᱟ ᱥᱤᱠᱷᱱᱟᱹᱛ ᱦᱚᱸ ᱫᱚᱨᱠᱟᱨ ᱠᱟᱱᱟ, ᱥᱟᱶᱛᱮ ᱯᱟᱨᱤᱵᱟᱨᱤᱠ ᱥᱤᱠᱷᱱᱟᱹᱛ ᱟᱹᱰᱤ ᱢᱟᱨᱟᱝ ᱤᱢᱯᱚᱨᱴᱮᱱᱴ ᱢᱮᱱᱟᱜᱼᱟ᱾ ᱯᱚᱨᱤᱵᱟᱨ ᱨᱮᱭᱟᱜ ᱡᱟᱦᱟᱸ ᱥᱤᱠᱷᱱᱟᱹᱛ ᱠᱟᱱᱟ, ᱡᱟᱦᱟᱸ ᱥᱤᱠᱷᱱᱟᱹᱛ ᱛᱮᱫᱚ ᱟᱭᱟᱜ ᱪᱟᱞ ᱪᱚᱨᱚᱱ ᱟᱪᱟᱨ ᱵᱮᱱᱟᱣᱟᱭ, ᱟᱨ ᱚᱞᱚᱜ ᱯᱟᱲᱦᱟᱣ ᱥᱤᱠᱷᱱᱟᱹᱛ ᱢᱟ ᱱᱤᱦᱟᱹᱛᱤ ᱜᱮ ᱫᱚᱨᱠᱟᱨ ᱠᱟᱱᱟ᱾ ᱮᱱ ᱨᱮᱦᱚᱸ ᱯᱟᱨᱤᱵᱟᱨᱤᱠ ᱫᱚ ᱮᱠᱫᱚᱢ ᱯᱩᱨᱟᱹᱴᱟ ᱜᱮ ᱛᱟᱦᱮᱸ, ᱢᱟᱱᱮ ᱫᱚ ᱫᱚᱨᱠᱟᱨ ᱵᱟᱝ ᱠᱟᱱᱟ, ᱟᱹᱰᱤ ᱯᱟᱨᱯᱷᱮᱠᱴ ᱥᱟᱺᱦᱤᱡ ᱮᱢ ᱫᱚᱨᱠᱟᱨ ᱠᱟᱱᱟ᱾ ᱟᱵᱚ ᱡᱟᱦᱟᱸ ᱵᱚ ᱪᱮᱫ ᱟᱠᱚᱣᱟ, ᱚᱱᱟ ᱜᱮᱠᱚ ᱪᱮᱫᱚᱜᱼᱟ ᱠᱚ, ᱦᱮᱸ ᱥᱮ? ᱟᱵᱚ ᱜᱮ ᱪᱷᱟᱹᱛᱤᱠ ᱠᱚ ᱢᱟ ᱵᱚᱱ ᱪᱷᱩᱴ ᱟᱢᱟ ᱠᱚ ᱵᱚᱱᱟ᱾ ᱦᱮᱸ, ᱮᱠᱫᱚᱢ ᱱᱚᱣᱟ ᱫᱚ ᱥᱟᱹᱨᱤ ᱠᱟᱛᱷᱟ ᱠᱟᱱᱟ, ᱮᱠᱫᱚᱢ ᱥᱟᱹᱨᱤ ᱠᱟᱛᱷᱟ ᱠᱟᱱᱟ ᱱᱚᱣᱟ ᱫᱚ᱾ ᱢᱤᱫ ᱫᱤᱱ ᱦᱤᱞᱳᱜ ᱟᱵᱚ ᱜᱮ ᱵᱟᱠᱚ ᱯᱩᱪᱷᱟᱹᱣ ᱵᱚᱱᱟ᱾ ᱛᱟᱨᱯᱚᱨ ᱦᱩᱭᱩᱜ ᱠᱟᱱᱟ, ᱟᱵᱚ ᱚᱱᱮᱧ ᱢᱮᱱ ᱠᱮᱫ ᱞᱮᱠᱟ, ᱡᱷᱚᱛᱚ ᱠᱷᱚᱱᱟᱜ ᱯᱟᱨᱤᱵᱟᱨᱤᱠ ᱡᱟᱦᱟᱸ ᱥᱤᱠᱷᱱᱟᱹᱛ ᱠᱟᱱᱟ, ᱚᱱᱟᱜᱮ ᱢᱮᱱ ᱥᱤᱠᱷᱱᱟᱹᱛ ᱠᱟᱱᱟ᱾ ᱟᱨ ᱯᱩᱛᱷᱤᱜᱚᱛᱚ ᱨᱮᱱᱟᱜ ᱥᱤᱠᱷᱱᱟᱹᱛ ᱢᱟ ᱱᱤᱦᱟᱹᱛᱤ ᱜᱮ ᱫᱚᱨᱠᱟᱨ ᱠᱟᱱᱟ, ᱥᱟᱶᱛᱮ ᱯᱟᱨᱤᱵᱟᱨᱤᱠ ᱜᱮ᱾ ᱴᱟᱣᱟᱨ ᱱᱤᱱᱟᱹᱜ ᱯᱷᱟᱸᱠᱟ ᱢᱚᱭᱫᱟᱱ ᱨᱮ ᱢᱮᱱᱟᱜᱼᱟ ᱟᱞᱮ ᱱᱚᱸᱰᱮ ᱫᱚ ᱡᱷᱚᱛᱚ ᱠᱷᱚᱱᱟᱜ ᱮᱠᱫᱚᱢ ᱠᱟᱛᱷᱟ ᱠᱟᱱᱟ, ᱮᱠᱫᱚᱢ ᱚᱱᱮᱧ ᱢᱮᱱ ᱠᱮᱫ ᱞᱮᱠᱟ, ᱡᱷᱚᱛᱚ ᱠᱷᱚᱱᱟᱜ ᱥᱤᱠᱷᱱᱟᱹᱛ ᱫᱚ ᱯᱟᱨᱤᱵᱟᱨᱤᱠ ᱥᱤᱠᱷᱱᱟᱹᱛ ᱜᱮ ᱡᱷᱚᱛᱚ ᱠᱷᱚᱱᱟᱜ ᱤᱢᱯᱚᱨᱴᱮᱱᱟ᱾ ᱟᱨ ᱯᱩᱛᱷᱤᱜᱚᱛᱚ ᱨᱮᱱᱟᱜ ᱥᱤᱠᱷᱱᱟᱹᱛ ᱢᱟ ᱴᱷᱤᱠ ᱜᱮᱭᱟ, ᱚᱱᱟ ᱦᱚᱸ ᱫᱚᱨᱠᱟᱨ ᱠᱟᱱᱟ, ᱥᱟᱶᱛᱮ ᱡᱷᱚᱛᱚ ᱠᱷᱚᱱᱟᱜ ᱤᱢᱯᱚᱨᱴᱮᱱᱴ ᱫᱚ ᱯᱟᱨᱤᱵᱟᱨᱤᱠ ᱥᱤᱠᱷᱱᱟᱹᱛ᱾ ᱟᱵᱚ ᱪᱮᱫ ᱞᱮᱠᱟ ᱵᱚ, ᱢᱟᱱᱮ, ᱟᱹᱭᱩᱨ ᱠᱚᱣᱟ ᱵᱚ, ᱚᱱᱟᱜᱮ ᱡᱷᱚᱛᱚ ᱠᱷᱚᱱᱟᱜ ᱢᱟᱨᱟᱝ ᱥᱤᱠᱷᱱᱟᱹᱛ ᱠᱟᱱᱟ᱾ ᱟᱨ ᱯᱩᱛᱷᱤᱜᱚᱛᱚ ᱨᱮᱱᱟᱜ ᱥᱤᱠᱷᱱᱟᱹᱛ ᱫᱚ ᱱᱤᱦᱟᱹᱛᱤ ᱜᱮ ᱢᱤᱫᱴᱟᱝ ᱱᱤᱭᱟᱹ ᱡᱩᱜᱽ ᱥᱟᱶᱛᱮ ᱛᱟᱞ ᱦᱚᱸ ᱫᱚᱦᱚ ᱫᱚᱨᱠᱟᱨ ᱠᱟᱱᱟ᱾ ᱯᱩᱛᱷᱤᱜᱚᱛᱚ ᱨᱮᱱᱟᱜ ᱥᱤᱠᱷᱱᱟᱹᱛ ᱫᱚ ᱱᱤᱦᱟᱹᱛᱤ ᱜᱮ ᱫᱚᱨᱠᱟᱨ ᱠᱟᱱᱟ᱾ ᱥᱟᱶᱛᱮ ᱡᱷᱚᱛᱚ ᱠᱷᱚᱱᱟᱜ ᱤᱢᱯᱚᱨᱴᱮᱱᱴ ᱡᱤᱱᱤᱥ ᱦᱩᱭᱩᱜ ᱠᱟᱱᱟ, ᱯᱟᱨᱤᱵᱟᱨᱤᱠ᱾ ᱚᱸᱰᱮ ᱫᱚ ᱢᱟᱱᱟᱣ ᱵᱟᱛᱟᱣ ᱨᱮᱭᱟᱜ ᱟᱹᱰᱤ ᱠᱤᱪᱷᱩ ᱧᱮᱞ ᱥᱮᱬᱟ ᱡᱚᱝᱚᱜᱼᱟᱭ᱾ ᱟᱨ ᱟᱵᱚᱨᱮᱱ ᱡᱮ ᱦᱟᱨ ᱛᱮ ᱦᱟᱺᱰᱤ ᱯᱟᱹᱣᱨᱟᱹ ᱠᱚᱠᱚ ᱧᱩᱭᱮᱫᱟ ᱥᱮ, ᱢᱟᱱᱮ ᱯᱟᱨᱤᱵᱟᱨᱤᱠ ᱥᱤᱠᱷᱱᱟᱹᱛ ᱫᱚ ᱪᱮᱫ, ᱩᱱᱠᱩ ᱫᱚ ᱢᱟᱱᱮ ᱚᱱᱮ ᱵᱟᱹᱲᱤᱡ ᱵᱷᱟᱥᱟ ᱜᱮᱠᱚ ᱥᱮᱬᱟ ᱡᱚᱝᱚᱜ ᱠᱟᱱᱟ᱾ ᱟᱨ ᱥᱳᱥᱟᱞ ᱢᱤᱰᱤᱭᱟ ᱨᱮᱢᱟ ᱪᱮᱫ ᱤᱧ ᱞᱟᱹᱭᱟ, ᱯᱩᱨᱟᱹ ᱚᱱᱟᱜᱮ, ᱚᱱᱟ ᱛᱮᱜᱮ ᱡᱩᱫᱤ ᱡᱮᱛᱚ ᱵᱟᱹᱲᱤᱡ ᱮᱢ ᱨᱚᱲᱟ, ᱛᱮᱛᱚ ᱜᱮ ᱟᱢᱟᱜ ᱵᱷᱤᱭᱩᱥ ᱪᱟᱞᱟᱜᱼᱟ, ᱥᱟᱵᱥᱠᱨᱟᱭᱵᱟᱨ ᱠᱚ ᱵᱮᱥᱤᱜᱼᱟ, ᱛᱟᱨᱯᱚᱨ ᱡᱷᱚᱛᱚ ᱨᱚᱠᱚᱢ ᱢᱤᱫᱴᱟᱝ ᱦᱚᱲ ᱥᱟᱨᱦᱟᱣ ᱠᱚ ᱮᱢᱟᱢᱟ᱾ ᱟᱢ ᱵᱟᱹᱲᱛᱤ ᱫᱚᱢᱮ ᱢᱟᱱᱮ ᱵᱮᱵᱟᱹᱲᱤᱡ ᱵᱚᱠᱟᱜ ᱢᱮ, ᱟᱢ ᱫᱚᱢᱮ ᱥᱟᱨᱦᱟᱣ ᱠᱚ ᱮᱢᱟᱢᱟ᱾ ᱢᱟᱱᱮ ᱚᱱᱟ ᱨᱮᱱᱟᱜ ᱩᱞᱴᱟᱹ ᱩᱛᱟᱹᱨ ᱟᱠᱟᱱᱟ ᱮᱠᱫᱚᱢ᱾ ᱟᱪᱪᱷᱟ, ᱢᱤᱫᱴᱟᱝ ᱠᱚᱞ ᱦᱤᱡᱩᱜ ᱠᱟᱱ ᱛᱟᱵᱚᱱᱟ᱾ ᱴᱷᱤᱠ ᱜᱮᱭᱟ, ᱛᱮᱦᱮᱧ ᱫᱚ ᱱᱤᱱᱟᱹᱜ ᱫᱷᱟᱹᱵᱤᱡ ᱜᱮᱵᱚ ᱜᱟᱞᱢᱟᱨᱟᱜᱼᱟ᱾ ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱞᱟᱭᱤᱵᱷ ᱦᱟᱢᱮᱥᱟ ᱤᱧ ᱦᱤᱡᱩᱜ ᱛᱟᱵᱚᱱᱟ ᱮᱨᱯᱚᱨ ᱠᱷᱚᱱᱟᱜ ᱫᱚ᱾ ᱴᱷᱤᱠ ᱜᱮᱭᱟ, ᱵᱟᱨ ᱵᱟᱨ ᱢᱤᱫᱴᱟᱝ ᱠᱚᱞ ᱦᱤᱡᱩᱜ ᱠᱟᱱᱟ᱾ ᱟᱪᱪᱷᱟ, ᱥᱚᱨᱮᱱ ᱤᱯᱤᱞ, ᱟᱭᱢᱟ ᱫᱩᱞᱟᱹᱲ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱯᱟᱹᱣᱨᱟᱹ ᱦᱟᱺᱰᱤ ᱠᱚᱢᱟ ᱧᱩ ᱫᱚᱨᱠᱟᱨ᱾ ᱦᱮᱸ, ᱦᱮᱸ, ᱚᱱᱟ ᱫᱚ ᱱᱤᱦᱟᱹᱛᱤ ᱜᱮ ᱫᱚᱨᱠᱟᱨ ᱠᱟᱱᱟ, ᱪᱮᱫᱟᱜ ᱥᱮ ᱚᱱᱟ ᱫᱚ ᱟᱵᱚᱱᱟᱜ ᱡᱚᱛᱚ ᱥᱤᱢᱟᱹ ᱟᱲᱮ ᱢᱮᱱᱟᱜᱼᱟ, ᱤᱱᱟᱹ ᱵᱷᱤᱛᱤᱨ ᱨᱮᱜᱮ ᱫᱚᱨᱠᱟᱨ ᱠᱟᱱᱟ᱾ ᱟᱨ ᱥᱤᱢᱟᱹ ᱟᱲᱮ ᱠᱷᱚᱱᱟᱜ ᱵᱟᱝ ᱵᱟᱹᱲᱛᱤ ᱜᱮ ᱟᱹᱰᱤ ᱵᱟᱹᱲᱤᱡᱼᱟ᱾ ᱡᱟᱦᱟᱸ ᱟᱵᱚᱱᱟᱜ ᱢᱤᱫᱴᱟᱝ ᱤᱭᱟᱹ ᱞᱮᱠᱟᱛᱮ ᱢᱮᱱᱟᱜᱼᱟ, ᱚᱱᱟ ᱥᱤᱢᱟᱹ ᱡᱟᱦᱟᱸ ᱠᱚ ᱯᱟᱹᱦᱤᱞ ᱠᱷᱚᱱᱟᱜ ᱠᱚ ᱞᱟᱹᱭ ᱟᱹᱜᱩ ᱟᱠᱟᱫ ᱛᱟᱵᱚᱱᱟ, ᱤᱱᱟᱹᱜ ᱫᱷᱟᱹᱵᱤᱡ ᱜᱮ ᱴᱷᱤᱠᱟ, ᱚᱱᱟ ᱠᱷᱚᱱ ᱵᱟᱹᱲᱛᱤ ᱞᱮᱱᱠᱷᱟᱱ ᱵᱟᱹᱲᱤᱡᱚᱜᱼᱟ, ᱦᱮᱸ ᱥᱮ? ᱟᱪᱪᱷᱟ, ᱴᱷᱤᱠ ᱜᱮᱭᱟ, ᱟᱨᱦᱚᱸ ᱵᱚ ᱨᱚᱯᱚᱲᱟ᱾ ᱥᱚᱨᱮᱱ ᱤᱯᱤᱞ, ᱟᱭᱢᱟ ᱫᱩᱞᱟᱹᱲ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱟᱹᱰᱤ ᱟᱭᱢᱟ ᱠᱟᱛᱷᱟ ᱞᱟᱝ ᱨᱚᱯᱚᱲ ᱤᱫᱤ ᱠᱮᱫᱟ ᱦᱟᱸᱜ᱾ ᱤᱧᱟᱹᱜ ᱞᱟᱭᱤᱵᱷ ᱨᱮᱫᱚ ᱯᱷᱟᱥᱴᱮ ᱱᱚᱝᱠᱟᱱᱟᱜ ᱨᱚᱯᱚᱲ ᱠᱚᱫᱚ ᱦᱩᱭᱱᱟ, ᱯᱟᱞᱮ ᱞᱟᱦᱟ ᱫᱚ ᱵᱟᱝ ᱦᱩᱭ ᱵᱟᱲᱟ ᱟᱠᱟᱱᱟ ᱱᱤᱝᱠᱟᱹᱱᱟᱜ ᱨᱚᱯᱚᱲ ᱠᱚᱫᱚ᱾ ᱟᱨ ᱱᱤᱝᱠᱟᱹᱱᱟᱜ ᱨᱚᱯᱚᱲ ᱤᱧ ᱦᱚᱸᱧ ᱠᱩᱥᱤᱭᱟᱜ ᱜᱮᱭᱟ᱾ ᱟᱨ ᱪᱮᱫ ᱤᱧ ᱢᱮᱱᱟ, ᱢᱤᱫᱴᱟᱝ ᱠᱚᱞ ᱦᱤᱡᱩᱜ ᱠᱟᱱᱟ ᱵᱟᱨ ᱵᱟᱨ ᱦᱟᱸᱜ, ᱚᱱᱟ ᱦᱚᱛᱮᱡ ᱛᱮ ᱞᱟᱭᱤᱵᱷ ᱠᱷᱚᱱᱟᱜ ᱤᱧ ᱩᱰᱩᱠᱚᱜ ᱠᱟᱱ ᱛᱟᱵᱚᱱᱟ᱾ ᱟᱨᱦᱚᱸ ᱦᱟᱸᱜ ᱜᱟᱯᱟ ᱧᱟᱯᱟᱢ ᱦᱩᱭᱩᱜᱼᱟ, ᱜᱟᱯᱟ ᱟᱨᱦᱚᱸᱧ ᱞᱟᱭᱤᱵᱷ ᱛᱟᱵᱚᱱᱟ᱾ ᱦᱮᱸ, ᱛᱮᱦᱮᱧ ᱞᱮᱠᱟ ᱛᱮᱫᱚ ᱱᱚᱰᱮ ᱜᱮ, ᱴᱟᱴᱟ ᱵᱟᱭ ᱵᱟᱭ᱾ ᱴᱷᱤᱠ ᱜᱮᱭᱟ, ᱵᱟᱭ ᱵᱟᱭ, ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱹᱰᱤ ᱜᱟᱱ ᱠᱟᱛᱷᱟ ᱱᱤᱝᱠᱟᱹᱱᱟᱜ ᱨᱚᱯᱚᱲ ᱤᱫᱤ ᱞᱮᱱᱠᱷᱟᱱ ᱟᱨᱦᱚᱸ ᱠᱤᱪᱷᱩ ᱢᱤᱫᱴᱟᱝ ᱵᱳᱜᱮ ᱨᱮᱭᱟᱜ ᱟᱹᱰᱤ ᱠᱤᱪᱷᱩ ᱞᱟᱦᱟ ᱨᱮᱭᱟᱜ ᱢᱤᱫᱴᱟᱝ ᱦᱩᱫᱤᱥ ᱦᱤᱡᱩᱜᱼᱟ᱾ ᱨᱚᱯᱚᱲ, ᱵᱟᱠᱚ ᱞᱟᱹᱭᱟ, ᱢᱤᱫ ᱦᱚᱲ ᱟᱨ ᱢᱤᱫ ᱦᱚᱲ ᱥᱟᱞᱟᱜ ᱡᱩᱫᱤ ᱵᱮᱥᱟᱜ ᱜᱮᱢ ᱨᱚᱯᱚᱲᱟ, ᱢᱤᱫ ᱫᱤᱱ ᱵᱟᱝ ᱢᱤᱫ ᱫᱤᱱ ᱩᱭᱦᱟᱹᱨ ᱧᱟᱢᱚᱜᱼᱟ᱾ ᱟᱪᱪᱷᱟ, ᱴᱷᱤᱠ ᱜᱮᱭᱟ ᱦᱟᱸᱜ, ᱛᱮᱦᱮᱧ ᱞᱮᱠᱟ ᱛᱮᱫᱚ ᱴᱟᱴᱟ ᱵᱟᱭ ᱵᱟᱭ᱾